ᱮᱠᱢᱟᱛᱨᱚ ᱥᱟᱱᱛᱟᱲ ᱡᱟᱹᱛᱤ ᱠᱟᱱᱟ ᱵᱚᱱ, ᱡᱟᱦᱟᱸᱭ ᱫᱚ ᱜᱟᱹᱭ ᱰᱟᱹᱝᱨᱤ ᱨᱮᱱ ᱯᱩᱡᱟᱹᱨᱤ ᱠᱟᱱᱟ ᱵᱚᱱ᱾ ᱛᱮᱦᱮᱧ ᱫᱚ ᱱᱩᱠᱩ ᱱᱚᱰᱮᱱ ᱡᱟᱦᱟᱸ ᱥᱚᱨᱠᱟᱨ ᱦᱮᱡ ᱟᱠᱟᱱᱟ, ᱱᱩᱠᱩ ᱵᱩᱡᱷᱟᱹᱣ ᱦᱚᱪᱚ ᱨᱮᱱᱟᱜ ᱫᱟᱭᱤᱛᱛᱚ ᱟᱵᱚᱣᱟᱜ ᱢᱮᱱᱟᱜᱼᱟ᱾ ᱱᱚᱣᱟ ᱟᱵᱚᱣᱟᱜ ᱥᱟᱹᱨᱤ ᱫᱷᱚᱨᱚᱢ ᱨᱮᱱᱟᱜ ᱥᱮᱨᱣᱟ ᱠᱟᱱᱟ᱾ ᱩᱱ ᱫᱚ ᱡᱟᱦᱟᱸ ᱢᱮᱱ ᱦᱚᱴᱚ ᱠᱟᱥᱴᱚᱢᱟᱨᱤ ᱞᱚ ᱢᱮᱱᱟᱜ ᱛᱟᱵᱚᱱᱟ, ᱠᱟᱥᱴᱚᱢᱟᱨᱤ ᱞᱚ, ᱞᱟᱹᱭᱫᱟᱹᱧ ᱟᱭᱢᱟ ᱯᱩᱛᱷᱤᱢ ᱚᱞ ᱠᱟᱫᱟ, ᱢᱚᱴᱟᱢᱩᱴᱤ ᱡᱮᱜᱮᱛ ᱡᱟᱠᱟᱛ ᱨᱮ ᱛᱤᱱᱟᱹᱜ ᱟᱹᱭᱤᱱ ᱦᱮᱡ ᱟᱠᱟᱱ ᱦᱮᱡ ᱫᱚ, ᱱᱚᱜᱼᱚ ᱥᱟᱱᱟᱢ ᱜᱮ ᱠᱟᱥᱴᱚᱢᱟᱨᱤ ᱞᱚ ᱠᱷᱚᱱᱟᱜ ᱜᱮ ᱟᱹᱭᱤᱱ ᱛᱮᱭᱟᱨ ᱠᱟᱱᱟ᱾ ᱱᱚᱣᱟ ᱨᱮᱱᱟᱜ ᱡᱟᱦᱟᱸ ᱥᱟᱢᱟᱡᱤᱠ ᱥᱤᱥᱴᱮᱢ ᱢᱮᱱᱟᱜ ᱫᱚ, ᱱᱚᱜᱼᱚ ᱱᱟ ᱠᱟᱥᱴᱚᱢᱟᱨᱤ ᱞᱚ ᱠᱷᱚᱱᱟᱜ ᱜᱮ ᱟᱹᱭᱤᱱ ᱫᱚ ᱛᱮᱭᱟᱨᱚᱜᱼᱟ᱾ ᱟᱵᱚᱣᱟᱜ ᱱᱚᱜᱼᱚᱭ ᱵᱤᱦᱟᱹ, ᱵᱟᱯᱞᱟ, ᱞᱚᱠᱛᱟ, ᱪᱷᱟᱹᱴᱭᱟᱹᱨ, ᱜᱩᱡᱩᱜ, ᱜᱩᱨᱩᱜ, ᱛᱮᱞᱦᱟᱱ, ᱵᱷᱟᱸᱰᱟᱱ, ᱱᱚᱜᱼᱚᱭ ᱡᱮ ᱛᱤᱱᱟᱹᱜ ᱠᱟᱹᱢᱤ ᱦᱚᱨᱟ ᱢᱮᱱᱟᱜ ᱛᱟᱵᱚᱱ ᱫᱚ, ᱟᱵᱚ ᱥᱚᱢᱟᱡᱽ ᱛᱟᱞᱟᱨᱮ ᱡᱚᱢᱥᱤᱢ ᱵᱤᱱᱛᱤ ᱵᱮᱲᱦᱟᱭ ᱛᱮᱜᱮ ᱠᱟᱥᱴᱚᱢᱟᱨᱤ ᱞᱚ ᱫᱚ ᱟᱵᱚᱣᱟᱜ ᱛᱮᱭᱟᱨ ᱜᱮ ᱢᱮᱱᱟᱜᱼᱟ᱾ ᱱᱚᱜᱼᱚᱭ ᱡᱮᱵᱚᱱ ᱯᱟᱞᱟᱣᱮᱫ ᱫᱚ, ᱱᱚᱣᱟ ᱜᱮ ᱟᱵᱚᱣᱟᱜ ᱠᱟᱥᱴᱚᱢᱟᱨᱤ ᱞᱚ ᱠᱟᱱᱟ᱾ ᱱᱚᱣᱟ ᱨᱮᱱᱟᱜ ᱥᱚᱨᱠᱟᱨᱤ ᱟᱹᱭᱤᱱᱮ ᱢᱟᱛᱨᱟ ᱦᱮᱡ ᱞᱮᱱᱠᱷᱟᱱ ᱜᱮ ᱞᱚ ᱨᱮ ᱯᱚᱨᱤᱱᱚᱛᱚᱜᱼᱟ᱾ ᱤᱥᱟᱹᱭ ᱠᱟᱱᱟ, ᱩᱱᱠᱩ ᱦᱚᱸ ᱥᱟᱱᱛᱟᱲ ᱠᱟᱱᱟ ᱠᱚ᱾ ᱡᱟᱦᱟᱸᱭ ᱠᱚ ᱢᱩᱸᱰᱟᱹ ᱫᱷᱚᱨᱚᱢ ᱠᱚ ᱯᱟᱞᱟᱣ ᱫᱚ, ᱩᱱᱠᱩ ᱦᱚᱸ ᱥᱟᱱᱛᱟᱲ ᱠᱟᱱᱟ ᱠᱚ᱾ ᱡᱟᱦᱟᱸᱭ ᱠᱚ ᱦᱤᱱᱫᱩ ᱫᱷᱚᱨᱚᱢ ᱠᱚ ᱯᱟᱞᱟᱣ ᱫᱚ, ᱩᱱᱠᱩ ᱦᱚᱸ ᱥᱟᱱᱛᱟᱲ ᱠᱟᱱᱟ ᱠᱚ᱾ ᱱᱤᱛᱚᱜ ᱫᱚ ᱟᱵᱚ ᱱᱚᱣᱟ ᱠᱟᱛᱷᱟ ᱚᱞ ᱦᱩᱭᱩᱜ ᱛᱟᱵᱚᱱᱟ ᱡᱮ ᱥᱟᱹᱨᱤ ᱫᱷᱚᱨᱚᱢ ᱥᱟᱱᱛᱟᱲ ᱠᱟᱥᱴᱚᱢᱟᱨᱤ ᱞᱚ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱦᱮᱡ ᱠᱟᱱᱟ ᱡᱟᱦᱟᱸ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱥᱟᱱᱟᱢ ᱦᱚᱲ ᱜᱮᱵᱚᱱ ᱩᱨᱩᱢᱮᱭᱟ, ᱩᱯᱨᱩᱢ ᱞᱟᱹᱭ ᱨᱮᱱᱟᱜ ᱞᱟᱹᱠᱛᱤ ᱫᱚ ᱵᱟᱹᱱᱩᱜᱼᱟ᱾ ᱮᱱᱛᱮ ᱨᱮᱦᱚᱸ ᱡᱟᱦᱟᱸ ᱵᱚᱱ ᱵᱟᱰᱟᱭᱟ, ᱵᱷᱟᱨᱚᱛ ᱡᱟᱠᱟᱛ ᱥᱟᱹᱨᱤ ᱫᱷᱚᱨᱚᱢ 22ᱴᱤ ᱛᱟᱞᱟᱛᱮ ᱫᱮᱥ ᱫᱤᱥᱚᱢ ᱵᱟᱭᱨᱮ, ᱫᱤᱥᱚᱢ ᱵᱟᱭᱨᱮ ᱦᱚᱸ ᱥᱟᱹᱨᱤ ᱫᱷᱚᱨᱚᱢ ᱡᱚᱢᱥᱤᱢ ᱵᱤᱱᱛᱤ, ᱟᱹᱱ ᱟᱹᱨᱤ ᱟᱹᱨᱤᱪᱟᱹᱞᱤ ᱤᱫᱤ ᱠᱟᱛᱮ ᱵᱤᱱᱛᱤᱭᱮᱫᱟᱭ, ᱛᱷᱩᱛᱤᱭᱮᱫᱟᱭ ᱮᱵᱚᱝ ᱵᱚᱸᱜᱟ ᱵᱩᱨᱩ ᱠᱟᱛᱷᱟ ᱟᱨᱛᱤᱭᱮᱫᱟᱭ᱾ ᱥᱟᱱᱟᱢᱟᱜ ᱚᱞ ᱴᱳᱴᱟᱞ ᱠᱟᱹᱢᱤ ᱠᱟᱱᱟᱭ ᱮᱵᱚᱝ ᱯᱩᱛᱷᱤ ᱛᱟᱞᱟᱛᱮ ᱟᱵᱚ ᱥᱟᱱᱛᱟᱲ ᱡᱟᱹᱛᱤ ᱠᱚᱣᱟᱜ ᱢᱤᱫ ᱥᱩᱛᱟᱹᱢ ᱨᱮ ᱛᱚᱞ ᱨᱮᱱᱟᱜ ᱠᱟᱹᱢᱤ ᱠᱟᱱ ᱛᱟᱵᱚᱱᱟᱭ᱾ ᱟᱨ ᱡᱟᱦᱟᱸ ᱜᱷᱚᱴᱚᱱᱟ ᱤᱫᱤ ᱠᱟᱛᱮ ᱛᱮᱦᱮᱧᱟᱜ ᱠᱩᱠᱞᱤ ᱨᱚᱯᱚᱲ, ᱚᱱᱟ ᱫᱚ ᱦᱩᱭᱩᱜ ᱠᱟᱱᱟ ᱡᱷᱟᱲᱜᱨᱟᱢ ᱥᱟᱠᱨᱟᱭ ᱛᱷᱟᱱᱟ ᱨᱮᱱᱟᱝ, ᱡᱟᱦᱟᱸ ᱫᱚ ᱟᱵᱚ ᱵᱚᱱ ᱵᱟᱰᱟᱭᱟ ᱵᱟᱯᱞᱟ ᱦᱩᱭ ᱞᱮᱱᱠᱷᱟᱱ ᱵᱟᱯᱞᱟ ᱨᱮ ᱢᱤᱫᱴᱮᱱ ᱢᱤᱦᱩ ᱠᱚ ᱮᱢᱚᱜ ᱟᱠᱚ᱾ ᱚᱱᱟ ᱢᱤᱦᱩ ᱤᱫᱤ ᱠᱟᱛᱮ ᱟᱭᱢᱟ ᱠᱩᱠᱞᱤ ᱨᱚᱯᱚᱲ, ᱱᱩᱭ ᱫᱚ ᱪᱮᱫᱟᱜ ᱵᱚᱱ ᱮᱢᱚᱜᱼᱟ, ᱚᱠᱟᱨᱮ ᱵᱚᱱ ᱮᱢᱚᱜᱼᱟ, ᱛᱤᱱ ᱚᱠᱛᱮ ᱵᱚᱱ ᱮᱢᱚᱜᱼᱟ, ᱟᱨ ᱱᱤᱭᱟᱹ ᱨᱮᱱᱟᱜ ᱛᱮᱛᱮᱫ ᱪᱮᱫ ᱠᱟᱱᱟ, ᱱᱤᱭᱟᱹ ᱫᱚ ᱚᱠᱟ ᱠᱟᱹᱢᱤ ᱦᱚᱨᱟ ᱥᱟᱞᱟᱜ ᱡᱚᱯᱲᱟᱣ ᱢᱮᱱᱟᱜᱼᱟ, ᱟᱨᱦᱚᱸ ᱟᱭᱢᱟ ᱠᱟᱛᱷᱟ ᱤᱫᱤ ᱠᱟᱛᱮ ᱠᱩᱠᱞᱤ ᱦᱩᱭᱩᱜᱼᱟ᱾ ᱠᱷᱟᱡ ᱱᱤᱛ ᱫᱚ ᱵᱮᱥᱤ ᱠᱟᱛᱷᱟ ᱵᱟᱹᱧ ᱞᱟᱹᱭᱟ᱾ ᱱᱤᱭᱟᱹ ᱤᱫᱤ ᱠᱟᱛᱮ ᱫᱚ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱴᱷᱮᱱ ᱪᱟᱞᱟᱜᱼᱟ᱾ ᱯᱳᱭᱞᱳ ᱨᱮ ᱜᱩᱨᱩ ᱵᱟᱵᱟ ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱡᱟᱦᱟᱸ ᱡᱷᱟᱲᱜᱨᱟᱢ ᱥᱟᱠᱨᱟᱭ ᱛᱷᱟᱱᱟ ᱨᱮ ᱢᱤᱫ ᱢᱟᱨᱟᱝ ᱜᱷᱚᱴᱚᱱᱟ ᱜᱷᱚᱴᱟᱣ ᱠᱟᱱᱟ, ᱚᱱᱟ ᱤᱫᱤ ᱠᱟᱛᱮ ᱜᱮ ᱡᱟᱦᱟᱸ ᱢᱤᱦᱩ ᱠᱚ ᱟᱴᱚᱠ ᱠᱮᱫᱮᱭᱟ, ᱵᱟᱯᱞᱟ ᱨᱤᱱᱤᱡ ᱢᱤᱦᱩ ᱠᱚ ᱞᱟᱹᱭᱫᱟ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱡ? ᱱᱤᱭᱟᱹ ᱫᱚ ᱪᱮᱫ ᱠᱟᱱᱟ? ᱟᱴᱚᱠ ᱨᱮᱱᱟᱜ ᱠᱟᱛᱷᱟ ᱤᱫᱤ ᱠᱟᱛᱮ ᱜᱚᱞᱯᱚᱭᱟᱞᱟᱝ ᱠᱷᱟᱡ, ᱞᱟᱹᱭᱟᱢ ᱠᱷᱟᱡ᱾ ᱚᱱᱛᱚᱛᱚ ᱢᱤᱦᱩ ᱚᱠᱟ ᱠᱷᱚᱱᱮ ᱦᱤᱡᱩᱜ ᱠᱟᱱᱟᱭ, ᱪᱤᱞᱤ ᱠᱚ ᱢᱮᱛᱟᱭ ᱠᱟᱱᱟ, ᱧᱩᱛᱩᱢ ᱪᱮᱫ ᱠᱟᱱᱟ, ᱡᱩᱫᱤᱢ ᱞᱟᱹᱭ ᱠᱷᱟᱱ ᱢᱤᱫ ᱵᱟᱨ ᱠᱟᱛᱷᱟ ᱠᱷᱟᱡ᱾ ᱦᱮᱸ, ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱯᱩᱧ ᱛᱟᱠᱚ ᱴᱷᱮᱱ ᱥᱟᱹᱨᱤ ᱫᱷᱚᱨᱚᱢ ᱢᱟᱱᱚᱛ ᱡᱚᱦᱟᱨ᱾ ᱱᱚᱜᱼᱚᱭ ᱱᱚᱣᱟ ᱫᱤᱥᱚᱢ ᱨᱮ, ᱯᱚᱥᱪᱤᱢ ᱵᱟᱝᱞᱟ ᱨᱮ ᱱᱟᱣᱟ ᱥᱚᱨᱠᱟᱨ ᱦᱮᱡ ᱥᱟᱶ ᱥᱟᱶᱛᱮ ᱠᱤᱪᱷᱩ ᱟᱹᱭᱤᱱ ᱱᱚᱣᱟ ᱫᱤᱥᱚᱢ ᱨᱮ ᱟᱨᱚ ᱯᱨᱚᱭᱳᱜᱽ ᱟᱠᱟᱱᱟ᱾ ᱚᱱᱠᱟᱜᱮ ᱟᱵᱚ ᱵᱷᱟᱨᱚᱛ ᱵᱚᱨᱥᱚ ᱨᱮᱱᱟᱜ ᱟᱹᱰᱤ ᱢᱟᱨᱮ ᱟᱹᱭᱤᱱ, 1950 ᱥᱟᱞ ᱨᱮᱱᱟᱜ ᱢᱤᱫᱴᱟᱝ ᱜᱳ ᱦᱚᱛᱛᱟ ᱱᱤᱵᱟᱨᱚᱱ ᱟᱹᱭᱤᱱ ᱱᱤᱛᱚᱜ ᱱᱩᱭ ᱥᱚᱨᱠᱟᱨ ᱦᱮᱡ ᱠᱟᱛᱮ ᱟᱨᱦᱚᱸ ᱱᱟᱣᱟ ᱠᱟᱨᱛᱮ ᱱᱚᱣᱟᱭ ᱞᱟᱹᱜᱩ ᱟᱠᱟᱫᱟ᱾ ᱱᱚᱣᱟ ᱞᱟᱹᱜᱩ ᱨᱮ ᱟᱵᱚ ᱱᱚᱣᱟ ᱯᱚᱥᱪᱤᱢ ᱵᱟᱝᱞᱟ ᱨᱮᱱᱟᱜ ᱡᱷᱟᱲᱜᱨᱟᱢ ᱡᱮᱞᱟ ᱨᱮᱱᱟᱜ ᱜᱮ ᱥᱟᱸᱠᱨᱟᱭᱤᱞ ᱵᱞᱚᱠ ᱥᱚᱢᱵᱷᱚᱵᱚᱛᱚ, ᱚᱱᱠᱟᱱᱟᱜ ᱚᱱᱮ ᱢᱤᱫᱴᱟᱝ ᱥᱚᱢᱚᱥᱥᱟ ᱦᱩᱭ ᱠᱟᱱᱟ ᱡᱮ ᱟᱵᱚᱨᱮᱱ ᱦᱚᱲ ᱵᱟᱨᱮ ᱤᱛᱟᱹᱫ ᱢᱤᱦᱩ ᱜᱟᱹᱰᱤ ᱛᱮᱠᱚ ᱤᱫᱤᱭᱮ ᱠᱟᱱ ᱛᱟᱦᱮᱸᱫ᱾ ᱚᱸᱰᱮ ᱚᱱᱟ ᱟᱹᱭᱤᱱ ᱵᱚᱞ ᱨᱮ ᱵᱚᱞᱚᱵᱚᱛ ᱠᱟᱛᱮᱫ ᱱᱩᱠᱩ ᱯᱩᱞᱤᱥ ᱯᱨᱚᱥᱟᱥᱚᱱ ᱱᱩᱭ ᱟᱵᱚ ᱢᱤᱦᱩ ᱟᱴᱚᱠ ᱠᱟᱛᱮᱫ ᱠᱚ ᱛᱷᱟᱱᱟ ᱨᱮᱠᱚ ᱤᱫᱤ ᱟᱠᱟᱫ ᱠᱚᱣᱟ᱾ ᱛᱷᱟᱱᱟ ᱨᱮ ᱱᱩᱠᱩ ᱠᱚ ᱠᱩᱞᱤ ᱠᱩᱯᱩᱞᱤ ᱟᱠᱟᱫ ᱠᱚᱣᱟ᱾ ᱚᱱᱟ ᱠᱩᱞᱤ ᱠᱩᱯᱩᱞᱤ ᱠᱟᱛᱮᱫ ᱵᱟᱲᱟᱭ ᱠᱟᱱᱟ, ᱛᱟᱭᱚᱢ ᱫᱟᱨᱟᱢ ᱨᱮ ᱟᱫᱚ ᱠᱚ ᱟᱲᱟᱜ ᱟᱠᱟᱫ ᱠᱚᱣᱟ᱾ ᱱᱚᱜᱼᱚᱭ ᱡᱮ ᱢᱤᱫᱴᱟᱝ ᱥᱚᱢᱚᱥᱥᱟ ᱟᱵᱚ ᱛᱟᱞᱟᱨᱮ ᱦᱩᱭ ᱠᱟᱱ ᱫᱚ, ᱱᱚᱣᱟ ᱫᱚ ᱢᱤᱫᱴᱟᱝ ᱱᱤᱛᱚᱜ ᱡᱟᱦᱟᱸᱭ ᱥᱚᱨᱠᱟᱨ ᱦᱮᱡ ᱟᱠᱟᱱᱟ, ᱱᱩᱭ ᱱᱚᱣᱟ ᱡᱟᱦᱟᱸ ᱟᱹᱭᱤᱱᱮ ᱯᱟᱥ ᱮᱫᱟ, ᱚᱱᱟ ᱟᱹᱭᱤᱱ ᱨᱮ ᱱᱩᱠᱩ ᱵᱟᱠᱚ ᱵᱟᱲᱟᱭᱟ ᱟᱵᱚ ᱦᱚᱲ ᱦᱚᱯᱚᱱᱟᱜ ᱪᱮᱫ ᱥᱮᱨᱣᱟ ᱠᱟᱱ ᱛᱟᱵᱚᱱᱟ, ᱟᱵᱚ ᱢᱤᱦᱩ ᱚᱠᱟ ᱞᱮᱠᱟᱛᱮ ᱵᱚᱱ ᱮᱢ ᱠᱚᱣᱟ, ᱟᱵᱚ ᱵᱟᱨᱮ ᱤᱛᱟᱹᱫ ᱢᱤᱦᱩ ᱚᱠᱟ ᱞᱮᱠᱟᱛᱮ ᱪᱟᱞᱟᱜᱼᱟᱭ, ᱥᱮ ᱟᱵᱚᱣᱟᱜ ᱱᱚᱣᱟ ᱮᱯᱮᱢ ᱪᱟᱯᱟᱞ ᱢᱮᱱᱟᱜ ᱛᱟᱵᱚᱱᱟ, ᱥᱮᱨᱣᱟ ᱢᱮᱱᱟᱜ ᱛᱟᱵᱚᱱᱟ, ᱱᱚᱣᱟ ᱠᱟᱛᱷᱟ ᱱᱩᱠᱩ ᱴᱷᱮᱱ ᱵᱟᱲᱟᱭ ᱵᱟᱹᱱᱩᱜᱼᱟ᱾ ᱱᱤᱛᱚᱜ ᱱᱚᱣᱟ ᱠᱟᱹᱢᱤ ᱦᱚᱨᱟ ᱨᱮ ᱟᱵᱚ ᱥᱚᱨᱠᱟᱨ ᱵᱚᱱ ᱵᱟᱲᱟᱭ ᱦᱚᱪᱚᱭᱮᱭᱟ᱾ ᱥᱚᱨᱠᱟᱨ ᱴᱷᱮᱱ ᱟᱵᱚᱣᱟᱜ ᱱᱚᱣᱟ ᱡᱟᱦᱟᱸ ᱥᱮᱨᱣᱟ ᱨᱮᱱᱟᱜ ᱠᱟᱛᱷᱟ, ᱥᱚᱢᱟᱡᱽ ᱨᱮᱱᱟᱜ ᱠᱟᱛᱷᱟ, ᱱᱚᱣᱟ ᱵᱩᱡᱷᱟᱹᱣ ᱛᱟᱞᱟᱛᱮ ᱥᱮ ᱱᱚᱣᱟ ᱨᱮᱱᱟᱜ ᱠᱟᱣᱩᱱᱥᱤᱞᱤᱝ ᱛᱟᱞᱟᱛᱮ ᱥᱚᱨᱠᱟᱨᱟᱜ ᱡᱟᱦᱟᱸ ᱟᱹᱭᱤᱱ ᱨᱮ ᱱᱚᱣᱟ ᱠᱟᱛᱷᱟ ᱵᱚᱱ ᱵᱟᱲᱟᱭ ᱦᱚᱪᱚ ᱠᱚᱣᱟ ᱡᱮ ᱵᱟᱝ, ᱱᱚᱣᱟ ᱫᱚ ᱟᱞᱮ ᱫᱚ ᱜᱟᱹᱭ ᱫᱚ ᱵᱚᱞᱮ ᱠᱚᱥᱟᱭᱠᱷᱟᱱᱟ ᱦᱚᱸ ᱵᱟᱞᱮ ᱤᱫᱤᱭᱮᱫ ᱠᱚᱣᱟ, ᱯᱟᱪᱟᱨ ᱦᱚᱸ ᱵᱟᱞᱮ ᱤᱫᱤᱭᱮᱫ ᱠᱚᱣᱟ᱾ ᱱᱚᱣᱟ ᱫᱚ ᱟᱞᱮ ᱢᱤᱫᱴᱟᱝ ᱥᱮᱨᱣᱟ ᱠᱟᱱ ᱛᱟᱞᱮᱭᱟ᱾ ᱟᱞᱮ ᱫᱚ ᱵᱟᱯᱞᱟ ᱨᱮ ᱠᱩᱲᱤ ᱜᱤᱫᱽᱨᱟᱹ ᱜᱚᱱᱚᱝ ᱢᱤᱦᱩ ᱞᱮ ᱮᱢᱚᱜᱼᱟ, ᱱᱚᱣᱟ ᱨᱮᱱᱟᱜ ᱟᱫᱟᱱ ᱯᱨᱚᱫᱟᱱ ᱠᱟᱱᱟ᱾ ᱛᱚ ᱱᱚᱣᱟ ᱨᱮ ᱟᱵᱚ ᱱᱤᱛᱚᱜ ᱱᱚᱣᱟ ᱠᱟᱛᱷᱟ ᱟᱵᱚ ᱥᱚᱨᱠᱟᱨ ᱵᱩᱡᱷᱟᱹᱣ ᱦᱚᱪᱚᱭᱟᱵᱚᱱ, ᱵᱩᱡᱷᱟᱹᱣ ᱦᱚᱪᱚ ᱞᱮᱠᱷᱟᱱ ᱜᱮ ᱟᱵᱚᱣᱟᱜ ᱥᱚᱢᱚᱥᱥᱟ ᱫᱚ ᱡᱟᱹᱱᱤᱡ ᱵᱟᱝ ᱛᱟᱦᱮᱱᱟ᱾ ᱱᱚᱜᱼᱚ ᱱᱚᱣᱟ ᱠᱟᱛᱷᱟ ᱟᱨᱚ ᱫᱮᱥ ᱫᱤᱥᱚᱢ ᱨᱮ ᱛᱟᱭᱚᱢ ᱫᱟᱨᱟᱢ ᱨᱮ ᱟᱵᱚ ᱱᱚᱣᱟ ᱠᱟᱛᱷᱟ ᱵᱚᱱ ᱟᱵᱚ ᱯᱨᱚᱛᱤᱵᱟᱫᱟᱵᱚᱱ ᱡᱮ ᱵᱟᱝ, ᱱᱚᱣᱟ ᱫᱚ ᱵᱟᱝ ᱠᱟᱱᱟ᱾ ᱟᱵᱚ ᱫᱚ ᱩᱱᱫᱤᱱ ᱫᱚ ᱥᱮᱫᱟᱭ ᱫᱚ ᱢᱤᱦᱩ ᱫᱚ ᱛᱟᱲᱟᱢ ᱛᱮᱵᱚᱱ ᱤᱫᱤ ᱠᱮᱠᱚᱣᱟ᱾ ᱟᱨᱚ ᱱᱤᱛᱚᱜ ᱫᱚ ᱜᱟᱹᱰᱤ ᱛᱮᱠᱚ ᱤᱫᱤᱭᱮᱫ ᱠᱷᱟᱹᱛᱤᱨ ᱛᱮ ᱩᱱᱤ ᱫᱚ ᱢᱤᱦᱩ ᱨᱮ ᱛᱚ ᱡᱮ ᱜᱚᱱᱚᱝ ᱢᱤᱦᱩ ᱠᱟᱱᱟᱭ ᱥᱮ ᱵᱟᱨᱮ ᱤᱛᱟᱹᱫ ᱠᱟᱱᱟᱭ, ᱱᱚᱣᱟ ᱛᱚ ᱥᱴᱮᱢ ᱢᱟᱨᱟᱣ ᱫᱚ ᱵᱟᱹᱱᱩᱜᱼᱟ᱾ ᱛᱟᱦᱚᱞᱮ ᱚᱠᱚᱭᱴᱟᱜ ᱡᱮ ᱯᱟᱪᱟᱨ ᱢᱤᱦᱩ ᱠᱟᱱᱟᱭ, ᱚᱠᱚᱭ ᱫᱚᱠᱚ ᱜᱟᱹᱭ ᱠᱚ ᱯᱟᱪᱟᱨᱮᱫ ᱠᱚᱣᱟ, ᱚᱠᱚᱭ ᱫᱚᱠᱚ ᱠᱚᱥᱟᱭ ᱠᱷᱟᱱᱟ ᱠᱚ ᱤᱫᱤᱭᱮᱫ ᱠᱚᱣᱟ, ᱱᱚᱣᱟ ᱨᱮᱱᱟᱜ ᱦᱚᱭᱛᱳ ᱩᱱᱠᱩ ᱴᱷᱮᱱ ᱵᱟᱲᱟᱭ ᱵᱟᱹᱱᱩᱜᱼᱟ᱾ ᱠᱟᱨᱚᱱ ᱱᱤᱭᱟᱹ ᱞᱟᱦᱟᱨᱮ ᱫᱚᱢᱮ ᱚᱱᱠᱟ ᱰᱟᱹᱝᱨᱤ ᱠᱚ ᱯᱟᱪᱟᱨ ᱟᱠᱟᱫ ᱠᱚᱣᱟ, ᱵᱟᱝᱞᱟᱫᱮᱥ ᱨᱮᱠᱚ ᱯᱟᱪᱟᱨ ᱟᱠᱟᱫ ᱠᱚᱣᱟ᱾ ᱟᱵᱚ ᱵᱟᱲᱟᱭ ᱜᱮᱭᱟᱵᱚᱱ ᱡᱚᱛᱚ ᱜᱮ ᱡᱮ ᱜᱚᱨᱩ ᱪᱳᱨ ᱵᱟ ᱜᱚᱨᱩ ᱯᱟᱪᱟᱨᱠᱟᱨᱤ, ᱦᱮᱱᱛᱮᱱ ᱟᱹᱰᱤ ᱩᱛᱟᱹᱨ ᱠᱟᱛᱷᱟ ᱦᱚᱲᱟᱜ ᱱᱚᱝᱠᱟ ᱦᱮᱡ ᱟᱠᱟᱱᱟ᱾ ᱛᱚ ᱤᱱᱟᱹ ᱞᱮᱠᱟᱨᱮ ᱦᱚᱭᱛᱳ ᱱᱚᱣᱟ ᱦᱩᱭ ᱠᱟᱱᱟ, ᱛᱟᱭᱚᱢ ᱫᱟᱨᱟᱢ ᱚᱱᱟ ᱵᱚᱱ ᱜᱟᱞᱢᱟᱨᱟᱣ ᱥᱚᱡᱷᱮ ᱞᱮᱠᱷᱟᱱ ᱜᱮ ᱥᱚᱨᱠᱟᱨ ᱱᱚᱣᱟ ᱢᱟᱱᱱᱚᱛᱮ ᱮᱢᱚᱜᱼᱟ, ᱱᱚᱜᱼᱚ ᱱᱚᱣᱟ ᱠᱟᱛᱷᱟ᱾ ᱟᱫᱚ ᱱᱤᱭᱟᱹ ᱫᱚ ᱡᱟᱦᱟᱸ ᱞᱟᱹᱭ ᱠᱮᱫᱟᱢ, ᱢᱟᱱᱮ ᱵᱟᱪᱷᱩᱨ ᱥᱮ ᱵᱟᱲᱮ ᱤᱛᱩᱫ, ᱱᱤᱭᱟᱹ ᱫᱚ ᱚᱠᱟ ᱠᱷᱚᱱ ᱵᱚᱱ ᱧᱟᱢᱮ ᱠᱟᱱᱟ ᱠᱷᱟᱡ? ᱵᱟᱯᱞᱟ ᱨᱮᱱᱟᱜ ᱛᱮᱛᱮᱫ ᱢᱮᱱᱟᱜ ᱠᱷᱟᱡ? ᱦᱮᱸ, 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 ᱵᱟᱯᱞᱟ ᱨᱮᱱᱟᱜ ᱛᱮᱛᱮᱫ ᱢᱮᱱᱟᱜ ᱵᱟᱠᱷᱟᱱ ᱫᱚ᱾ ᱟᱵᱚ ᱥᱟᱱᱛᱟᱲ ᱡᱟᱹᱛᱤ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱥᱮᱨᱣᱟ ᱞᱮᱠᱟᱛᱮ ᱟᱵᱚᱣᱟᱜ ᱦᱚᱲ ᱦᱚᱯᱚᱱᱟᱜ ᱥᱟᱱᱛᱟᱲ ᱡᱟᱹᱛᱤᱭᱟᱜ ᱥᱮᱨᱣᱟ ᱠᱟᱛᱷᱟ ᱥᱮ ᱥᱟᱥᱛᱚᱨ ᱠᱟᱛᱷᱟ, ᱟᱵᱚᱣᱟᱜ ᱱᱤᱛᱚᱜ ᱫᱚ ᱛᱷᱩᱛᱤ ᱠᱟᱱᱟ, ᱯᱩᱛᱷᱤ ᱨᱮ ᱦᱮᱡ ᱠᱟᱱᱟ, ᱫᱷᱚᱨᱚᱢ ᱜᱨᱚᱱᱛᱷᱚ ᱥᱮ ᱫᱷᱚᱨᱚᱢ ᱡᱚᱢᱥᱤᱢ ᱵᱤᱱᱛᱤ ᱵᱮᱲᱦᱟᱭ ᱛᱮ ᱟᱵᱚ ᱢᱮᱱᱟᱜ ᱵᱚᱱᱟ᱾ ᱱᱚᱣᱟ ᱡᱚᱢᱥᱤᱢ ᱵᱤᱱᱛᱤ ᱵᱮᱲᱦᱟᱭ ᱨᱮ ᱛᱤᱱᱟᱹᱜ ᱜᱟᱱ ᱫᱚ ᱟᱵᱚᱣᱟᱜ ᱫᱚ ᱠᱟᱥᱴᱚᱢᱟᱨᱤ ᱞᱚ ᱥᱮ ᱟᱵᱚᱣᱟᱜ ᱥᱚᱢᱟᱡᱽ ᱨᱮᱱᱟᱜ ᱥᱮᱨᱣᱟ ᱚᱞ ᱛᱚᱞ ᱵᱟᱹᱱᱩᱜ ᱨᱮᱦᱚᱸ ᱚᱱᱟ ᱢᱮᱱᱟᱜᱼᱟ᱾ ᱚᱱᱟ ᱞᱮᱠᱟᱛᱮ ᱵᱟᱯᱞᱟ ᱨᱮ ᱟᱵᱚ ᱫᱚ ᱡᱮᱢᱚᱱ ᱜᱚᱱᱚᱝ ᱯᱚᱱ ᱵᱚᱱ ᱪᱟᱯᱟᱞᱟ, ᱠᱩᱲᱤ ᱜᱤᱫᱽᱨᱟᱹᱣᱟᱜ ᱢᱟᱹᱱ ᱵᱚᱱ ᱮᱢᱟ᱾ ᱟᱵᱚᱨᱮᱱ ᱡᱟᱦᱟᱸᱭ ᱠᱩᱲᱤ ᱜᱤᱫᱽᱨᱟᱹ ᱫᱚ ᱱᱩᱭ ᱫᱚ ᱟᱵᱚ ᱵᱚᱞᱮ ᱡᱟᱦᱮᱨ ᱮᱨᱟ ᱵᱟᱨᱟᱠ ᱟᱵᱚ ᱢᱟᱹᱱ ᱮᱢ ᱠᱟᱛᱮ ᱜᱮ ᱚᱲᱟᱜ ᱵᱚᱱ ᱟᱹᱜᱩᱭᱮᱭᱟ᱾ ᱟᱵᱚ ᱫᱚ ᱠᱩᱲᱤ ᱛᱚᱨᱚᱯ ᱨᱮᱱ ᱮᱸᱜᱟᱛ ᱟᱯᱟᱛ ᱟᱵᱚ ᱢᱤᱫ ᱯᱚᱭᱥᱟ ᱵᱟᱵᱚᱱ ᱠᱷᱚᱨᱚᱪᱚᱜᱼᱟ᱾ ᱟᱵᱚ ᱱᱚᱣᱟ ᱱᱤᱝᱠᱟᱹ ᱪᱷᱟᱹᱴᱭᱟᱹᱨ ᱨᱮᱵᱚᱱ ᱥᱮᱨᱮᱧᱟ ᱡᱮ ᱢᱟᱹᱭᱮ ᱡᱚᱱᱚᱢᱮᱱᱟ ᱦᱩᱨᱩᱧ ᱜᱩᱨᱩᱧ ᱦᱚ, ᱵᱟᱹᱵᱩᱭ ᱡᱟᱱᱟᱢᱮᱱᱟ ᱠᱷᱮᱱᱮ ᱠᱷᱮᱡ ᱫᱚ᱾ ᱵᱟᱹᱵᱩᱭ ᱡᱟᱱᱟᱢᱮᱱᱟ ᱠᱷᱮᱱᱮ ᱠᱷᱮᱡ ᱫᱚ᱾ ᱢᱟᱹᱭ ᱞᱟᱝ ᱜᱚᱝᱮᱭᱟ ᱜᱚᱲᱟᱭ ᱯᱮᱨᱮᱡᱟ, ᱵᱟᱹᱵᱩ ᱞᱟᱝ ᱵᱟᱹᱦᱩᱣᱟᱭᱟ ᱜᱚᱲᱟᱭ ᱩᱡᱟᱹᱲ᱾ ᱢᱟᱹᱭ ᱞᱟᱝ ᱜᱚᱝᱮᱭᱟ ᱜᱟᱢᱪᱷᱟᱧ ᱟᱴᱮᱫᱟ, ᱵᱟᱹᱵᱩ ᱞᱟᱝ ᱵᱟᱹᱦᱩᱣᱟᱭᱟ ᱪᱟᱹᱛᱤᱧ ᱚᱰᱟᱣ᱾ ᱛᱟᱦᱞᱮ ᱱᱚᱜᱼᱚᱭ ᱟᱵᱚ ᱫᱚ ᱵᱟᱹᱵᱩᱭ ᱡᱟᱱᱟᱢᱮᱱᱟ ᱦᱩᱨᱩᱧ ᱜᱩᱨᱩᱧ ᱫᱚ, ᱢᱟᱹᱭᱮ ᱡᱟᱱᱟᱢᱮᱱᱟ ᱠᱷᱮᱱᱮ ᱠᱷᱮᱡ ᱫᱚ᱾ ᱟᱵᱚ ᱫᱚ ᱢᱟᱹᱭᱮ ᱡᱟᱱᱟᱢ ᱞᱮᱱᱠᱷᱟᱱ ᱨᱟᱹᱥᱠᱟᱹ ᱛᱟᱵᱚᱱ ᱫᱚᱢᱮ᱾ ᱮᱴᱟᱜ ᱦᱚᱲ ᱠᱚᱫᱚ, ᱫᱤᱠᱩ ᱯᱩᱥᱤ ᱫᱚ ᱢᱟᱹᱭᱮ ᱡᱟᱱᱟᱢ ᱞᱮᱱᱠᱷᱟᱱ ᱟᱠᱚᱣᱟᱜ ᱫᱚ ᱞᱟᱹᱭᱟᱠᱚ, ᱵᱟᱹᱲᱤᱡ ᱠᱚ ᱢᱚᱱᱮᱭᱟ, ᱠᱚᱱᱮ ᱯᱚᱱ ᱮᱢ ᱦᱩᱭᱩᱜ ᱛᱟᱠᱚᱣᱟ ᱥᱮ ᱪᱤᱠᱟᱹ ᱦᱩᱭᱩᱜ ᱛᱟᱠᱚᱣᱟ, ᱟᱠᱚ ᱫᱚ ᱵᱟᱠᱚ ᱠᱩᱥᱤᱜᱼᱟ᱾ ᱟᱵᱚ ᱫᱚ ᱢᱟᱹᱭᱮ ᱡᱟᱱᱟᱢ ᱞᱮᱱᱠᱷᱟᱱ ᱜᱮ ᱟᱵᱚ ᱫᱚ ᱨᱟᱹᱥᱠᱟᱹ ᱛᱟᱵᱚᱱ ᱡᱮ ᱢᱟᱹᱭᱮ ᱜᱚᱲᱟᱭ ᱯᱮᱨᱮᱡᱟ᱾ ᱛᱟᱦᱞᱮ ᱩᱱᱤ ᱜᱟᱹᱭ ᱵᱚᱱ, ᱟᱵᱚ ᱵᱟᱯᱞᱟ ᱨᱮ ᱚᱱᱠᱟ ᱥᱮᱨᱣᱟ ᱢᱮᱱᱟᱜ ᱛᱟᱵᱚᱱᱟ᱾ ᱵᱟᱯᱞᱟ ᱨᱮ ᱜᱚᱱᱚᱝ ᱛᱟᱹᱣᱲᱤ ᱢᱮᱱᱟᱜᱼᱟ, ᱜᱚᱱᱚᱝ ᱨᱮᱱᱟᱜ ᱴᱟᱠᱟ ᱢᱮᱱᱟᱜᱼᱟ, ᱱᱚᱣᱟ ᱫᱚ ᱟᱯᱟᱛᱮ ᱦᱟᱛᱟᱣᱟ᱾ ᱚᱱᱛᱮ ᱯᱟᱹᱦᱤᱞ ᱫᱚ ᱥᱮᱫᱟᱭ ᱫᱚ 3 ᱴᱟᱠᱟ ᱠᱷᱚᱱ ᱮᱦᱚᱵ ᱞᱮᱱᱟ, ᱱᱤᱛᱚᱜ ᱫᱚ ᱚᱱᱠᱟ 7 ᱴᱟᱠᱟ, 11 ᱴᱟᱠᱟ, 13 ᱴᱟᱠᱟ ᱱᱚᱝᱠᱟ ᱫᱷᱟᱹᱵᱤᱡ ᱥᱮᱱ ᱟᱠᱟᱱᱟ᱾ ᱛᱚ ᱱᱚᱣᱟ ᱫᱚ ᱯᱨᱚᱛᱤᱠᱤ ᱠᱟᱱᱟ, ᱴᱟᱠᱟ ᱨᱮᱱᱟᱜ ᱢᱩᱞᱞᱚ ᱛᱚ ᱚᱱᱟ ᱢᱟᱹᱭᱟᱜ ᱢᱩᱞᱞᱚ ᱛᱚ ᱚᱱᱟ 3 ᱴᱟᱠᱟ ᱥᱮ 5 ᱴᱟᱠᱟ ᱛᱮᱫᱚ ᱵᱟᱝ ᱠᱟᱱᱟ᱾ ᱱᱚᱣᱟ ᱢᱤᱫᱴᱟᱝ ᱢᱟᱹᱱ ᱠᱟᱱᱟ, ᱱᱚᱣᱟ ᱢᱟᱹᱱ ᱨᱮ ᱟᱯᱟᱛᱮ ᱧᱟᱢᱟ᱾ ᱮᱸᱜᱟᱛ ᱡᱟᱦᱟᱸ ᱢᱮᱱᱟᱭ ᱫᱚ, ᱱᱩᱭ ᱫᱚ ᱵᱤᱸᱫᱤ ᱜᱟᱱᱟᱜ ᱮ ᱧᱟᱢᱟ᱾ ᱚᱱᱟ ᱮᱸᱜᱟ, ᱵᱚᱸᱜᱟ, ᱦᱮᱲᱮ, ᱯᱮ ᱦᱚᱲ, ᱯᱮᱭᱟ ᱜᱚᱜᱚ ᱠᱚ ᱧᱟᱢᱟᱠᱚ᱾ ᱛᱟᱦᱞᱮ ᱩᱱᱠᱩᱣᱟᱜ ᱚᱱᱟ ᱢᱟᱹᱱ ᱠᱟᱱᱟ, ᱵᱤᱸᱫᱤ ᱜᱟᱱᱟᱜ, ᱢᱟᱱᱮ ᱮᱸᱜᱟ, ᱵᱚᱸᱜᱟ, ᱦᱮᱲᱮ᱾ ᱮᱸᱜᱟᱛ ᱫᱚ ᱮᱸᱜᱟᱛᱮ ᱧᱟᱢᱟ, ᱡᱟᱦᱟᱸᱭ ᱨᱮᱱ ᱠᱩᱲᱤ ᱜᱤᱫᱽᱨᱟᱹ ᱜᱚᱝ, ᱩᱱᱤ ᱮᱸᱜᱟᱛ ᱛᱮᱫ᱾ ᱟᱨ ᱵᱚᱸᱜᱟ ᱫᱚ ᱡᱟᱦᱟᱸᱭ ᱠᱩᱲᱤ ᱜᱤᱫᱽᱨᱟᱹ ᱵᱚᱱ ᱟᱹᱜᱩᱭᱮ ᱠᱟᱱᱟ, ᱩᱱᱤ ᱟᱡ ᱵᱟᱵᱟ ᱟᱭᱳ ᱵᱚᱸᱜᱟ ᱠᱟᱱᱟᱭ, ᱵᱷᱤᱛᱟᱹᱨ ᱨᱮ ᱢᱮᱱᱟᱭᱟ᱾ ᱮᱱᱦᱤᱞᱳᱜ ᱵᱷᱤᱛᱟᱹᱨ ᱨᱮ ᱨᱚᱲ ᱞᱮᱫᱟᱭ, ᱩᱱᱤ ᱵᱚᱸᱜᱟ ᱵᱚᱱ ᱮᱢᱟᱭᱟ᱾ ᱟᱨ ᱦᱮᱲᱮ ᱫᱚ ᱢᱟᱢᱟ ᱟᱭᱳ ᱠᱟᱱᱟᱭ, ᱢᱟᱱᱮ ᱩᱱᱤ ᱟᱡ ᱟᱭᱳ ᱨᱮᱱ ᱟᱡ ᱟᱭᱳ ᱠᱟᱱᱟᱭ᱾ ᱛᱟᱦᱞᱮ ᱚᱱᱟ ᱩᱱᱠᱩᱣᱟᱜ ᱚᱱᱟ ᱢᱟᱹᱱ ᱛᱟᱦᱮᱱᱟ᱾ ᱟᱨ ᱟᱵᱚ ᱵᱟᱨᱮ ᱛᱮᱫ ᱫᱚ ᱵᱟᱨᱮ ᱤᱛᱟᱹᱫ ᱵᱚᱱ ᱮᱢᱟᱭᱟ, ᱚᱱᱟ ᱫᱚ ᱜᱚᱱᱚᱝ ᱢᱤᱦᱩ ᱠᱚ ᱞᱟᱹᱭᱟ᱾ ᱵᱟᱨᱮ ᱤᱛᱟᱹᱫ ᱵᱚᱱ ᱢᱟᱱᱟᱭᱟ, ᱵᱟᱨᱮ ᱛᱮᱫ ᱜᱮ ᱩᱱᱤ ᱫᱚ ᱟᱭᱟᱜ ᱥᱚᱝᱥᱟᱨ ᱨᱮ ᱥᱮ ᱩᱱᱤ ᱢᱟᱹᱭ ᱫᱚ ᱵᱟᱨᱮ ᱛᱮᱫ ᱜᱮ ᱨᱟᱠᱷᱟ ᱫᱚᱦᱚ ᱞᱮᱫᱮᱭᱟ, ᱱᱩᱭ ᱜᱮ ᱟᱜᱽᱞᱟᱣ ᱫᱚᱦᱚ ᱞᱮᱫᱮᱭᱟ᱾ ᱱᱩᱭᱮ ᱫᱚᱦᱚ ᱞᱮᱫᱮ ᱠᱷᱟᱹᱛᱤᱨ ᱛᱮ ᱢᱟᱹᱭ ᱫᱚ ᱴᱷᱤᱠ ᱨᱮ ᱢᱮᱱᱟᱭᱟ᱾ ᱛᱟᱦᱞᱮ ᱢᱟᱹᱭ ᱱᱚᱜᱼᱚᱭ ᱦᱟᱨᱟ ᱠᱟᱛᱮ ᱴᱷᱤᱠ ᱨᱮ ᱢᱮᱱᱟᱭᱟ, ᱫᱚᱦᱚ ᱠᱟᱫᱮᱭᱟ, ᱵᱟᱨᱮ ᱛᱮᱫ ᱫᱟᱭᱵᱷᱟᱨ ᱨᱮ ᱛᱟᱦᱮᱸ ᱠᱟᱱᱟᱭ᱾ ᱚᱱᱟᱛᱮ ᱵᱟᱨᱮ ᱛᱮᱫ ᱫᱟᱭᱵᱷᱟᱨ ᱨᱮ ᱢᱮᱱᱟᱭ ᱠᱟᱛᱮ ᱛᱮ ᱵᱟᱨᱮ ᱛᱮᱫ ᱥᱟᱞᱟ ᱫᱟᱹᱲᱦᱤ ᱮᱢ ᱠᱟᱛᱮ, ᱱᱩᱭ ᱫᱟᱹᱲᱦᱤ ᱮᱢ ᱠᱟᱛᱮ ᱛᱚᱵᱮ ᱮᱱᱟᱝ ᱱᱩᱭ ᱥᱤᱸᱫᱽᱨᱟᱹ ᱫᱟᱱᱮ ᱟᱲᱟᱜᱟ, ᱛᱚᱵᱮ ᱢᱟᱹᱭᱟᱜ ᱥᱤᱸᱫᱽᱨᱟᱹ ᱫᱟᱱ ᱦᱩᱭᱩᱜᱼᱟ᱾ ᱟᱨ ᱱᱚᱜᱼᱚᱭ ᱡᱮ ᱥᱤᱸᱫᱽᱨᱟᱹ ᱫᱟᱱ ᱦᱩᱭ ᱛᱟᱭᱚᱢ ᱜᱮ ᱱᱩᱭ ᱟᱨᱦᱚᱸ ᱚᱱᱮ ᱵᱟᱨᱮ ᱤᱛᱟᱹᱫ ᱢᱤᱦᱩ ᱮᱢᱟᱭ ᱦᱩᱭᱩᱜᱼᱟ᱾ ᱱᱚᱣᱟ ᱵᱟᱨᱮ ᱤᱛᱟᱹᱫ ᱢᱤᱦᱩ ᱫᱚ ᱚᱱᱟ ᱠᱟᱹᱥᱤ ᱜᱮᱞᱮ ᱠᱚ ᱞᱟᱹᱭᱟ᱾ ᱠᱟᱹᱥᱤ ᱜᱮᱞᱮ ᱱᱚᱣᱟ ᱠᱚ ᱞᱟᱹᱭᱟ, ᱪᱮᱫ ᱞᱮᱠᱟ ᱟᱯᱟᱞᱮᱫ ᱠᱟᱛᱷᱟ ᱠᱚ ᱞᱟᱹᱭᱟ ᱡᱮ ᱥᱟᱛᱮ ᱫᱟᱜ ᱥᱮ ᱛᱩᱢᱵᱟᱹ ᱫᱟᱜ᱾ ᱵᱟᱨᱭᱟ ᱢᱟᱹᱡᱷᱤ ᱫᱩᱲᱩᱵ ᱠᱟᱛᱮ ᱡᱚᱠᱷᱚᱱ ᱜᱚᱱᱚᱝ ᱛᱟᱹᱣᱲᱤ ᱠᱤᱱ ᱪᱟᱯᱟᱞᱟ, ᱜᱚᱱᱚᱝ ᱪᱟᱯᱟᱞ ᱦᱩᱭᱩᱜᱼᱟ, ᱠᱟᱛᱷᱟ ᱨᱟᱹᱯᱩᱫ ᱦᱩᱭᱩᱜᱼᱟ᱾ ᱟᱵᱚ ᱱᱚᱣᱟ ᱠᱟᱛᱷᱟ ᱯᱷᱟᱨᱯᱩᱛᱤ ᱨᱟᱹᱯᱩᱫ ᱨᱮ ᱱᱚᱣᱟ ᱠᱟᱛᱷᱟ ᱠᱚ ᱢᱮᱱᱟ ᱡᱮ ᱛᱟᱦᱞᱮ ᱠᱟᱹᱥᱤ ᱜᱮᱞᱮ ᱥᱮ ᱵᱟᱨᱮ ᱤᱛᱟᱹᱫ ᱫᱚ, ᱱᱚᱣᱟ ᱫᱚ ᱥᱟᱛᱮ ᱫᱟᱜ ᱥᱮ ᱛᱩᱢᱵᱟᱹ ᱫᱟᱜ᱾ ᱟᱫᱚ ᱥᱟᱛᱮ ᱫᱟᱜ ᱢᱟᱱᱮ ᱦᱩᱭᱩᱜ ᱠᱟᱱᱟ ᱵᱟᱹᱪᱷᱤ ᱢᱤᱦᱩ, ᱟᱨ ᱛᱩᱢᱵᱟᱹ ᱫᱟᱜ ᱢᱟᱱᱮ ᱫᱟᱢᱠᱚᱢ ᱢᱤᱦᱩ᱾ ᱵᱟᱹᱪᱷᱤ ᱢᱤᱦᱩ ᱢᱟᱱᱮ ᱵᱟᱭ ᱜᱟᱹᱭ ᱠᱩᱲᱟᱹᱣ ᱠᱟᱱᱟ, ᱱᱩᱭ ᱠᱟᱱᱟᱭ, ᱟᱨ ᱥᱮ ᱵᱟᱭ ᱦᱚᱯᱚᱱ ᱟᱠᱟᱫ ᱠᱚᱣᱟ, ᱱᱤᱝᱠᱟᱹᱱᱤᱡ ᱠᱟᱱᱟᱭ᱾ ᱟᱨ ᱫᱟᱢᱠᱚᱢ ᱫᱚ ᱟᱹᱣᱨᱤ ᱟᱹᱰᱭᱟᱹ ᱠᱩᱲᱟᱹᱜ ᱟᱭ, ᱚᱱᱠᱟᱱᱤᱡ ᱠᱷᱚᱱ ᱟᱵᱚ ᱪᱟᱯᱟᱞ ᱠᱚᱣᱟ ᱵᱚᱱ᱾ ᱛᱟᱦᱚᱞᱮ ᱡᱩᱫᱤ ᱠᱚ ᱞᱟᱹᱭ ᱠᱮᱫᱟ ᱥᱟᱛᱮ ᱫᱟᱜ, ᱛᱟᱦᱚᱞᱮ ᱠᱷᱟᱱ ᱫᱚ ᱩᱱᱤ ᱫᱚ ᱥᱟᱛᱮ ᱫᱟᱜ ᱞᱮᱠᱟ ᱨᱟᱪᱟ ᱥᱮᱫ ᱱᱩᱭ ᱫᱚ ᱡᱚᱨᱚᱜᱼᱟ᱾ ᱟᱨ ᱛᱩᱢᱵᱟᱹ ᱫᱟᱜ ᱢᱟᱱᱮ ᱫᱟᱜ, ᱩᱱᱤ ᱨᱟᱪᱟ ᱥᱮᱫ ᱮ ᱛᱩᱢᱵᱟᱹ ᱠᱷᱚᱱ ᱫᱟᱜ ᱡᱚᱨᱚᱜ ᱞᱮᱠᱟ, ᱚᱱᱟᱛᱮ ᱥᱟᱛᱮ ᱫᱟᱜ ᱛᱩᱢᱵᱟᱹ ᱫᱟᱜ ᱠᱚ ᱞᱟᱹᱭ ᱛᱟᱵᱚᱱᱟ᱾ ᱛᱟᱦᱚᱞᱮ ᱚᱱᱟᱨᱮ ᱟᱵᱚ ᱱᱩᱭ ᱢᱤᱦᱩ ᱫᱚ ᱩᱱᱤ ᱵᱟᱨᱮ ᱛᱮᱫ ᱮ ᱪᱟᱞᱟᱜᱼᱟ᱾ ᱡᱚᱠᱷᱚᱱ ᱱᱩᱭ ᱵᱟᱯᱞᱟ ᱨᱮ ᱱᱚᱣᱟ ᱱᱚᱰᱮ ᱦᱤᱡᱩᱜᱼᱟᱭ, ᱵᱚᱞᱮ ᱱᱚᱣᱟ ᱟᱹᱰᱤ ᱡᱟᱭᱜᱟ ᱨᱮᱫᱚ ᱤᱫᱤ ᱛᱚᱨᱟ ᱠᱚᱣᱟ ᱠᱚ, ᱡᱮ ᱢᱤᱦᱩ ᱵᱟᱝ ᱧᱮᱞ ᱠᱟᱛᱮ ᱵᱟᱨᱮᱛᱮ ᱥᱤᱸᱫᱽᱨᱟᱹ ᱫᱟᱱ ᱵᱟᱭ ᱟᱲᱟᱜᱟ᱾ ᱟᱵᱟᱨ ᱢᱤᱫᱴᱟᱝ ᱱᱚᱝᱠᱟ ᱜᱟᱞᱚᱪ ᱠᱟᱛᱮ, ᱜᱟᱞᱢᱟᱨᱟᱣ ᱠᱟᱛᱮ ᱴᱷᱤᱠ ᱟᱠᱚ, ᱵᱚᱞᱮ ᱱᱚᱣᱟ ᱫᱚ ᱩᱱ ᱥᱟᱺᱜᱤᱧ ᱫᱚ ᱟᱫᱚ ᱢᱤᱦᱩ ᱫᱚ ᱵᱟᱞᱮ ᱟᱹᱜᱩᱭᱟ᱾ ᱵᱟᱨᱮᱛᱮ ᱡᱚᱠᱷᱚᱱ ᱵᱟᱨᱮᱛᱚᱜ ᱮ ᱪᱟᱞᱟᱜᱼᱟ, ᱡᱤᱭᱟᱹᱛ ᱵᱟᱨᱮᱛ ᱢᱮᱱᱟᱜ ᱠᱚ ᱛᱟᱵᱚᱱᱟ ᱟᱵᱚᱨᱮᱱ, ᱡᱮ ᱵᱟᱹᱨᱭᱟᱹᱛ ᱠᱚ ᱡᱮᱢᱚᱱ ᱢᱮᱱᱟᱜ ᱠᱚᱣᱟ, ᱥᱟᱹᱨᱭᱟᱹᱛ ᱠᱚ ᱢᱮᱱᱟᱜ ᱠᱚᱣᱟ, ᱟᱵᱟᱨ ᱩᱱᱠᱩ ᱫᱚ ᱥᱟᱹᱨᱭᱟᱹᱛ ᱠᱚᱫᱚ ᱡᱤᱭᱟᱹᱛ ᱵᱟᱨᱮᱛ ᱵᱚᱱ ᱞᱟᱹᱭᱟ᱾ ᱛᱟᱦᱚᱞᱮ ᱡᱤᱭᱟᱹᱛ ᱫᱚ ᱜᱚᱜᱚ ᱠᱚ, ᱠᱩᱲᱤ ᱦᱚᱯᱚᱱ ᱠᱚ, ᱢᱟᱢᱟ ᱟᱭᱳ ᱛᱟᱠᱚ, ᱥᱮ ᱩᱱᱤ ᱠᱩᱲᱤ ᱨᱮᱱ ᱟᱡ ᱫᱤᱫᱤ ᱛᱟᱠᱚ, ᱥᱮ ᱢᱤᱥᱨᱟ ᱛᱮᱫ ᱛᱟᱠᱚ, ᱱᱩᱠᱩ ᱠᱟᱱᱟ ᱠᱚ᱾ ᱟᱨ ᱵᱟᱨᱮᱛ ᱫᱚ ᱟᱡᱨᱮᱱ ᱱᱩᱠᱩ ᱵᱚᱭᱦᱟ ᱠᱚ ᱠᱟᱱᱟ ᱠᱚ, ᱟᱡ ᱫᱟᱫᱟ ᱛᱟᱠᱚ ᱠᱟᱱᱟ ᱠᱚ, ᱵᱟᱨᱮ ᱛᱮᱫ ᱛᱟᱠᱚ᱾ ᱱᱩᱠᱩ ᱵᱟᱨᱮᱛᱮ ᱡᱚᱠᱷᱚᱱ ᱠᱚ ᱪᱟᱞᱟᱜᱼᱟ, ᱚᱸᱰᱮ ᱱᱩᱠᱩ ᱥᱮᱱ ᱠᱟᱛᱮ ᱱᱩᱠᱩᱣᱟᱜ ᱠᱟᱹᱢᱤ ᱦᱚᱨᱟ ᱢᱮᱱᱟᱜᱼᱟ᱾ ᱱᱚᱣᱟ ᱨᱮ ᱩᱱᱤ ᱢᱤᱦᱩ ᱵᱟᱝ ᱪᱮᱴᱟᱜ ᱠᱟᱛᱮ ᱫᱟᱜ ᱵᱟᱭ ᱧᱩᱭᱟ᱾ ᱛᱟᱦᱚᱞᱮ ᱱᱩᱭ ᱪᱮᱴᱟᱜ ᱨᱮ ᱱᱩᱭ ᱢᱤᱦᱩ ᱡᱚᱠᱷᱚᱱ ᱠᱚ ᱪᱟᱞᱮᱭᱟ ᱠᱚ, ᱱᱩᱭ ᱠᱚᱲᱟ ᱨᱮᱱ ᱡᱟᱦᱟᱸᱭ ᱥᱟᱸᱜᱟᱛᱤᱭᱟ, ᱱᱩᱠᱩ ᱮᱨᱮᱞ ᱛᱮᱫ ᱠᱩᱲᱤ ᱛᱟᱠᱚ ᱥᱮ ᱟᱡ ᱫᱤᱫᱤ ᱛᱟᱠᱚ ᱥᱮ ᱱᱩᱭ ᱟᱡ ᱢᱤᱥᱨᱟ ᱛᱮᱠᱚ ᱡᱟᱶᱟᱭ ᱠᱟᱱᱟ, ᱱᱩᱭ ᱮᱨᱮᱞ ᱛᱮᱫ ᱠᱩᱲᱤ ᱛᱟᱠᱚ, ᱟᱡᱷᱱᱟᱨ ᱛᱮᱫ ᱛᱟᱠᱚ, ᱱᱩᱠᱩ ᱥᱟᱥᱟᱝ ᱫᱟᱜ ᱞᱮᱣᱦᱟ ᱠᱟᱛᱮᱫ ᱠᱚ ᱩᱱᱤ ᱠᱚ ᱥᱟᱢᱟᱝ ᱨᱮᱠᱚ ᱛᱤᱸᱜᱩᱭᱟ᱾ ᱩᱱᱤ ᱜᱟᱹᱭ ᱠᱚ ᱡᱟᱸᱜᱟ, ᱢᱤᱦᱩ ᱠᱚ ᱡᱟᱸᱜᱟ ᱫᱟᱜᱮᱭᱟ, ᱵᱟᱹᱪᱷᱤ ᱠᱚ ᱡᱟᱸᱜᱟ ᱫᱟᱜᱮᱭᱟ, ᱥᱮ ᱫᱟᱢᱠᱚᱢ ᱩᱱᱤ ᱠᱚ ᱡᱟᱸᱜᱟ ᱫᱟᱜᱮᱭᱟ᱾ ᱡᱟᱸᱜᱟ ᱫᱟᱜ ᱠᱟᱛᱮ ᱩᱱᱤ ᱠᱚ ᱟᱲᱟᱜ ᱟᱭᱟ, ᱱᱩᱭ ᱩᱱᱤ ᱜᱟᱹᱭ ᱪᱮᱴᱟᱜ ᱠᱟᱛᱮ ᱦᱟᱛᱟᱣ ᱮᱭᱟᱭ᱾ ᱟᱨ ᱛᱟᱨᱯᱚᱨ ᱚᱱᱟᱨᱮ ᱱᱩᱠᱩ ᱟᱨᱚ ᱫᱟᱜ ᱠᱚ, ᱥᱟᱥᱟᱝ ᱫᱟᱜ ᱠᱚ ᱟᱨᱮᱡ ᱟᱭᱟ᱾ ᱱᱚᱝᱠᱟ ᱢᱤᱫᱴᱟᱝ ᱠᱚ, ᱱᱚᱝᱠᱟᱱᱟᱜ ᱟᱵᱚᱣᱟᱜ ᱢᱤᱫᱴᱟᱝ ᱥᱟᱶᱛᱟ ᱨᱮᱱᱟᱜ ᱨᱟᱹᱥᱠᱟᱹ ᱨᱮᱱᱟᱜ ᱠᱟᱹᱢᱤ ᱦᱚᱨᱟ ᱢᱮᱱᱟᱜᱼᱟ᱾ ᱱᱚᱝᱠᱟ ᱠᱟᱛᱮ ᱱᱩᱭ ᱢᱤᱦᱩ ᱫᱚ ᱱᱩᱠᱩ ᱡᱟᱦᱟᱸᱭ ᱵᱟᱨᱮᱛ ᱠᱚᱠᱚ ᱦᱮᱡ ᱞᱮᱱ ᱫᱚ, ᱱᱩᱠᱩ ᱠᱚ ᱤᱫᱤ ᱛᱚᱨᱟᱭᱟ᱾ ᱱᱚᱜᱼᱚ ᱱᱚᱝᱠᱟᱱ ᱤᱫᱤ ᱛᱚᱨᱟ ᱨᱮᱱᱟᱜ ᱠᱟᱹᱢᱤ ᱨᱮᱜᱮ ᱱᱚᱰᱮ ᱱᱚᱜᱼᱚ ᱱᱚᱣᱟ ᱥᱟᱠᱨᱟᱭᱤᱞ ᱨᱮ ᱡᱟᱦᱟᱸ ᱜᱷᱚᱴᱚᱱᱟ ᱦᱩᱭ ᱠᱟᱱ ᱫᱚ, ᱱᱚᱣᱟ ᱦᱚᱨ ᱨᱮ ᱡᱮᱠᱮᱱ ᱫᱚ ᱱᱚᱣᱟ ᱟᱹᱭᱤᱱ ᱯᱨᱚᱭᱳᱜ ᱮᱱ ᱠᱷᱟᱱ ᱜᱮ ᱯᱩᱞᱤᱥ ᱠᱚ ᱟᱴᱚᱠ ᱠᱟᱛᱮ ᱱᱚᱝᱠᱟ ᱠᱚ ᱡᱷᱟᱢᱮᱞᱟ ᱟᱠᱟᱫ ᱠᱚᱣᱟ᱾ ᱛᱟᱭᱚᱢ ᱫᱟᱨᱟᱢ ᱟᱲᱟᱜ ᱟᱠᱟᱫ ᱠᱚᱣᱟ ᱠᱚ, ᱟᱲᱟᱜ ᱠᱚᱣᱟ ᱠᱚ ᱛᱚ ᱵᱚᱴᱷᱮ, ᱵᱟᱠᱷᱟᱱ ᱟᱵᱚᱣᱟᱜ ᱥᱟᱶᱛᱟ ᱥᱚᱢᱟᱡᱽ ᱢᱮᱱᱟᱜᱼᱟ, ᱟᱵᱚ ᱠᱤ ᱱᱚᱣᱟ ᱵᱚᱱ ᱟᱲᱟᱜ ᱜᱚᱫ ᱠᱟᱜᱼᱟ? ᱟᱨ ᱩᱱᱤ ᱦᱚᱸ ᱥᱚᱨᱠᱟᱨᱮ ᱵᱩᱡᱽ ᱞᱮᱠᱷᱟᱱ ᱫᱚ ᱵᱟᱝ, ᱱᱩᱭ ᱫᱚ ᱜᱚᱡ ᱞᱟᱹᱜᱤᱫ ᱫᱚ, ᱯᱟᱪᱟᱨ ᱞᱟᱹᱜᱤᱫ ᱫᱚ, ᱥᱮ ᱱᱩᱠᱩ ᱠᱚᱥᱟᱭ ᱠᱷᱟᱱᱟ ᱫᱚ ᱵᱟᱠᱚ ᱤᱫᱤᱭᱮ ᱠᱟᱱᱟ᱾ ᱛᱚ ᱟᱵᱚ ᱱᱚᱣᱟ ᱵᱟᱯᱞᱟ ᱨᱮ ᱱᱚᱜᱼᱚ ᱱᱚᱣᱟ ᱥᱮᱨᱣᱟ ᱢᱮᱱᱟᱜ ᱛᱟᱵᱚᱱᱟ, ᱱᱚᱣᱟ ᱠᱟᱛᱷᱟ ᱛᱮᱦᱮᱧ ᱟᱵᱚ ᱛᱟᱞᱟᱨᱮ ᱦᱮᱡ ᱟᱠᱟᱱᱟ᱾ ᱟᱫᱚ ᱟᱵᱚ ᱡᱮ ᱦᱚᱲ ᱦᱚᱯᱚᱱ ᱢᱮᱱᱟᱜ ᱵᱚᱱ ᱫᱚ, ᱟᱵᱚ ᱜᱟᱹᱭ ᱫᱚ, ᱰᱟᱝᱨᱤ ᱫᱚ, ᱜᱟᱹᱭ ᱫᱚ ᱟᱵᱚ ᱫᱚ ᱜᱚᱜᱚ ᱨᱩᱯ ᱨᱮ, ᱮᱸᱜᱟᱛ ᱨᱩᱯ ᱨᱮ, ᱵᱚᱸᱜᱟ ᱨᱩᱯ ᱨᱮᱵᱚᱱ ᱫᱮᱵᱟ ᱥᱮᱵᱟ ᱠᱚᱣᱟ᱾ ᱟᱵᱚ ᱡᱮ ᱜᱟᱹᱭ ᱜᱚᱜᱚᱡ ᱦᱚᱲ ᱵᱟᱝ ᱠᱟᱱᱟ ᱵᱚᱱ, ᱟᱵᱚ ᱠᱟᱹᱨᱤᱵᱟᱹᱥᱤ ᱢᱮᱱᱟᱜ ᱛᱟᱵᱚᱱ ᱨᱮᱦᱚᱸ, ᱚᱱᱟ 12 ᱵᱚᱪᱷᱚᱨ ᱚᱱᱛᱚᱨ ᱦᱩᱭᱩᱜᱼᱟ, ᱚᱱᱟ ᱨᱮᱱᱟᱜ ᱫᱚ ᱱᱤᱛᱚᱜ ᱫᱚ ᱯᱟᱥ ᱦᱟᱛᱟᱣ ᱦᱩᱭᱩᱜ ᱛᱟᱵᱚᱱᱟ᱾ ᱛᱟᱦᱚᱞᱮ ᱟᱵᱚ ᱡᱮ ᱵᱟᱝ ᱠᱟᱱᱟ ᱵᱚᱱ, ᱡᱮ ᱟᱵᱚ ᱫᱚ ᱫᱮᱵᱚᱛᱟ ᱵᱚᱸᱜᱟ ᱠᱟᱱ ᱛᱟᱵᱚᱱᱟ ᱠᱚ ᱟᱵᱚᱨᱮᱱ ᱜᱟᱹᱭ ᱠᱚ, ᱟᱵᱚᱣᱟᱜ ᱡᱚᱢᱥᱤᱢ ᱵᱤᱱᱛᱤ ᱱᱚᱣᱟ ᱠᱟᱛᱷᱟᱭ ᱞᱟᱹᱭᱫᱟ, ᱟᱹᱭᱱᱤ ᱜᱟᱹᱭ ᱵᱟᱹᱭᱱᱤ ᱜᱟᱹᱭ ᱨᱮᱱᱟᱜ ᱠᱟᱛᱷᱟ ᱢᱮᱱᱟᱜᱼᱟ᱾ ᱱᱚᱣᱟ ᱥᱚᱨᱠᱟᱨ ᱵᱩᱡᱷᱟᱹᱣ ᱦᱚᱪᱚ ᱨᱮᱱᱟᱜ ᱫᱟᱭᱤᱛᱛᱚ ᱟᱵᱚᱣᱟᱜ ᱠᱟᱱᱟ, ᱱᱚᱜᱼᱚ ᱱᱚᱣᱟ ᱠᱟᱛᱷᱟ᱾ ᱢᱟᱱᱮ ᱠᱟᱛᱷᱟ ᱛᱟᱞᱟᱛᱮ ᱱᱚᱰᱮ ᱟᱭᱢᱟ ᱠᱟᱛᱷᱟ ᱜᱮ ᱦᱤᱡᱩᱜᱼᱟ᱾ ᱱᱚᱰᱮ ᱫᱚ ᱞᱟᱹᱭ ᱛᱚᱨᱟᱜ ᱟᱹᱧ, ᱥᱩᱫᱷᱩ ᱥᱟᱹᱨᱤ ᱫᱷᱚᱨᱚᱢ ᱤᱫᱤ ᱠᱟᱛᱮ ᱥᱮ ᱵᱚᱸᱜᱟ ᱵᱩᱨᱩ ᱤᱫᱤ ᱠᱟᱛᱮ ᱵᱤᱱᱛᱤ ᱫᱟᱭ, ᱛᱷᱩᱛᱤ ᱫᱟᱭ, ᱱᱚᱝᱠᱟ ᱫᱚ ᱵᱟᱝ᱾ ᱟᱹᱰᱤ ᱢᱟᱨᱟᱝ ᱚᱱᱚᱞᱤᱭᱟᱹ ᱠᱟᱱ ᱛᱟᱵᱚᱱᱟᱭ, ᱥᱟᱦᱤᱛᱛᱤᱠ ᱠᱟᱱ ᱛᱟᱵᱚᱱᱟᱭ, ᱞᱟᱹᱭ ᱜᱟᱱᱚᱜᱼᱟ᱾ ᱟᱭᱢᱟ ᱯᱩᱛᱷᱤ ᱚᱞ ᱟᱠᱟᱫ ᱛᱟᱵᱚᱱᱟᱭ, ᱟᱭᱢᱟ ᱯᱩᱛᱷᱤ ᱜᱮ ᱤᱭᱩᱱᱤᱵᱷᱟᱨᱥᱤᱴᱤ ᱨᱮ ᱥᱤᱞᱮᱵᱟᱥ ᱨᱮ ᱢᱮᱱᱟᱜ ᱛᱟᱵᱚᱱᱟ᱾ ᱱᱤᱛᱚᱝ ᱫᱚ ᱱᱤᱭᱟᱹ ᱠᱟᱛᱷᱟ ᱞᱟᱹᱭ ᱫᱤᱧ, ᱠᱟᱨᱚᱱ ᱫᱚ ᱱᱤᱭᱟᱹ ᱜᱮᱭᱟ, ᱡᱟᱦᱟᱸ ᱫᱚ ᱱᱤᱛᱚᱜ ᱥᱟᱥᱛᱨᱤᱭᱚ ᱵᱮᱠᱠᱷᱟ ᱛᱟᱞᱟᱛᱮ ᱟᱵᱚᱱᱟᱜ ᱥᱟᱢᱟᱡᱤᱠ ᱠᱟᱛᱷᱟ ᱦᱚᱸ ᱥᱟᱵ ᱨᱟᱠᱟᱵ᱾ ᱪᱮᱫᱟᱜ ᱥᱮ ᱱᱤᱛᱚᱝ ᱪᱷᱟᱹᱛᱤᱠ ᱛᱟᱞᱟᱨᱮ ᱢᱮᱱᱟᱜ ᱵᱚᱱᱟ, ᱫᱤᱠᱩ ᱵᱷᱟᱨᱚᱛ ᱫᱤᱥᱚᱢ ᱨᱮ ᱢᱮᱱᱟᱜ ᱵᱚᱱᱟ, ᱟᱭᱢᱟ ᱫᱷᱚᱨᱚᱢ, ᱢᱤᱫ ᱫᱷᱚᱨᱚᱢ, ᱵᱟᱨ ᱫᱷᱚᱨᱚᱢ, ᱯᱮ ᱫᱷᱚᱨᱚᱢ, ᱢᱚᱬᱮ ᱫᱷᱚᱨᱚᱢ, ᱮᱭᱟᱭ ᱫᱷᱚᱨᱚᱢ, ᱱᱚᱝᱠᱟ ᱢᱤᱫᱴᱮᱱ ᱫᱷᱚᱨᱚᱢ ᱠᱳᱰ ᱨᱮ ᱢᱮᱱᱟᱜᱼᱟ, ᱴᱷᱟᱶ ᱨᱮ ᱢᱮᱱᱟᱜᱼᱟ᱾ ᱮᱵᱟᱨ ᱱᱤᱛᱚᱝ ᱚᱱᱟ ᱥᱟᱥᱛᱨᱤᱭᱚ ᱵᱮᱠᱠᱷᱟ ᱞᱟᱹᱜᱤᱫ ᱜᱮ ᱢᱟᱹᱱ ᱢᱟᱱᱚᱛᱟᱱ ᱜᱩᱨᱩ ᱵᱟᱵᱟ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱴᱷᱮᱱ ᱦᱮᱡ ᱠᱟᱱᱟ᱾ ᱱᱚᱰᱮ ᱫᱚ ᱞᱟᱹᱭ ᱫᱚᱨᱠᱟᱨ ᱠᱟᱱ ᱛᱟᱵᱚᱱᱟ, ᱡᱟᱦᱟᱸ ᱞᱟᱹᱭ ᱠᱮᱫ ᱫᱚ ᱵᱟᱭᱨᱟ ᱢᱟᱹᱡᱷᱤ ᱛᱚᱯᱚᱞ ᱛᱟᱞᱟᱛᱮ ᱢᱤᱫᱴᱮᱱ ᱵᱟᱯᱞᱟ ᱠᱟᱹᱢᱤ ᱦᱚᱨᱟ ᱞᱟᱦᱟᱜᱼᱟ᱾ ᱟᱨᱚ ᱡᱟᱦᱟᱸ ᱨᱮ ᱠᱟᱛᱷᱟ ᱫᱚ ᱦᱩᱭᱩᱜ ᱠᱟᱱ ᱛᱟᱵᱚᱱᱟ, ᱢᱤᱫᱴᱮᱱ ᱠᱩᱲᱤ ᱜᱤᱫᱽᱨᱟᱹ ᱡᱟᱱᱟᱢ ᱞᱮᱱᱠᱷᱟᱱ ᱜᱩᱨᱩ ᱵᱟᱵᱟᱭ ᱢᱮᱱ ᱠᱮᱫᱟᱭ ᱡᱮ ᱨᱟᱹᱥᱠᱟᱹᱜ ᱟᱵᱚᱱ, ᱥᱟᱹᱨᱤᱜᱮ ᱨᱟᱹᱥᱠᱟᱹᱜ ᱟᱵᱚᱱ᱾ ᱪᱮᱫ ᱞᱮᱠᱟ ᱧᱮᱞ ᱛᱟᱵᱚᱱ ᱯᱮ ᱱᱚᱰᱮ, ᱡᱟᱦᱟᱸ ᱵᱚᱱ ᱞᱟᱹᱭ ᱠᱮᱫ ᱫᱚᱭ ᱢᱚᱱ ᱵᱚᱱ ᱮᱢᱟᱭᱟ ᱠᱩᱲᱤ ᱨᱮᱱ ᱟᱯᱟᱛ, ᱡᱟᱹᱱᱤᱡ ᱠᱷᱟᱱ, ᱛᱟᱭ ᱛᱚ ᱜᱩᱨᱩ ᱵᱟᱵᱟ? ᱠᱩᱲᱤ ᱨᱮᱱ ᱟᱯᱟᱛ ᱠᱟᱱᱟ᱾ ᱟᱪᱪᱷᱟ, ᱱᱚᱰᱮ ᱴᱷᱮᱱ ᱡᱟᱦᱟᱸ ᱞᱟᱹᱭ ᱫᱟᱵᱚᱱ, ᱱᱚᱰᱮ ᱦᱚᱸᱜᱼᱚᱭ ᱡᱮ ᱢᱤᱫᱴᱮᱱ ᱫᱤᱠᱩᱣᱟᱜ ᱵᱟᱯᱞᱟ ᱵᱚᱱ ᱧᱮᱞ ᱠᱟᱫᱟ ᱵᱚᱱ, ᱡᱟᱦᱟᱸ ᱫᱚ ᱯᱚᱱ ᱯᱨᱚᱛᱷᱟ ᱢᱮᱱᱟᱜ ᱛᱟᱵᱚᱱᱟ, ᱱᱚᱰᱮ ᱟᱭᱢᱟ ᱴᱟᱠᱟ ᱠᱚ ᱦᱟᱛᱟᱣ ᱜᱮᱭᱟ ᱠᱚ, ᱧᱮᱞ ᱠᱟᱫᱟ ᱵᱚᱱ᱾ ᱚᱱᱟ ᱫᱚ ᱟᱞᱳᱪᱚᱱᱟ ᱵᱤᱥᱚᱭ ᱵᱟᱭ ᱠᱟᱱ ᱨᱮᱦᱚᱸ, ᱱᱚᱰᱮ ᱞᱟᱹᱭ ᱫᱚᱨᱠᱟᱨ ᱠᱟᱱ ᱛᱟᱵᱚᱱᱟ ᱡᱮ ᱟᱵᱚ ᱦᱚᱲ ᱦᱚᱯᱚᱱ ᱚᱲᱟᱜ ᱨᱮ, ᱥᱟᱱᱛᱟᱲ ᱦᱚᱯᱚᱱ ᱨᱮᱱ ᱠᱩᱲᱤ ᱜᱤᱫᱽᱨᱟᱹ ᱠᱚ ᱡᱟᱱᱟᱢ ᱞᱮᱱᱠᱷᱟᱱ ᱢᱚᱱ ᱵᱚᱱ ᱮᱢᱟ ᱠᱚᱣᱟ᱾ ᱢᱟᱱᱮ ᱚᱸᱰᱮ ᱯᱚᱭᱥᱟ ᱠᱳᱱᱳ ᱞᱮᱱᱫᱮᱱ ᱵᱟᱹᱱᱩᱜᱼᱟ, 3 ᱴᱟᱠᱟ, 5 ᱴᱟᱠᱟ, 7 ᱴᱟᱠᱟ, 12, 13 ᱴᱟᱠᱟ ᱦᱚᱭᱛᱳ ᱱᱚᱝᱠᱟ ᱢᱮᱱᱟᱜ ᱛᱟᱵᱚᱱᱟ ᱠᱷᱟᱡ᱾ ᱱᱤᱛᱚᱝ ᱱᱚᱜᱼᱚᱭ ᱡᱮ ᱞᱟᱹᱭ ᱠᱮᱫ ᱛᱟᱵᱚᱱᱟᱭ, ᱜᱟᱹᱭ, ᱢᱟᱱᱮ ᱵᱟᱪᱷᱩᱨ ᱵᱚᱱ ᱮᱢᱟᱭ ᱠᱟᱱᱟ, ᱡᱟᱦᱟᱸ ᱫᱚᱵᱚᱱ ᱢᱮᱛᱟ ᱠᱚ ᱠᱟᱱᱟ ᱵᱟᱲᱮ ᱤᱛᱟᱹᱫ᱾ ᱱᱤᱭᱟᱹ ᱧᱮᱞ, ᱱᱤᱭᱟᱹ ᱥᱟᱥᱛᱨᱤᱭᱚ ᱵᱮᱠᱠᱷᱟ ᱱᱤᱛᱚᱝ ᱫᱚ ᱫᱚᱨᱠᱟᱨᱚᱜ ᱠᱟᱱᱟ᱾ ᱮᱭ ᱠᱟᱨᱚᱱ ᱛᱮ ᱱᱤᱛᱚᱝ ᱫᱚ ᱟᱵᱚᱨᱮᱱ ᱱᱟᱣᱟ ᱡᱮᱱᱟᱨᱮᱥᱚᱱ ᱠᱚ ᱟᱫ ᱠᱟᱱ ᱛᱟᱵᱚᱱᱟ, ᱢᱟᱱᱮ ᱱᱤᱡᱮ ᱟᱫᱚᱜ ᱰᱟᱦᱟᱨ ᱨᱮᱜᱮ ᱢᱮᱱᱟᱜ ᱵᱚᱱᱟ ᱞᱟᱹᱭ ᱜᱟᱱᱚᱜᱼᱟ᱾ ᱠᱤᱪᱷᱩ ᱢᱮᱱᱟᱜ ᱵᱚᱱᱟ, ᱱᱤᱭᱟᱹ ᱵᱚᱱ ᱛᱚᱛᱛᱷᱚ ᱟᱞᱳᱪᱚᱱᱟᱭ ᱫᱟᱵᱚᱱ, ᱵᱮᱠᱠᱷᱟᱭ ᱫᱟᱵᱚᱱ᱾ ᱱᱤᱭᱟᱹ ᱫᱚ ᱢᱤᱫᱴᱮᱱ ᱠᱩᱲᱤ ᱫᱚ ᱡᱟᱶᱟᱭ ᱥᱟᱶᱛᱮ ᱢᱟᱱᱮ ᱢᱤᱦᱩ ᱵᱚᱱ ᱮᱢᱟᱭ ᱠᱟᱱᱟ ᱵᱚᱱ, ᱟᱵᱟᱨ 3 ᱴᱟᱠᱟ, 5 ᱴᱟᱠᱟ, 3 ᱞᱟᱠᱷ, 5 ᱞᱟᱠᱷ, ᱱᱚᱝᱠᱟ 13 ᱞᱟᱠᱷ, ᱱᱚᱝᱠᱟ ᱫᱚ ᱵᱟᱝ᱾ ᱡᱟᱦᱟᱸ ᱫᱤᱠᱩ ᱴᱷᱮᱱ ᱱᱤᱛ ᱫᱚ ᱜᱚᱜᱚᱡ ᱠᱟᱹᱢᱤ ᱠᱟᱱᱟ ᱫᱤᱠᱩᱣᱟᱜ ᱫᱚ ᱞᱟᱹᱭ ᱞᱮᱠᱟ᱾ ᱟᱯᱟᱛ ᱚᱲᱟᱜ ᱨᱮ ᱠᱩᱲᱤ ᱟᱯᱟᱛ ᱨᱮ ᱢᱮᱱᱟᱜᱼᱟ ᱥᱮ ᱵᱟᱹᱱᱩᱜ ᱨᱮᱦᱚᱸ, ᱚᱱᱟ ᱫᱚ ᱫᱟᱹᱵᱤ ᱫᱟᱣ ᱛᱟᱦᱮᱱᱟ, ᱠᱷᱟᱴ ᱵᱤᱪᱷᱱᱟ, ᱟᱞᱢᱟᱨᱤ, ᱵᱷᱩᱲᱤ ᱵᱷᱩᱲᱤ ᱴᱟᱠᱟ ᱜᱚᱭᱱᱟ ᱛᱟᱦᱮᱱ ᱜᱮᱭᱟ᱾ ᱠᱤᱱᱛᱩ ᱱᱚᱰᱮ ᱧᱮᱞᱚᱜᱼᱟ, ᱱᱤᱭᱟᱹ ᱥᱟᱱᱛᱟᱲ ᱥᱟᱶᱛᱟ ᱨᱮᱱᱟᱜ ᱥᱟᱹᱨᱤ ᱫᱷᱚᱨᱚᱢ ᱥᱟᱶᱛᱟ ᱨᱮᱱᱟᱜ ᱫᱚ ᱮᱴᱟᱜ ᱜᱮᱭᱟ ᱪᱤᱛᱟᱹᱨ ᱛᱟᱵᱚᱱ᱾ ᱱᱤᱭᱟᱹ ᱠᱚᱫᱚ ᱥᱟᱵ ᱨᱟᱠᱟᱵ ᱛᱟᱵᱚᱱ᱾ ᱡᱟᱦᱟᱸᱭ ᱢᱤᱦᱩ ᱟᱴᱚᱠ ᱠᱟᱛᱮ ᱨᱟᱠᱟᱵ ᱦᱮᱡ ᱮᱱᱟ, ᱢᱤᱦᱩ ᱫᱚ ᱚᱠᱟ ᱠᱷᱚᱱᱮ ᱦᱮᱡ ᱮᱱᱟ, ᱱᱤᱭᱟᱹ ᱦᱚᱸᱛᱚ ᱟᱞᱳᱪᱚᱱᱟ ᱫᱚᱨᱠᱟᱨ ᱛᱟᱵᱚᱱ, ᱥᱟᱥᱛᱨᱤᱭᱚ ᱵᱮᱠᱠᱷᱟ ᱫᱚᱨᱠᱟᱨ, ᱥᱟᱦᱤᱛᱛᱤᱠ ᱠᱷᱚᱱ ᱜᱟᱞᱚᱪᱤᱭᱟᱹ ᱥᱮ ᱚᱱᱚᱞᱤᱭᱟᱹ ᱠᱚᱴᱷᱮᱱ ᱠᱷᱚᱱ ᱫᱚ ᱟᱞᱳᱪᱚᱱᱟ ᱱᱤᱭᱟᱹ ᱫᱚ ᱥᱟᱢᱟᱝ ᱥᱚᱫᱚᱨ ᱫᱚᱨᱠᱟᱨ ᱠᱟᱱ ᱛᱟᱵᱚᱱᱟ᱾ ᱱᱤᱛᱚᱜ ᱱᱤᱭᱟᱹ ᱵᱮᱲᱟᱭ ᱛᱮ ᱡᱟᱦᱟᱸ ᱠᱟᱛᱷᱟ ᱠᱚ ᱞᱟᱹᱭ ᱠᱮᱫᱟ, ᱚᱸᱰᱮ ᱠᱷᱚᱱ ᱜᱮ ᱠᱤᱪᱷᱩ ᱠᱟᱛᱷᱟ ᱥᱟᱵ ᱨᱟᱠᱟᱵ ᱠᱟᱱ ᱛᱟᱵᱚᱱᱟ᱾ ᱱᱚᱜᱼᱚᱭ ᱡᱮ ᱢᱟᱹᱱ ᱛᱤᱨᱞᱟᱹ ᱵᱚᱱ ᱮᱢᱟ ᱠᱚ ᱠᱟᱱᱟ ᱵᱚᱱ, ᱟᱹᱰᱤ ᱦᱚᱲ ᱞᱟᱹᱭᱟ ᱠᱚ ᱠᱩᱲᱤ ᱫᱚ ᱜᱚᱡ ᱡᱟᱱᱟᱢ ᱞᱮᱱᱠᱷᱟᱱ ᱠᱚ ᱧᱮᱞ ᱠᱟᱱᱟ ᱠᱚ, ᱢᱟᱱᱮ ᱠᱚ ᱦᱚᱛᱛᱟ ᱠᱚᱣᱟ ᱠᱚ, ᱜᱚᱡᱮᱫ ᱠᱚᱣᱟ ᱠᱚ, ᱱᱚᱝᱠᱟ ᱦᱚᱸ ᱟᱸᱡᱚᱢᱚᱜ ᱜᱮᱭᱟ ᱴᱤᱵᱷᱤ ᱨᱮ, ᱥᱳᱥᱟᱞ ᱢᱤᱰᱤᱭᱟ ᱨᱮ ᱟᱸᱡᱚᱢᱚᱜ᱾ ᱠᱤᱱᱛᱩ ᱟᱵᱚᱨᱮᱱ ᱠᱩᱲᱤ ᱜᱤᱫᱽᱨᱟᱹ ᱚᱲᱟᱜ ᱠᱚ ᱡᱟᱱᱟᱢ ᱞᱮᱱᱠᱷᱟᱱ ᱞᱟᱹᱭ ᱠᱮᱫᱟ ᱱᱩᱠᱩ ᱫᱚ ᱨᱟᱹᱥᱠᱟᱹᱜ ᱟᱠᱚ᱾ ᱱᱚᱜᱼᱚᱭ ᱡᱮ ᱥᱟᱶᱛᱟ, ᱨᱤᱞᱟᱹᱢᱟᱞᱟ ᱥᱟᱶᱛᱟ, ᱥᱚᱱᱚᱛ ᱥᱟᱶᱛᱟ ᱛᱟᱵᱚᱱ, ᱱᱤᱭᱟᱹ ᱤᱫᱤ ᱠᱟᱛᱮ ᱠᱷᱟᱴᱚ ᱠᱟᱹᱴᱤᱡ ᱪᱮᱫ ᱮᱢ ᱞᱟᱹᱭ ᱛᱟᱵᱚᱱᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱱᱚᱜᱼᱚᱭ ᱟᱵᱚ ᱜᱟᱹᱭ, ᱢᱤᱦᱩ, ᱰᱟᱹᱝᱨᱤ ᱫᱚ ᱟᱵᱚᱣᱟᱜ ᱡᱚᱢᱥᱤᱢ ᱵᱤᱱᱛᱤ ᱨᱮᱱᱟᱜ ᱡᱟᱦᱟᱸ ᱦᱤᱸᱥ ᱨᱮ ᱟᱵᱚ ᱥᱟᱱᱛᱟᱲ ᱡᱟᱹᱛᱤᱭᱟᱜ ᱥᱮ ᱦᱚᱲ ᱦᱚᱯᱚᱱᱟᱜ ᱥᱮ ᱢᱟᱱᱚᱵ ᱥᱚᱵᱷᱚᱛᱟ ᱨᱮᱱᱟᱜ ᱥᱮ ᱥᱚᱥᱱᱚᱜ ᱨᱮᱱᱟᱜ ᱢᱤᱫᱴᱟᱝ ᱢᱩᱞ ᱠᱟᱹᱢᱤ ᱦᱚᱨᱟ ᱨᱮ ᱱᱩᱠᱩ ᱠᱚ ᱟᱵᱚ ᱠᱚ ᱡᱚᱛᱚ ᱠᱚ ᱜᱚᱜ ᱯᱟᱨᱚᱢ ᱠᱟᱫᱟ᱾ ᱚᱱᱟᱛᱮ ᱜᱟᱹᱭ ᱥᱮ ᱰᱟᱹᱝᱨᱤ ᱫᱚ ᱟᱵᱚ ᱴᱷᱮᱱ ᱫᱚ ᱵᱚᱸᱜᱟ ᱠᱟᱱᱟ ᱠᱚ᱾ ᱜᱟᱹᱭ ᱫᱚ ᱟᱵᱚᱨᱮᱱ ᱜᱚᱜᱚ ᱠᱟᱱᱟᱭ᱾ ᱜᱟᱹᱭ ᱜᱮ ᱟᱵᱚ ᱫᱚ ᱟᱹᱭᱱᱤ ᱜᱟᱹᱭ, ᱵᱟᱹᱭᱱᱤ ᱜᱟᱹᱭ ᱜᱮ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱯᱳᱭᱞᱳ ᱫᱚ ᱛᱚᱣᱟᱭ ᱟᱲᱟᱜ ᱟᱫ ᱠᱤᱱ ᱛᱟᱦᱮᱸᱱ᱾ ᱥᱮᱨᱢᱟᱯᱩᱨᱤ ᱨᱮ ᱡᱟᱦᱟᱸᱭ ᱴᱷᱟᱹᱠᱩᱨ ᱨᱮ ᱚᱲᱟᱜ ᱨᱮ ᱡᱟᱦᱟᱸᱭ ᱟᱹᱭᱱᱤ ᱜᱟᱹᱭ, ᱵᱟᱹᱭᱱᱤ ᱜᱟᱹᱭ ᱛᱟᱦᱮᱸ ᱠᱟᱱ ᱫᱚ, ᱱᱩᱭ ᱜᱮ ᱴᱷᱟᱹᱠᱩᱨᱮ ᱢᱮᱛᱟᱫᱮ ᱛᱟᱦᱮᱸᱱ ᱡᱮ ᱱᱩᱠᱤᱱ ᱫᱚ ᱪᱮᱬᱮ ᱦᱚᱯᱚᱱ ᱠᱟᱱᱟ ᱠᱤᱱ, ᱪᱮᱬᱮᱭᱟᱜ ᱫᱚ ᱛᱚᱣᱟ ᱵᱟᱹᱱᱩᱜᱼᱟ, ᱛᱟᱦᱞᱮ ᱪᱮᱫ ᱠᱤᱱ ᱡᱚᱢᱟ? ᱛᱟᱦᱞᱮ ᱥᱮᱨᱢᱟᱯᱩᱨᱤ ᱠᱷᱚᱱ ᱫᱮ ᱟᱢ ᱫᱚ ᱵᱟᱨ ᱵᱮᱲᱟ, ᱯᱮ ᱵᱮᱲᱟ ᱛᱚᱣᱟ ᱟᱲᱟᱜ ᱟᱹᱠᱤᱱ ᱢᱮ᱾ ᱚᱱᱟᱛᱮ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱯᱳᱭᱞᱳ ᱠᱤᱱ ᱦᱟᱨᱟ ᱞᱮᱱᱟ᱾ ᱚᱱᱟᱛᱮ ᱜᱟᱹᱭ ᱫᱚ ᱟᱵᱚᱨᱮᱱ ᱫᱚ ᱥᱚᱢᱟᱡᱽ ᱨᱮᱱ ᱵᱚᱸᱜᱟ ᱵᱩᱨᱩ ᱠᱟᱱᱟ ᱠᱚ᱾ ᱜᱟᱹᱭ ᱨᱮᱱᱟᱜ ᱡᱟᱦᱟᱸ ᱟᱵᱚ ᱥᱚᱢᱟᱡᱽ ᱨᱮᱱᱟᱜ ᱵᱮᱵᱚᱥᱛᱷᱟ ᱨᱮ ᱢᱮᱱᱟᱜ ᱛᱟᱵᱚᱱ ᱫᱚ, ᱥᱮᱨᱣᱟ ᱢᱮᱱᱟᱜ ᱛᱟᱵᱚᱱ ᱫᱚ, ᱟᱵᱚ ᱜᱟᱹᱭ ᱜᱩᱨᱤᱡ ᱛᱮᱜᱮ ᱟᱵᱚ ᱚᱲᱟᱜ ᱵᱚᱱ ᱜᱩᱨᱤᱡᱟ᱾ ᱜᱟᱹᱭ ᱜᱩᱨᱤᱡ ᱨᱮ ᱪᱮᱫ ᱢᱮᱱᱟᱜᱼᱟ? ᱜᱟᱹᱭ ᱜᱩᱨᱤᱡ, ᱰᱟᱹᱝᱨᱤ ᱜᱩᱨᱤᱡ ᱨᱮᱫᱚ ᱮᱱᱴᱤᱵᱮᱠᱴᱮᱨᱤᱭᱟ ᱴᱨᱮᱱᱰ ᱢᱮᱱᱟᱜᱼᱟ᱾ ᱛᱮᱦᱮᱧ ᱵᱤᱜᱽᱜᱟᱱ ᱱᱚᱣᱟ ᱠᱟᱛᱷᱟ ᱠᱚ ᱦᱟᱛᱟᱣ ᱮᱫᱟ, ᱵᱩᱡᱽ ᱮᱫᱟ ᱠᱚ ᱡᱮ ᱪᱮᱫᱟᱜ ᱜᱟᱹᱭ ᱛᱮᱵᱚᱱ ᱜᱩᱨᱤᱡᱟ᱾ ᱜᱟᱹᱭ ᱜᱩᱨᱤᱡ ᱨᱮᱱᱟᱜ ᱛᱤᱱᱟᱹᱜ ᱥᱮᱨᱮᱧ ᱢᱮᱱᱟᱜ ᱛᱟᱵᱚᱱᱟ ᱟᱵᱚᱣᱟᱜ᱾ ᱜᱟᱹᱭ ᱛᱚᱣᱟ ᱛᱮᱵᱚᱱ ᱜᱩᱨᱤᱡᱟ, ᱜᱟᱹᱭ ᱛᱚᱣᱟ, ᱜᱟᱹᱭ ᱜᱩᱨᱤᱡ ᱛᱮᱵᱚᱱ ᱜᱩᱨᱤᱡᱟ᱾ ᱱᱚᱣᱟ ᱵᱮᱵᱚᱥᱛᱷᱟ ᱢᱮᱱᱟᱜᱼᱟ᱾ ᱱᱚᱣᱟ ᱨᱮ ᱟᱵᱚᱣᱟᱜ ᱡᱚᱛᱚ ᱱᱚᱝᱠᱟᱱᱟᱜ ᱠᱟᱹᱢᱤ ᱦᱚᱨᱟ ᱢᱮᱱᱟᱜᱼᱟ᱾ ᱛᱚ ᱱᱚᱣᱟ ᱨᱮ ᱟᱵᱚ ᱜᱟᱹᱭ ᱫᱚ ᱵᱚᱸᱜᱟ ᱨᱩᱯ ᱛᱮᱵᱚᱱ ᱫᱮᱵᱟ ᱥᱮᱵᱟ ᱠᱚᱣᱟ, ᱟᱵᱚᱣᱟᱜ ᱵᱟᱦᱟ ᱥᱮᱨᱮᱧ ᱨᱮ, ᱟᱵᱚᱣᱟᱜ ᱱᱟᱭᱠᱮ ᱩᱰᱩᱠ ᱨᱮ, ᱰᱟᱨᱦᱟᱣ ᱨᱮ, ᱵᱚᱸᱜᱟ ᱰᱟᱦᱟᱨ ᱨᱮᱵᱚᱱ ᱥᱮᱨᱮᱧᱟ, ᱟᱹᱭᱱᱤ ᱜᱟᱹᱭ, ᱵᱟᱹᱭᱱᱤ ᱜᱟᱹᱭ, ᱧᱤᱨᱜᱚ ᱚᱰᱚᱝ, ᱧᱤᱨᱜᱚ ᱵᱚᱞᱚᱱ, ᱢᱚᱦᱟ ᱥᱩᱱᱫᱚᱨ ᱵᱟᱹᱭᱱᱤ ᱜᱟᱹᱭ ᱫᱚ᱾ ᱚᱠᱚᱭ ᱢᱟ ᱨᱟᱪᱟ ᱨᱮ ᱧᱤᱨᱜᱚ ᱚᱰᱚᱝ, ᱧᱤᱨᱜᱚ ᱵᱚᱞᱚᱱ, ᱢᱚᱦᱟ ᱥᱩᱱᱫᱚᱨ ᱵᱟᱹᱭᱱᱤ ᱜᱟᱹᱭ ᱢᱟ᱾ ᱱᱟᱭᱠᱮ ᱢᱟ ᱨᱟᱪᱟ ᱨᱮ ᱧᱤᱨᱜᱚ ᱚᱰᱚᱝ, ᱧᱤᱨᱜᱚ ᱵᱚᱞᱚᱱ, ᱢᱚᱦᱟ ᱥᱩᱱᱫᱚᱨ ᱵᱟᱹᱭᱱᱤ ᱜᱟᱹᱭ ᱫᱚ᱾ ᱚᱠᱟ ᱵᱤᱨ ᱨᱮ ᱟᱹᱛᱤᱧᱟ? ᱞᱚ ᱵᱤᱨ ᱨᱮ ᱟᱹᱛᱤᱧᱟ, ᱞᱚ ᱯᱟᱹᱭᱞᱟᱹᱭ ᱛᱚᱣᱟᱭᱟ᱾ ᱥᱤᱧ ᱵᱤᱨ ᱨᱮ ᱟᱹᱛᱤᱧᱟ, ᱢᱟᱱ ᱵᱤᱨ ᱨᱮ ᱵᱩᱨᱩᱢᱟ᱾ ᱦᱮᱸ ᱥᱮ, ᱱᱚᱜᱼᱚ ᱱᱚᱝᱠᱟᱱᱟᱜ ᱟᱵᱚ ᱵᱚᱸᱜᱟ ᱥᱮᱨᱮᱧ, ᱜᱟᱹᱭ ᱪᱮᱛᱟᱱ ᱛᱮ ᱟᱵᱚᱣᱟᱜ ᱱᱚᱣᱟ ᱵᱚᱸᱜᱟ ᱵᱩᱨᱩ ᱥᱮᱨᱮᱧ ᱠᱟᱱ ᱛᱟᱵᱚᱱᱟ᱾ ᱟᱵᱚ ᱡᱚᱛᱚ ᱠᱷᱚᱱᱟᱜ ᱥᱟᱱᱛᱟᱲ ᱡᱟᱹᱛᱤ ᱱᱚᱝᱠᱟᱱ ᱡᱟᱹᱛᱤ ᱠᱟᱱᱟ ᱵᱚᱱ, ᱱᱤᱛᱚᱜ ᱫᱚ ᱟᱨᱚ ᱱᱩᱠᱩ ᱫᱤᱠᱩ ᱠᱚ ᱟᱵᱚᱣᱟᱜ ᱠᱟᱛᱷᱟ ᱫᱚ ᱵᱟᱠᱚ ᱵᱩᱡᱽ ᱫᱟᱲᱮᱭᱟᱜ ᱠᱟᱱᱟ᱾ ᱱᱤᱛᱚᱜ ᱚᱱᱟ ᱥᱚᱥᱚᱱᱟᱜ ᱡᱩᱜᱽ ᱨᱮ, ᱥᱚᱥᱚᱱᱚᱜ ᱨᱮᱱᱟᱜ ᱡᱩᱜᱽ ᱨᱮ ᱱᱩᱠᱩ ᱱᱚᱣᱟ ᱠᱟᱛᱷᱟ ᱵᱩᱡᱷᱟᱹᱣ ᱦᱚᱪᱚ ᱠᱚ ᱦᱩᱭᱩᱜᱼᱟ ᱡᱮ ᱟᱵᱚ ᱫᱚ ᱮᱠᱢᱟᱛᱨᱚ ᱥᱟᱱᱛᱟᱲ ᱡᱟᱹᱛᱤ ᱠᱟᱱᱟ ᱵᱚᱱ, ᱡᱟᱦᱟᱸᱭ ᱫᱚ ᱜᱟᱹᱭ ᱰᱟᱹᱝᱨᱤ ᱨᱮᱱ ᱯᱩᱡᱟᱹᱨᱤ ᱠᱟᱱᱟ ᱵᱚᱱ᱾ ᱟᱵᱚᱣᱟᱜ ᱫᱚ ᱥᱚᱦᱨᱟᱭ ᱡᱟᱦᱟᱸ ᱯᱚᱨᱚᱵᱽ ᱢᱮᱱᱟᱜ ᱫᱚ, ᱱᱚᱣᱟ ᱫᱚ ᱜᱟᱹᱭ ᱠᱟᱰᱟ ᱰᱟᱹᱝᱨᱤᱭᱟᱜ ᱫᱮᱵᱟ ᱥᱮᱵᱟ ᱜᱮ ᱟᱵᱚᱣᱟᱜ ᱥᱚᱦᱨᱟᱭ ᱯᱚᱨᱚᱵᱽ ᱠᱟᱱᱟ᱾ ᱜᱟᱹᱭ ᱠᱟᱰᱟ ᱰᱟᱹᱝᱨᱤ ᱡᱟᱦᱟᱸᱭ ᱢᱮᱱᱟᱜ ᱠᱚᱫᱚ, ᱱᱩᱠᱩᱣᱟᱜ ᱟᱵᱚ ᱪᱩᱢᱟᱹᱲᱟ ᱥᱮᱨᱮᱧ ᱢᱮᱱᱟᱜ ᱛᱟᱵᱚᱱᱟ᱾ ᱱᱩᱠᱩ ᱜᱟᱹᱭ ᱰᱟᱝᱨᱟ ᱨᱮᱱᱟᱜ ᱠᱷᱩᱱᱴᱟᱹᱣ ᱥᱮ ᱱᱩᱠᱩ ᱡᱟᱜᱟᱣᱱᱟ ᱨᱮᱱᱟᱜ, ᱱᱩᱠᱩ ᱵᱚᱞᱮ ᱟᱨᱟᱫᱷᱚᱱ ᱨᱮᱱᱟᱜ, ᱪᱩᱢᱟᱹᱲᱟ ᱨᱮᱱᱟᱜ ᱟᱵᱚᱣᱟᱜ ᱜᱟᱹᱭ ᱡᱟᱜᱟᱣᱱᱟ ᱥᱮᱨᱮᱧ ᱢᱮᱱᱟᱜ ᱛᱟᱵᱚᱱᱟ᱾ ᱟᱵᱚ ᱜᱟᱹᱭ ᱵᱚᱱ ᱥᱮᱨᱮᱧ ᱟᱠᱚᱣᱟ ᱡᱮ ᱱᱚᱣᱟ ᱡᱮ ᱟᱢ ᱨᱟᱹᱝᱜᱤᱭᱟᱹ, ᱱᱮ ᱨᱟᱹᱝᱜᱤᱭᱟᱹ, ᱟᱢ ᱨᱟᱹᱝᱜᱤᱭᱟᱹ ᱛᱮ ᱥᱟᱭ ᱨᱟᱹᱝᱜᱤᱭᱟᱹ, ᱱᱟᱹᱭ ᱯᱟᱨᱚᱢ, ᱜᱟᱰᱟ ᱯᱟᱨᱚᱢ, ᱵᱟᱞᱟ ᱵᱟᱞᱮ ᱥᱟᱠᱟ ᱵᱟᱲᱮ, ᱦᱚᱯᱚᱱ ᱠᱚ, ᱟᱹᱭᱩᱨ ᱠᱚ, ᱥᱩᱛᱩᱜ ᱠᱚ, ᱱᱤᱭᱟᱹ ᱡᱟᱛᱨᱟ, ᱱᱤᱭᱟᱹ ᱜᱚᱲᱟ ᱯᱮᱨᱮᱡ ᱠᱟᱜ, ᱪᱚᱲᱟᱝ ᱠᱟᱜ ᱟᱢ᱾ ᱱᱚᱜᱼᱚᱭ ᱡᱮ ᱢᱤᱫᱴᱟᱝ ᱟᱵᱚ ᱩᱱᱠᱩ ᱵᱚᱱ ᱢᱮᱛᱟ ᱠᱚᱣᱟ, ᱱᱮᱦᱚᱨ ᱟᱠᱚᱣᱟ ᱵᱚᱱ᱾ ᱟᱨᱦᱚᱸ ᱟᱵᱚ ᱵᱟᱯᱞᱟ, ᱱᱚᱣᱟ ᱵᱟᱯᱞᱟᱧ ᱞᱟᱹᱭᱫᱟ, ᱵᱚᱞᱮ ᱥᱚᱦᱨᱟᱭ ᱨᱮᱵᱚᱱ ᱥᱮᱨᱮᱧᱟᱵᱚᱱ, ᱠᱚ ᱱᱟᱦᱤ ᱥᱤᱨᱤ ᱡᱟᱞᱟ, ᱜᱟᱹᱭ ᱵᱚᱱ ᱪᱩᱢᱟᱹᱲᱟ ᱠᱚᱣᱟ, ᱱᱩᱠᱩ ᱥᱟᱲᱯᱟ ᱠᱚ ᱥᱮᱨᱮᱧᱟ ᱜᱚᱜᱚ ᱠᱚ, ᱫᱮᱦᱮ ᱵᱟᱹᱛᱤ ᱟᱛᱮᱫ, ᱟᱨ ᱱᱟᱣᱟ ᱦᱟᱴᱟᱜ ᱛᱮ ᱫᱷᱩᱵᱤ ᱫᱷᱟᱹᱱᱤ ᱠᱚᱣᱟ ᱵᱚᱱ᱾ ᱫᱷᱩᱵᱤ ᱫᱷᱟᱹᱱᱤ ᱛᱮ ᱟᱵᱚ ᱡᱮ ᱠᱚ ᱱᱟᱦᱤ ᱥᱤᱨᱤ ᱡᱟᱞᱟ ᱜᱟᱹᱭ, ᱠᱚ ᱱᱟᱦᱤ ᱥᱤᱨᱤ ᱡᱟᱞᱟ ᱵᱚᱨᱢᱟ ᱯᱤᱛᱷᱤᱢᱤ ᱦᱳ, ᱠᱚ ᱱᱟᱦᱤ ᱥᱤᱨᱤ ᱡᱟᱞᱟ ᱜᱟᱹᱭᱟᱹ ᱡᱚᱭᱚ ᱨᱮ, ᱴᱷᱟᱹᱠᱩᱨ ᱨᱟᱦᱤ ᱥᱤᱨᱤ ᱡᱟᱞᱟ ᱜᱟᱹᱭᱟᱹ ᱵᱚᱨᱢᱟ ᱯᱤᱛᱷᱤᱢᱤ ᱦᱳ, ᱴᱷᱟᱹᱠᱩᱨ ᱨᱟᱦᱤ ᱥᱤᱨᱤ ᱡᱟᱞᱟ ᱜᱟᱹᱭᱟᱹ ᱡᱚᱭᱚ ᱨᱮ, ᱠᱟᱦᱟᱸ ᱵᱟᱹᱵᱩ ᱦᱮᱨᱟ ᱞᱟᱝ ᱰᱟᱸᱰᱟ ᱠᱟ ᱵᱟᱸᱥᱤ ᱦᱳ, ᱠᱟᱦᱟᱸ ᱵᱟᱹᱵᱩ ᱦᱮᱨᱟ ᱞᱟᱝ ᱜᱟᱹᱭᱟᱹ ᱡᱚᱭᱚ ᱨᱮ᱾ ᱥᱮ ᱜᱚᱴᱮ ᱦᱤ ᱦᱮᱨᱟ ᱞᱟᱝ, ᱰᱟᱸᱰᱟ ᱠᱟ ᱵᱟᱹᱥᱤ ᱦᱳ, ᱜᱚᱴᱟᱭ ᱦᱮᱨᱟ ᱞᱟᱝ ᱜᱟᱹᱭ ᱡᱩᱭᱩᱨᱮ᱾ ᱱᱚᱜᱼᱚᱭ ᱟᱵᱚ ᱜᱟᱹᱭ ᱪᱩᱢᱟᱹᱲᱟ ᱨᱮᱱᱟᱜ ᱥᱮᱨᱮᱧ ᱛᱟᱵᱚᱱ᱾ ᱛᱟᱦᱚᱞᱮ ᱜᱟᱹᱭ ᱚᱠᱚᱭ ᱥᱤᱨᱡᱚᱱ ᱠᱮᱫ ᱠᱚᱣᱟ? ᱱᱚᱣᱟ ᱯᱨᱤᱛᱷᱤᱵᱤ ᱚᱠᱚᱭ ᱥᱤᱨᱡᱚᱱ ᱠᱮᱫᱟ? ᱡᱮ ᱴᱷᱟᱹᱠᱩᱨᱮ ᱥᱤᱨᱡᱚᱱ ᱠᱮᱫᱟ᱾ ᱜᱟᱹᱭ ᱚᱠᱚᱭ ᱥᱤᱨᱡᱚᱱ ᱠᱮᱫ ᱠᱚᱣᱟ? ᱴᱷᱟᱹᱠᱩᱨᱮ ᱥᱤᱨᱡᱚᱱ ᱠᱮᱫ ᱠᱚᱣᱟ᱾ ᱱᱚᱜᱼᱚᱭ ᱡᱮ ᱱᱚᱣᱟ ᱢᱤᱫᱴᱟᱝ ᱟᱵᱚ ᱟᱨᱟᱫᱷᱚᱱ ᱢᱮᱱᱟᱜ ᱛᱟᱵᱚᱱ ᱫᱚ, ᱚᱱᱟᱨᱮ ᱜᱟᱹᱭ ᱫᱚ ᱟᱵᱚ ᱢᱤᱫᱴᱟᱝ ᱟᱨᱟᱫᱷᱚᱱ ᱨᱮᱱᱟᱜ ᱡᱤᱵᱽ ᱠᱟᱱᱟ ᱵᱚᱱ᱾ ᱟᱵᱚ ᱮᱠᱢᱟᱛᱨᱚ ᱟᱵᱚᱣᱟᱜ ᱜᱮ ᱜᱟᱹᱭ ᱪᱩᱢᱟᱹᱲᱟ ᱥᱮᱨᱮᱧ ᱢᱮᱱᱟᱜᱼᱟ᱾ ᱟᱵᱚ ᱡᱚᱠᱷᱚᱱ ᱱᱚᱜᱼᱚᱭ ᱟᱵᱚ ᱱᱚᱣᱟ ᱥᱚᱨᱦᱟᱭ ᱪᱟᱸᱫᱳ ᱢᱮᱱᱟᱜ ᱛᱟᱵᱚᱱᱟ, ᱥᱚᱨᱦᱟᱭ ᱢᱟᱥ ᱨᱮ ᱢᱮᱱᱟᱜᱼᱟ, ᱥᱚᱨᱦᱟᱭ ᱨᱮᱱᱟᱜ ᱟᱢᱟᱵᱟᱹᱥᱭᱟᱹ ᱨᱮ ᱟᱵᱚ ᱥᱮᱨᱢᱟᱯᱩᱨᱤ ᱠᱷᱚᱱ ᱴᱷᱟᱹᱠᱩᱨ ᱜᱟᱹᱭ ᱰᱟᱝᱨᱟ ᱠᱟᱰᱟ ᱧᱮᱞᱮ ᱦᱮᱡ ᱞᱮᱱᱟ᱾ ᱱᱩᱠᱩ ᱠᱚ ᱱᱤᱥᱲᱟᱹᱣ ᱠᱚ ᱧᱟᱢ ᱞᱮᱫᱛᱮ ᱥᱮᱨᱢᱟᱯᱩᱨᱤ ᱨᱮ ᱥᱮᱱ ᱠᱟᱛᱮ ᱴᱷᱟᱹᱠᱩᱨ ᱴᱷᱮᱱ ᱠᱚ ᱞᱟᱹᱞᱤᱥ ᱞᱮᱫᱟ᱾ ᱱᱚᱣᱟ ᱞᱟᱹᱞᱤᱥ ᱨᱮ ᱴᱷᱟᱹᱠᱨᱟᱹᱱ ᱟᱭᱳ ᱴᱷᱟᱹᱠᱩᱨᱟᱜ ᱛᱤ ᱥᱟᱵ ᱠᱟᱛᱮ ᱱᱩᱠᱩ ᱟᱨᱚ ᱡᱟᱛᱮ ᱜᱟᱹᱭ ᱫᱮᱵᱟ ᱥᱮᱵᱟ ᱦᱩᱭᱩᱜ, ᱱᱚᱣᱟ ᱠᱟᱛᱷᱟ ᱞᱤᱴᱟᱹ ᱛᱮ ᱢᱟᱹᱱᱢᱤ ᱴᱷᱮᱱᱮ ᱪᱟᱞ ᱞᱮᱫᱟ᱾ ᱚᱱᱟᱨᱮ ᱟᱵᱚ ᱫᱚ ᱱᱚᱜᱼᱚᱭ ᱥᱚᱨᱦᱟᱭ ᱨᱮᱱᱟᱜ ᱡᱟᱦᱟᱸ ᱠᱟᱨᱛᱤᱠ ᱢᱟᱥ ᱨᱮᱱᱟᱜ ᱟᱢᱟᱵᱟᱹᱥᱭᱟᱹ ᱦᱤᱞᱳᱜ ᱟᱵᱚ ᱜᱟᱹᱭ ᱵᱚᱱ ᱡᱟᱜᱟᱣᱱᱟ ᱠᱚᱣᱟ᱾ ᱱᱚᱣᱟ ᱜᱟᱹᱭ ᱡᱟᱜᱟᱣᱱᱟ ᱨᱮ ᱟᱵᱚ ᱱᱚᱝᱠᱟ ᱢᱤᱫᱴᱮᱱ ᱜᱟᱹᱭ ᱡᱟᱜᱟᱣᱱᱟ ᱥᱮᱨᱮᱧ ᱟᱢᱟᱵᱟᱹᱥᱭᱟᱹ ᱢᱮᱱᱟᱜ ᱛᱟᱵᱚᱱᱟ᱾ ᱟᱨ ᱚᱱᱟ ᱞᱮᱥᱟᱲᱦᱮᱫ ᱛᱮ ᱟᱵᱚ ᱢᱚᱬᱮ ᱥᱤᱧ ᱢᱚᱬᱮ ᱧᱤᱫᱟᱹ ᱟᱵᱚᱣᱟᱜ ᱥᱚᱨᱦᱟᱭ ᱨᱮᱱᱟᱜ ᱵᱚᱸᱜᱟ ᱵᱩᱨᱩ ᱢᱮᱱᱟᱜ ᱛᱟᱵᱚᱱᱟ᱾ ᱜᱟᱹᱭᱟᱜ ᱠᱷᱩᱱᱴᱟᱹᱣ ᱢᱮᱱᱟᱜᱼᱟ, ᱜᱟᱹᱭᱟᱜ ᱦᱩᱭᱩᱜ ᱠᱟᱱᱟ ᱡᱟᱜᱟᱣᱱᱟ᱾ ᱛᱮᱦᱮᱧ ᱫᱚ ᱜᱚᱴ ᱵᱚᱸᱜᱟ, ᱜᱚᱴ ᱢᱟᱱᱮ ᱜᱟᱹᱭ ᱡᱟᱦᱟᱸ ᱨᱮᱠᱚ ᱜᱚᱴ ᱠᱚᱣᱟ, ᱱᱚᱣᱟ ᱜᱚᱴ ᱨᱮᱜᱮ ᱵᱚᱱ ᱵᱚᱸᱜᱟᱭᱟ᱾ ᱜᱚᱴ ᱢᱟᱱᱮ ᱚᱸᱰᱮ ᱢᱤᱫᱴᱷᱮᱱ ᱰᱟᱹᱝᱨᱤ ᱠᱚ ᱜᱚᱴ ᱡᱟᱣᱨᱟ ᱠᱚᱣᱟ, ᱚᱸᱰᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩᱣᱟᱜ ᱧᱩᱛᱩᱢ ᱛᱮ ᱵᱚᱸᱜᱟ ᱵᱩᱨᱩ ᱴᱷᱟᱹᱠᱩᱨ ᱴᱷᱟᱹᱠᱨᱟᱹᱱ ᱵᱚᱱ ᱫᱮᱵᱟ ᱥᱮᱵᱟ ᱠᱤᱱᱟ᱾ ᱚᱸᱰᱮ ᱠᱷᱚᱱᱟᱜ ᱜᱟᱹᱭ ᱵᱚᱱ ᱥᱟᱵ ᱟᱹᱜᱩᱭᱮᱭᱟ, ᱚᱠᱚᱭ ᱜᱟᱹᱭ ᱞᱮᱵᱮᱫ ᱠᱮᱫᱟ ᱚᱱᱟ ᱵᱤᱞᱤ, ᱚᱸᱰᱮ ᱵᱤᱞᱤ ᱵᱚᱱ ᱫᱚᱲᱚᱢᱟ, ᱡᱚᱲ ᱵᱤᱞᱤ, ᱵᱤᱞᱤ ᱠᱷᱚᱱ ᱵᱚᱱ ᱦᱮᱡ ᱟᱠᱟᱱᱟ᱾ ᱱᱚᱰᱮ ᱜᱚᱴ ᱴᱟᱺᱰᱤ ᱨᱮ ᱡᱚᱲ ᱵᱤᱞᱤ ᱵᱚᱱ ᱫᱚᱲᱚᱢᱟ᱾ ᱵᱚᱸᱜᱟ ᱵᱩᱨᱩ ᱥᱟᱹᱛ ᱞᱮᱱᱠᱷᱟᱱ ᱫᱚ ᱜᱟᱹᱭ ᱛᱮᱵᱚᱱ ᱢᱟᱸᱰᱟ ᱦᱚᱪᱚ ᱠᱚᱣᱟ᱾ ᱚᱠᱚᱭᱴᱟᱜ ᱜᱟᱹᱭ ᱱᱚᱣᱟ ᱵᱤᱞᱤ ᱞᱮᱵᱮᱫ ᱵᱟᱡᱟᱣ ᱠᱮᱫᱟ, ᱱᱩᱭ ᱜᱟᱹᱭ ᱥᱟᱵ ᱟᱹᱜᱩ ᱠᱟᱛᱮᱫ ᱟᱵᱚ ᱱᱟᱭᱠᱮ ᱚᱲᱟᱜ ᱨᱮᱵᱚᱱ ᱟᱹᱜᱩᱭᱮᱭᱟ, ᱟᱹᱛᱩ ᱛᱮᱵᱚᱱ ᱟᱹᱜᱩᱭᱮᱭᱟ᱾ ᱱᱟᱭᱠᱮ ᱚᱲᱟᱜ, ᱢᱟᱹᱡᱷᱤ ᱚᱲᱟᱜ, ᱟᱹᱛᱩ ᱨᱮ ᱱᱚᱣᱟ ᱪᱷᱟᱴᱠᱟ ᱨᱮ ᱱᱩᱭ ᱜᱟᱹᱭ ᱵᱚᱱ ᱡᱟᱸᱜᱟ ᱫᱟᱜᱮᱭᱟ᱾ ᱱᱩᱭᱟᱜ ᱢᱚᱞᱚᱝ ᱨᱮ ᱱᱩᱭ ᱜᱮ ᱵᱟᱹᱭᱱᱤ ᱜᱟᱹᱭ ᱠᱟᱱᱟᱭ᱾ ᱱᱩᱭᱟᱜ ᱫᱮᱵᱟ ᱥᱮᱵᱟ ᱟᱹᱜᱩ ᱠᱟᱛᱮᱫ ᱚᱲᱟᱜ ᱨᱮ ᱚᱱᱟ ᱵᱟᱭ ᱠᱟᱛᱮᱫ ᱟᱵᱚ ᱩᱱᱤ ᱡᱟᱦᱟᱸᱭ ᱨᱮᱱ ᱜᱟᱹᱭ ᱠᱟᱱᱟᱭ ᱩᱱᱤ ᱦᱚᱸ ᱢᱟᱹᱱ ᱵᱚᱱᱟᱭ᱾ ᱚᱱᱠᱟ ᱮᱢ ᱠᱟᱛᱮᱫ ᱮᱱᱦᱤᱞᱳᱜ ᱟᱹᱭᱩᱵ ᱵᱮᱲᱟ ᱟᱫᱚ ᱜᱟᱹᱭ ᱵᱚᱱ ᱡᱟᱜᱟᱣᱱᱟ ᱠᱚᱣᱟ᱾ ᱜᱟᱹᱭ ᱡᱟᱜᱟᱣᱱᱟ ᱠᱚᱣᱟ ᱵᱚᱱ ᱢᱟᱱᱮ ᱚᱱᱠᱟ ᱯᱷᱩᱨᱛᱤ ᱞᱟᱹᱜᱤᱫ ᱫᱚ ᱵᱟᱝ, ᱢᱟᱹᱱᱢᱤ ᱡᱮᱱᱚ ᱟᱞᱚ ᱠᱚ ᱡᱟᱹᱯᱤᱫ, ᱜᱟᱹᱭ ᱠᱚ ᱡᱚᱢ ᱧᱩ ᱦᱚᱪᱚ ᱠᱚᱣᱟ ᱢᱤᱫ ᱧᱤᱫᱟᱹ᱾ ᱢᱤᱫ ᱧᱤᱫᱟᱹ ᱰᱟᱵᱟ ᱨᱮᱵᱚᱱ ᱡᱚᱢ ᱧᱩ ᱠᱚᱣᱟ, ᱟᱵᱚ ᱵᱩᱲᱤ ᱜᱷᱟᱥ, ᱚᱱᱠᱟ ᱜᱷᱟᱥ ᱛᱟᱥᱟᱫ ᱵᱚᱱ ᱟᱹᱜᱩᱭᱟ, ᱡᱚᱢ ᱧᱩ ᱦᱚᱪᱚ ᱠᱚᱣᱟ ᱵᱚᱱ᱾ ᱟᱨ ᱮᱱᱦᱤᱞᱳᱜ ᱧᱤᱫᱟᱹ ᱵᱚᱱ ᱡᱟᱜᱟᱣ ᱠᱚᱣᱟ᱾ ᱚᱸᱰᱮ ᱢᱤᱫ ᱧᱤᱫᱟᱹ ᱫᱷᱮᱢᱮ ᱵᱟᱹᱛᱤ ᱵᱚᱱ ᱡᱩᱞ ᱠᱟᱜᱼᱟ ᱜᱚᱲᱟ ᱨᱮ, ᱜᱚᱜᱚ ᱠᱚ ᱜᱟᱹᱭ ᱠᱚ ᱪᱩᱢᱟᱹᱲᱟ ᱠᱚᱣᱟ, ᱵᱟᱵᱟ ᱠᱚ ᱜᱟᱹᱭ ᱠᱚ ᱡᱟᱜᱟᱣᱱᱟ ᱠᱚᱣᱟ᱾ ᱟᱫᱚ ᱚᱱᱟ ᱨᱮᱱᱟᱜ ᱥᱮᱨᱮᱧ ᱢᱮᱱᱟᱜ ᱛᱟᱵᱚᱱᱟ, ᱟᱹᱰᱤ ᱢᱟᱨᱟᱝ ᱠᱟᱛᱷᱟ ᱢᱮᱱᱟᱜᱼᱟ᱾ ᱛᱟᱦᱞᱮ ᱱᱤᱭᱟᱹ ᱥᱮᱨᱢᱟ ᱯᱚᱨᱮ ᱠᱷᱚᱱ ᱴᱷᱟᱹᱠᱩᱨᱮ ᱩᱫᱩᱜ ᱟᱫᱮᱭᱟ ᱡᱮ, ᱢᱟ ᱧᱮᱞ ᱠᱚᱢ ᱜᱚᱸᱥᱟᱭ, ᱱᱚᱜᱼᱚᱭ ᱠᱚ ᱤᱧ ᱨᱮᱱ ᱦᱚᱯᱚᱱ ᱠᱚ ᱜᱟᱹᱭ ᱰᱟᱹᱝᱨᱤ ᱠᱚ ᱥᱮᱵᱟᱭᱮᱫ ᱠᱚᱣᱟ, ᱮᱱᱦᱚᱸ ᱟᱢ ᱫᱚ ᱜᱟᱹᱭ ᱰᱟᱹᱝᱨᱤᱢ ᱨᱟᱠᱟᱵ ᱠᱚᱣᱟ? ᱴᱷᱟᱹᱠᱩᱨᱮ ᱢᱮᱱ ᱠᱮᱫᱟ, ᱵᱟᱝ, ᱵᱟᱹᱧ ᱨᱟᱠᱟᱵ ᱠᱚᱣᱟ᱾ ᱩᱱ ᱠᱷᱚᱱ ᱜᱟᱹᱭ ᱟᱨ ᱰᱟᱹᱝᱨᱤ ᱟᱵᱚ ᱴᱷᱮᱱ ᱠᱚ ᱛᱟᱦᱮᱸ ᱠᱟᱱᱟ᱾ ᱛᱟᱦᱞᱮ ᱱᱚᱣᱟ ᱠᱷᱟᱹᱛᱤᱨ ᱛᱮᱦᱮᱧ ᱫᱚ ᱱᱩᱠᱩ ᱱᱚᱰᱮᱱ ᱡᱟᱦᱟᱸ ᱥᱚᱨᱠᱟᱨ ᱦᱮᱡ ᱟᱠᱟᱱᱟ, ᱱᱩᱠᱩ ᱵᱩᱡᱷᱟᱹᱣ ᱦᱚᱪᱚ ᱨᱮᱱᱟᱜ ᱫᱟᱭᱤᱛᱛᱚ ᱟᱵᱚᱣᱟᱜ ᱢᱮᱱᱟᱜᱼᱟ᱾ ᱱᱚᱣᱟ ᱟᱵᱚᱣᱟᱜ ᱥᱟᱹᱨᱤ ᱫᱷᱚᱨᱚᱢ ᱨᱮᱱᱟᱜ ᱥᱮᱨᱣᱟ ᱠᱟᱱᱟ᱾ ᱱᱚᱣᱟ ᱨᱮᱜᱮ, ᱱᱚᱣᱟ ᱛᱟᱞᱟᱛᱮ ᱟᱵᱚ ᱱᱚᱣᱟ ᱵᱮᱵᱚᱥᱛᱷᱟ ᱨᱮ ᱢᱮᱱᱟᱜ ᱵᱚᱱᱟ᱾ ᱟᱫᱚ ᱚᱱᱟᱨᱮ ᱱᱚᱣᱟ ᱫᱚ ᱱᱤᱝᱠᱟᱹ ᱵᱟᱝ ᱠᱟᱱᱟ, ᱥᱚᱨᱠᱟᱨ ᱟᱵᱚ ᱱᱚᱣᱟ ᱠᱟᱛᱷᱟᱭ ᱱᱟᱥᱟᱣ ᱵᱚᱱᱟ, ᱱᱚᱝᱠᱟ ᱫᱚ ᱵᱟᱝ ᱠᱟᱱᱟ᱾ ᱴᱷᱤᱠ ᱜᱮ ᱵᱩᱡᱷᱟᱹᱣᱟ ᱱᱚᱜᱼᱚ ᱱᱚᱣᱟ ᱠᱟᱛᱷᱟ᱾ ᱮᱵᱟᱨ ᱡᱟᱦᱟᱸ ᱠᱟᱛᱷᱟᱢ ᱞᱟᱹᱭ ᱠᱮᱫᱟ, ᱥᱚᱨᱠᱟᱨ ᱱᱟᱣᱟ ᱦᱮᱡ ᱠᱟᱱᱟᱭ, ᱮᱵᱟᱨ ᱵᱟᱠᱚ ᱞᱟᱹᱭᱟ ᱢᱤᱫᱴᱮᱱ ᱢᱤᱦᱩ ᱟᱴᱚᱜ ᱠᱟᱛᱮ ᱛᱤᱱᱟᱹᱜ ᱠᱟᱛᱷᱟ ᱨᱟᱠᱟᱵ ᱦᱤᱡᱩᱜ ᱠᱟᱱ ᱛᱟᱵᱚᱱᱟ᱾ ᱱᱤᱛᱚᱝ ᱫᱚ ᱚᱲᱮ ᱟᱨᱯᱟᱛ ᱟᱪᱟᱨ ᱵᱤᱪᱟᱹᱨ ᱞᱟᱹᱠᱛᱤ ᱠᱟᱱ ᱛᱟᱵᱚᱱᱟ᱾ ᱱᱤᱭᱟᱹ ᱞᱟᱦᱟᱨᱮ ᱢᱤᱫᱴᱮᱱ ᱠᱟᱛᱷᱟᱢ ᱞᱟᱹᱭ ᱦᱚᱴᱚ ᱠᱮᱫᱟ ᱠᱷᱟᱡ, ᱚᱱᱟᱧ ᱞᱟᱹᱭᱟᱜ ᱠᱷᱟᱡ, ᱠᱟᱥᱴᱚᱢᱟᱨᱤ ᱞᱚ, ᱡᱟᱦᱟᱸ ᱟᱢᱟᱜ ᱠᱟᱛᱷᱟ ᱛᱟᱞᱟᱨᱮ ᱢᱤᱫᱴᱮᱱ ᱥᱮᱴᱮᱨ ᱮᱱᱟ ᱥᱮ ᱟᱸᱡᱚᱢ ᱧᱟᱢ ᱠᱤᱫᱟᱹᱧ, ᱱᱤᱭᱟᱹ ᱛᱟᱞᱟᱧ ᱞᱟᱹᱭᱟᱜ ᱠᱷᱟᱡ, ᱚᱱᱟ ᱞᱟᱦᱟᱨᱮ ᱠᱟᱹᱴᱤᱡ ᱪᱩᱞᱩᱝ ᱵᱮᱠ ᱪᱟᱞᱟᱜᱼᱟ, ᱡᱟᱦᱟᱸ ᱫᱚ ᱟᱵᱚ ᱵᱚᱱ ᱵᱟᱰᱟᱭᱟᱵᱚᱱ ᱢᱤᱦᱩ, ᱡᱟᱦᱟᱸ ᱵᱚᱱ ᱢᱮᱛᱟᱜᱼᱟ ᱵᱟᱲᱮ ᱤᱛᱟᱹᱫ᱾ ᱵᱟᱲᱮ ᱤᱛᱟᱹᱫ ᱟᱴᱚᱜ ᱠᱟᱛᱮ ᱛᱤᱱᱟᱹᱜ ᱠᱟᱛᱷᱟ ᱟᱵᱚ ᱛᱟᱞᱟᱨᱮ ᱦᱮᱡ ᱮᱱᱟ ᱠᱷᱟᱱ, ᱱᱤᱛᱚᱝ ᱥᱚᱨᱠᱟᱨ ᱡᱟᱦᱟᱸ ᱦᱮᱡ ᱠᱟᱱᱟᱭ, ᱡᱟᱦᱟᱱᱟᱜ ᱜᱮ ᱟᱭᱟᱝ ᱡᱟᱦᱟᱸ ᱫᱷᱚᱨᱚᱢ ᱢᱟᱱᱟᱣᱟᱭ, ᱚᱱᱟ ᱫᱷᱚᱨᱚᱢ ᱟᱡ ᱞᱮᱠᱟᱛᱮ ᱧᱮᱞ ᱫᱟᱭ ᱠᱷᱟᱡ, ᱠᱤᱱᱛᱩ ᱱᱤᱛᱚᱝ ᱟᱵᱚ ᱦᱚᱲ ᱜᱮ ᱦᱚᱨ ᱦᱚᱨᱟ ᱠᱷᱚᱱ ᱵᱚᱱ ᱟᱫ ᱠᱟᱱᱟ ᱥᱮ ᱟᱫᱚᱜ ᱠᱟᱱᱟ ᱵᱚᱱ᱾ ᱡᱟᱦᱟᱸ ᱫᱚ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ ᱟᱭᱢᱟ ᱠᱟᱛᱷᱟᱭ ᱞᱟᱹᱭ ᱛᱚᱨᱟ ᱠᱮᱫᱟᱭ ᱡᱮ, ᱡᱮᱦᱮᱛᱩ ᱱᱤᱛᱚᱜ ᱟᱠᱚᱣᱟᱜ ᱵᱚᱸᱜᱟ ᱵᱩᱨᱩ ᱞᱮᱠᱟᱛᱮ ᱜᱟᱹᱭ ᱫᱚ ᱟᱭᱳ ᱠᱟᱱ ᱛᱟᱠᱚᱣᱟ ᱠᱚ, ᱴᱷᱤᱠ ᱜᱮ, ᱠᱤᱱᱛᱩ ᱟᱵᱚᱱᱟᱜ ᱠᱟᱛᱷᱟ ᱞᱮᱠᱟᱛᱮ ᱡᱟᱦᱟᱸ ᱫᱚ ᱱᱚᱰᱮ ᱦᱮᱡ ᱮᱱᱟ ᱠᱩᱲᱤ ᱜᱤᱫᱽᱨᱟᱹ ᱢᱚᱱ ᱠᱚ ᱧᱟᱢᱟ ᱠᱚ, ᱚᱸᱰᱮ ᱠᱷᱚᱱ ᱦᱮᱡ ᱮᱱᱟ ᱵᱚᱸᱜᱟ ᱵᱩᱨᱩ ᱠᱟᱛᱷᱟ, ᱵᱚᱸᱜᱟ ᱵᱩᱨᱩ ᱠᱷᱚᱱ ᱱᱚᱜᱼᱚᱭ ᱡᱮ ᱟᱵᱚᱱᱟᱜ ᱵᱚᱸᱜᱟ ᱵᱩᱨᱩ ᱢᱮᱱᱟᱜ ᱛᱟᱵᱚᱱᱟ ᱥᱚᱨᱦᱟᱭ ᱪᱟᱸᱫᱳ ᱨᱮ, ᱱᱤᱭᱟᱹ ᱥᱚᱨᱦᱟᱭ ᱫᱚ ᱜᱚᱴ ᱵᱚᱸᱜᱟ ᱠᱤᱱᱛᱩ ᱟᱵᱚ ᱟᱹᱰᱤ ᱜᱮ ᱵᱟᱝ ᱫᱤᱥᱟᱹᱜ ᱠᱟᱱᱟ ᱱᱮᱛᱟᱨ ᱫᱚ᱾ ᱛᱟᱦᱚᱞᱮ ᱟᱵᱚᱱᱟᱜ ᱡᱮ ᱢᱟᱨᱮ ᱦᱚᱲ ᱠᱟᱱᱟ ᱵᱚᱱ, 1950 ᱨᱮ ᱢᱤᱫᱴᱮᱱ ᱟᱭᱤᱱ ᱵᱮᱱᱟᱣ ᱟᱠᱟᱱ ᱫᱚ ᱡᱟᱦᱟᱸ ᱜᱳ ᱦᱚᱛᱛᱟ ᱵᱟᱹᱱᱩᱜᱼᱟ ᱥᱮ ᱵᱟᱝ ᱜᱟᱱᱚᱜᱼᱟ ᱱᱚᱝᱠᱟᱱᱟᱜ, ᱠᱤᱱᱛᱩ ᱟᱵᱚ ᱡᱮ ᱵᱚᱸᱜᱟ ᱵᱩᱨᱩ ᱨᱮ ᱢᱮᱱᱟᱜ ᱛᱟᱵᱚᱱᱟ ᱡᱟᱦᱟᱸ ᱫᱚ ᱫᱚᱨᱠᱟᱨᱚᱜ ᱠᱟᱱᱟ ᱠᱟᱥᱴᱚᱢᱟᱨᱤ ᱞᱚ᱾ ᱟᱭᱢᱟ ᱠᱟᱛᱷᱟ ᱞᱟᱹᱭ ᱠᱮᱫᱟᱭ, ᱱᱚᱰᱮ ᱥᱮᱨᱮᱧ ᱦᱮᱡ ᱠᱟᱱᱟ, ᱥᱮᱨᱮᱧ ᱦᱚᱸ ᱟᱭᱢᱟ ᱠᱟᱛᱷᱟᱭ ᱢᱮᱱ ᱠᱮᱫᱟ, ᱠᱟᱛᱷᱟ ᱛᱟᱞᱟᱛᱮ ᱢᱮᱱ ᱠᱮᱫᱟᱭ᱾ ᱱᱤᱛᱚᱝ ᱫᱚ ᱡᱟᱦᱟᱸ ᱢᱮᱱ ᱫᱚ ᱠᱟᱥᱴᱚᱢᱟᱨᱤ ᱞᱚ ᱢᱮᱱᱟᱜ ᱛᱟᱵᱚᱱᱟ, ᱠᱟᱥᱴᱚᱢᱟᱨᱤ ᱞᱚ᱾ ᱞᱟᱹᱭᱫᱟᱹᱧ ᱟᱭᱢᱟ ᱯᱩᱛᱷᱤᱢ ᱚᱞ ᱠᱟᱫᱟ, ᱢᱚᱴᱟᱢᱩᱴᱤ 22 ᱛᱷᱮᱠᱮ 23ᱴᱤ ᱯᱩᱛᱷᱤᱢ ᱚᱞ ᱠᱟᱫᱟ᱾ ᱥᱟᱹᱨᱤ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱨᱮ ᱱᱮᱢᱟᱪᱟᱨ, ᱵᱤᱱᱛᱤ ᱵᱟᱠᱷᱮᱬ ᱢᱮᱱᱟᱜ ᱛᱟᱢᱟ, ᱪᱷᱟᱹᱴᱭᱟᱹᱨ ᱢᱮᱱᱟᱜ ᱛᱟᱵᱚᱱᱟ, ᱵᱟᱯᱞᱟ, ᱟᱭᱢᱟ ᱯᱩᱛᱷᱤ᱾ ᱠᱟᱥᱴᱚᱢᱟᱨᱤ ᱞᱚ ᱫᱚ ᱱᱤᱛ ᱫᱚ ᱡᱟᱦᱟᱸ ᱥᱟᱹᱨᱤ ᱫᱷᱚᱨᱚᱢ ᱟᱵᱚ ᱠᱳᱰ ᱵᱚᱱ ᱠᱷᱚᱡᱚᱜ ᱠᱟᱱᱟ, ᱜᱚᱛᱚ ᱡᱟ ᱪᱟᱞᱟᱣᱮᱱ ᱡᱟᱦᱟᱸᱭ ᱥᱚᱨᱠᱟᱨ ᱛᱟᱦᱮᱸ ᱠᱟᱱᱟᱭ, ᱩᱱᱤ ᱵᱤᱫᱷᱟᱱ ᱥᱚᱵᱷᱟ ᱨᱮ ᱱᱚᱝᱠᱟ ᱵᱤᱞ ᱯᱟᱥ ᱠᱟᱱᱟ᱾ ᱮᱵᱟᱨ ᱨᱟᱡᱽᱡᱚ ᱥᱚᱨᱠᱟᱨ ᱨᱮ ᱨᱟᱡᱽᱡᱚ ᱥᱚᱨᱠᱟᱨ ᱠᱷᱚᱱ, ᱠᱮᱱᱫᱨᱚ ᱥᱚᱨᱠᱟᱨ ᱠᱷᱚᱱ ᱠᱳᱰ ᱧᱟᱢ ᱨᱮᱱᱟᱜ ᱱᱚᱝᱠᱟ ᱟᱺᱜᱤᱵᱷᱟᱨ ᱛᱟᱺᱜᱤ ᱨᱮ ᱢᱮᱱᱟᱜ ᱵᱚᱱᱟ᱾ ᱠᱟᱥᱴᱚᱢᱟᱨᱤ ᱞᱚ ᱠᱤ ᱡᱚᱢᱥᱤᱢ ᱵᱤᱱᱛᱤ ᱥᱮ ᱟᱭᱢᱟ ᱯᱩᱛᱷᱤ ᱛᱟᱞᱟ ᱠᱷᱚᱱ ᱟᱵᱚ ᱚᱠᱟ ᱵᱚᱱ ᱥᱚᱫᱚᱨ ᱫᱟᱲᱮ ᱞᱮᱱᱠᱷᱟᱱ ᱱᱟᱯᱟᱭᱚᱜᱼᱟ ᱠᱷᱟᱡ, ᱪᱮᱫ ᱮᱢ ᱢᱮᱱᱟ ᱠᱷᱟᱡ? ᱦᱮᱸ, ᱠᱟᱛᱷᱟ ᱦᱩᱭᱩᱜ ᱠᱟᱱᱟ, ᱢᱟᱱᱮ ᱫᱷᱟᱹᱨᱛᱤ ᱡᱟᱠᱟᱛ, ᱡᱮᱜᱮᱛ ᱡᱟᱠᱟᱛ ᱨᱮ ᱛᱤᱱᱟᱹᱜ ᱟᱹᱭᱤᱱ ᱦᱮᱡ ᱟᱠᱟᱱ ᱦᱮᱡ ᱫᱚ, ᱱᱚᱜᱼᱱᱟ ᱥᱟᱱᱟᱢ ᱜᱮ ᱠᱟᱥᱴᱚᱢᱟᱨᱤ ᱞᱚ ᱠᱷᱚᱱᱟᱜ ᱜᱮ ᱟᱹᱭᱤᱱ ᱛᱮᱭᱟᱨ ᱠᱟᱱᱟ᱾ ᱢᱟᱹᱱᱢᱤ ᱱᱟᱭ ᱱᱟᱯᱟᱭ ᱨᱮ ᱛᱟᱦᱮᱱ ᱞᱟᱹᱜᱤᱫ ᱱᱩᱠᱩᱣᱟᱜ ᱥᱟᱢᱟᱡᱤᱠ ᱵᱮᱵᱚᱥᱛᱷᱟ ᱨᱮ, ᱱᱩᱠᱩᱣᱟᱜ ᱫᱷᱚᱨᱚᱢ ᱯᱟᱞᱟᱣ ᱛᱮ ᱥᱚᱢᱟᱡᱽ ᱨᱮᱱᱟᱜ ᱥᱚᱢᱟᱡᱽ ᱡᱤᱭᱚᱱ ᱠᱚ ᱠᱷᱟᱸᱰᱟᱣ ᱮᱫᱟ᱾ ᱱᱚᱣᱟ ᱨᱮᱱᱟᱜ ᱡᱟᱦᱟᱸ ᱥᱟᱢᱟᱡᱤᱠ ᱥᱤᱥᱴᱮᱢ ᱢᱮᱱᱟᱜ ᱫᱚ, ᱱᱚᱜᱼᱱᱟ ᱠᱟᱥᱴᱚᱢᱟᱨᱤ ᱞᱚ ᱠᱷᱚᱱᱟᱜ ᱜᱮ ᱟᱹᱭᱤᱱ ᱫᱚ ᱛᱮᱭᱟᱨᱚᱜᱼᱟ᱾ ᱟᱵᱚᱣᱟᱜ ᱱᱚᱜᱼᱚᱭ ᱵᱤᱦᱟᱹ, ᱵᱟᱯᱞᱟ, ᱞᱚᱠᱛᱟ, ᱪᱷᱟᱹᱴᱭᱟᱹᱨ, ᱜᱩᱡᱩᱜ, ᱜᱩᱨᱩᱜ, ᱛᱮᱞᱦᱟᱱ, ᱵᱷᱟᱸᱰᱟᱱ, ᱱᱚᱜᱼᱚᱭ ᱡᱮ ᱛᱤᱱᱟᱹᱜ ᱠᱟᱹᱢᱤ ᱦᱚᱨᱟ ᱢᱮᱱᱟᱜ ᱛᱟᱵᱚᱱ ᱫᱚ, ᱟᱵᱚ ᱥᱚᱢᱟᱡᱽ ᱛᱟᱞᱟᱨᱮ ᱡᱚᱢᱥᱤᱢ ᱵᱤᱱᱛᱤ ᱵᱮᱲᱦᱟᱭ ᱛᱮᱜᱮ ᱠᱟᱥᱴᱚᱢᱟᱨᱤ ᱞᱚ ᱫᱚ ᱟᱵᱚᱣᱟᱜ ᱛᱮᱭᱟᱨ ᱜᱮ ᱢᱮᱱᱟᱜᱼᱟ᱾ ᱱᱚᱣᱟ ᱫᱚ ᱟᱵᱚ ᱛᱟᱞᱟᱨᱮ ᱟᱹᱭᱤᱱ ᱦᱩᱭᱮᱱ ᱥᱮ ᱵᱟᱝ ᱦᱩᱭᱮᱱ, ᱟᱵᱚ ᱫᱚ ᱯᱟᱞᱟᱣ ᱟᱠᱟ ᱨᱮᱜᱮ ᱢᱮᱱᱟᱜ ᱵᱚᱱᱟ᱾ ᱮᱠᱫᱚᱢ᱾ ᱱᱚᱜᱼᱚᱭ ᱡᱮᱵᱚᱱ ᱯᱟᱞᱟᱣᱮᱫ ᱫᱚ, ᱟᱵᱚ ᱠᱤ ᱱᱚᱝᱠᱟ ᱢᱤᱫᱴᱟᱝ ᱢᱮᱱᱟᱜᱼᱟ ᱡᱮ ᱟᱵᱚ ᱱᱚᱣᱟ ᱨᱮᱱᱟᱜ ᱯᱟᱞᱟᱣ ᱵᱮᱜᱚᱨ ᱜᱮ ᱢᱮᱱᱟᱜ ᱵᱚᱱᱟ? ᱱᱚᱜᱼᱚᱭ ᱡᱮᱵᱚᱱ ᱯᱟᱞᱟᱣᱮᱫ ᱫᱚ, ᱱᱚᱣᱟ ᱜᱮ ᱟᱵᱚᱣᱟᱜ ᱠᱟᱥᱴᱚᱢᱟᱨᱤ ᱞᱚ ᱠᱟᱱᱟ᱾ ᱱᱚᱣᱟ ᱨᱮᱱᱟᱜ ᱥᱚᱨᱠᱟᱨᱤ ᱟᱹᱭᱤᱱᱮ ᱢᱟᱛᱨᱟ ᱦᱮᱡ ᱞᱮᱱᱠᱷᱟᱱ ᱜᱮ ᱞᱚ ᱨᱮ ᱯᱚᱨᱤᱱᱚᱛᱚᱜᱼᱟ᱾ ᱥᱳᱥᱟᱞ ᱠᱟᱥᱴᱚᱢᱥ ᱠᱷᱚᱱᱟᱜ ᱡᱟᱦᱟᱸ ᱥᱚᱨᱠᱟᱨᱮ ᱦᱟᱛᱟᱣ ᱠᱮᱫᱟ, ᱱᱚᱣᱟ ᱜᱮ ᱥᱳᱥᱟᱞ ᱠᱟᱥᱴᱚᱢᱥ ᱞᱚ ᱛᱮᱭᱟᱨᱚᱜᱼᱟ᱾ ᱛᱚ ᱱᱚᱣᱟ ᱨᱮ ᱱᱤᱛᱚᱜ ᱟᱵᱚ ᱱᱚᱣᱟ ᱠᱟᱹᱢᱤ ᱦᱚᱨᱟ ᱢᱮᱱᱟᱜ ᱛᱟᱵᱚᱱᱟ᱾ ᱤᱧ ᱦᱚᱸ ᱱᱚᱣᱟ ᱨᱮ ᱛᱤᱱᱟᱹᱜ ᱤᱧ ᱫᱟᱲᱮ ᱠᱟᱣᱫᱟ, ᱡᱚᱢᱥᱤᱢ ᱵᱤᱱᱛᱤ ᱨᱮᱱᱟᱜ ᱟᱫᱷᱟᱨᱤᱛ ᱨᱮ, ᱡᱚᱢᱥᱤᱢ ᱵᱤᱱᱛᱤ ᱵᱮᱲᱦᱟᱭ ᱨᱮ, ᱡᱚᱢᱥᱤᱢ ᱵᱤᱱᱛᱤ ᱨᱮᱱᱟᱜ ᱠᱟᱛᱷᱟ ᱵᱮᱠᱠᱷᱟ ᱠᱟᱛᱮ ᱤᱧ ᱱᱚᱣᱟ ᱡᱚᱢᱥᱤᱢ ᱵᱤᱱᱛᱤᱧ ᱚᱞ ᱟᱠᱟᱫ ᱛᱟᱵᱚᱱᱟ᱾ ᱟᱹᱰᱤ ᱞᱟᱦᱟ ᱞᱟᱦᱟᱭ ᱠᱚ ᱚᱞ ᱟᱠᱟᱫᱟ, ᱱᱚᱣᱟ ᱫᱚ ᱱᱟᱣᱟ ᱤᱧ ᱚᱞ ᱟᱠᱟᱫᱟ ᱱᱚᱝᱠᱟ ᱫᱚ ᱵᱟᱝ ᱠᱟᱱᱟ᱾ ᱱᱚᱣᱟ ᱫᱚ ᱡᱚᱢᱥᱤᱢ ᱵᱤᱱᱛᱤ ᱫᱚ ᱛᱟᱦᱮᱸ ᱠᱟᱱ ᱜᱮᱭᱟ᱾ ᱱᱚᱣᱟ ᱨᱮᱱᱟᱜ ᱤᱧ ᱟᱨᱚ ᱜᱩᱪᱷᱟᱹᱣ ᱠᱟᱛᱮ ᱚᱱᱟ ᱥᱮᱨᱮᱧ ᱠᱚ, ᱱᱚᱣᱟ ᱨᱮᱱᱟᱜ ᱢᱩᱞ ᱥᱟᱥᱛᱚᱨ ᱠᱟᱛᱷᱟ ᱠᱚ ᱜᱩᱪᱷᱟᱹᱣ ᱠᱟᱛᱮ ᱱᱚᱣᱟᱧ ᱚᱞ ᱟᱠᱟᱫᱟ᱾ ᱱᱚᱣᱟ ᱢᱤᱫᱴᱟᱝ ᱠᱟᱱᱟ᱾ ᱫᱤᱠᱩ ᱦᱚᱯᱚᱱᱟᱜ ᱡᱮᱢᱚᱱ ᱜᱤᱛᱟ ᱢᱮᱱᱟᱜᱼᱟ, ᱱᱩᱠᱩᱣᱟᱜ ᱚᱱᱟ ᱢᱩᱞ ᱡᱟᱦᱟᱸ ᱜᱤᱛᱟ ᱢᱚᱦᱟᱵᱷᱟᱨᱚᱛ ᱠᱷᱚᱱᱮ ᱱᱚᱣᱟ ᱚᱞ ᱞᱮᱫᱟᱭ, ᱵᱮᱫᱚᱵᱽᱵᱮᱥᱮ ᱚᱞ ᱟᱠᱟᱫᱟ, ᱠᱨᱤᱥᱱᱚ ᱫᱚᱭᱯᱟᱭᱚᱱ᱾ ᱱᱤᱛᱚᱜ ᱱᱚᱣᱟ ᱜᱤᱛᱟ ᱨᱮᱱᱟᱜ ᱛᱤᱱᱟᱹᱜ ᱦᱟᱡᱟᱨ ᱦᱟᱡᱟᱨ ᱦᱚᱲ ᱠᱚ ᱱᱚᱣᱟ, ᱱᱩᱠᱩ ᱟᱠᱚ ᱥᱤᱠᱠᱷᱟᱱᱚᱵᱤᱥ ᱠᱚ, ᱱᱩᱠᱩ ᱡᱟᱦᱟᱸᱭ ᱟᱠᱚᱨᱮᱱ ᱥᱟᱫᱷᱩ ᱢᱚᱦᱟᱨᱟᱡᱽ ᱠᱚ, ᱱᱩᱠᱩ ᱠᱚ ᱚᱞ ᱟᱠᱟᱫᱟ ᱠᱚ᱾ ᱛᱟᱦᱚᱞᱮ ᱚᱱᱟ ᱫᱚ ᱵᱤᱵᱷᱤᱱᱱᱚ ᱮᱝᱜᱮᱞ ᱛᱮ ᱵᱮᱠᱠᱷᱟ ᱟᱠᱟᱱᱟ, ᱤᱧ ᱦᱚᱸ ᱚᱱᱠᱟ ᱜᱤᱧ ᱵᱮᱠᱠᱷᱟ ᱟᱠᱟᱫᱟ᱾ ᱱᱚᱣᱟ ᱨᱮ ᱟᱵᱚ ᱥᱟᱹᱨᱤ ᱫᱷᱚᱨᱚᱢ ᱨᱮ ᱟᱵᱚᱣᱟᱜ ᱡᱟᱱᱟᱢ, ᱛᱮᱞᱱᱟᱦᱟᱱ, ᱡᱟᱱᱟᱢ, ᱛᱳᱢᱟᱨ ᱪᱷᱟᱹᱴᱭᱟᱹᱨ ᱟᱨ ᱥᱟᱹᱜᱩᱱ ᱵᱟᱯᱞᱟ, ᱱᱚᱣᱟᱧ ᱚᱞ ᱟᱠᱟᱫᱟ᱾ ᱱᱚᱣᱟ ᱨᱮᱜᱮ ᱟᱵᱚ ᱪᱷᱟᱹᱴᱭᱟᱹᱨ ᱵᱤᱱᱛᱤ, ᱵᱟᱯᱞᱟ ᱵᱤᱱᱛᱤ ᱛᱟᱞᱟᱛᱮ ᱱᱚᱣᱟ ᱜᱟᱜ ᱟᱠᱟᱱᱟ᱾ ᱱᱚᱜᱼᱚᱭ ᱡᱮ ᱵᱤᱱᱛᱤ ᱢᱮᱱᱟᱜ ᱫᱚ, ᱱᱚᱣᱟ ᱠᱷᱚᱱᱟᱜ ᱜᱮ ᱞᱚ ᱫᱚ ᱛᱮᱭᱟᱨᱚᱜ ᱠᱟᱱᱟ᱾ ᱮᱱᱦᱤᱞᱳᱜ ᱞᱤᱴᱟᱹ ᱚᱠᱟ ᱞᱮᱠᱟᱛᱮ ᱱᱩᱠᱩ ᱯᱤᱞᱪᱩ ᱦᱚᱯᱚᱱ ᱠᱚ ᱱᱚᱣᱟ ᱠᱟᱹᱢᱤ ᱦᱚᱨᱟᱭ ᱩᱫᱩᱜ ᱟᱫ ᱠᱚ ᱛᱟᱦᱮᱱ, ᱱᱚᱣᱟ ᱜᱮ ᱛᱮᱦᱮᱧ ᱥᱚᱢᱟᱡᱽ ᱨᱮ ᱟᱹᱛᱤᱧ ᱦᱮᱡ ᱠᱟᱱᱟ᱾ ᱟᱵᱚᱣᱟᱜ ᱡᱚᱢᱥᱤᱢ ᱵᱤᱱᱛᱤ ᱨᱮᱱᱟᱜ ᱦᱤᱸᱥ ᱨᱮ ᱞᱤᱴᱟᱹ ᱥᱚᱸᱜᱮᱛᱮ ᱱᱩᱠᱩ ᱡᱟᱦᱟᱸᱭ ᱟᱵᱚᱨᱮᱱ ᱢᱚᱬᱮ ᱠᱚ ᱛᱩᱨᱩᱭ ᱠᱚ, ᱡᱟᱦᱟᱸᱭ ᱫᱚ ᱞᱤᱴᱟᱹ ᱨᱮᱱ ᱜᱚᱲᱚᱢ ᱠᱟᱱᱟ ᱠᱚ, ᱡᱟᱦᱮᱨ ᱵᱩᱰᱷᱤ ᱨᱮᱱ ᱥᱮ ᱡᱟᱦᱮᱨ ᱟᱭᱳ ᱨᱮᱱ ᱜᱚᱲᱚᱢ ᱠᱟᱱᱟ ᱠᱚ, ᱫᱷᱚᱨᱚᱢ ᱨᱮᱱ ᱜᱚᱲᱚᱢ ᱠᱟᱱᱟ ᱠᱚ, ᱥᱮᱨᱢᱟᱯᱩᱨᱤ ᱨᱮ ᱱᱩᱠᱩ ᱜᱚᱲᱚᱢ ᱯᱟᱦᱴᱟ ᱨᱮ ᱦᱮᱡ ᱥᱮᱱ ᱠᱟᱛᱮ ᱡᱟᱦᱟᱸ ᱥᱮᱨᱣᱟ ᱠᱚ ᱪᱮᱫ ᱟᱹᱜᱩ ᱟᱠᱟᱫᱟ, ᱚᱱᱟᱜᱮ ᱟᱵᱚ ᱛᱟᱞᱟ ᱨᱮᱠᱚ ᱪᱟᱞ ᱟᱠᱟᱫᱟ᱾ ᱱᱚᱣᱟ ᱨᱮᱱᱟᱜ ᱠᱟᱛᱷᱟ ᱜᱮ ᱡᱚᱢᱥᱤᱢ ᱵᱤᱱᱛᱤ ᱠᱟᱱᱟ᱾ ᱛᱟᱦᱚᱞᱮ ᱚᱱᱟᱨᱮ ᱟᱵᱚᱣᱟᱜ ᱵᱟᱯᱞᱟ ᱢᱮᱱᱟᱜᱼᱟ, ᱪᱷᱟᱹᱴᱭᱟᱹᱨ ᱢᱮᱱᱟᱜᱼᱟ, ᱚᱱᱟ ᱦᱚᱸ ᱤᱧ ᱚᱞ ᱟᱠᱟᱫᱟᱹᱧ ᱛᱤᱱᱟᱹᱜ ᱤᱧ ᱫᱟᱲᱮ ᱠᱷᱟᱭᱫᱟ᱾ ᱚᱱᱟ ᱵᱤᱱᱛᱤ ᱨᱮᱱᱟᱜ ᱟᱫᱷᱟᱨᱤᱛ ᱨᱮ ᱤᱧ ᱱᱚᱣᱟ ᱡᱟᱦᱟᱸ ᱠᱚ ᱵᱚᱞᱮ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ, ᱟᱵᱚᱣᱟᱜ ᱛᱤᱱᱟᱹᱜ ᱪᱟᱸᱫᱚ ᱢᱮᱱᱟᱜ ᱛᱟᱵᱚᱱ ᱫᱚ, ᱩᱱᱟᱹᱜ ᱢᱟᱥ ᱨᱮᱜᱮ ᱟᱵᱚᱣᱟᱜ ᱵᱚᱸᱜᱟ ᱵᱩᱨᱩ ᱢᱮᱱᱟᱜᱼᱟ᱾ ᱚᱱᱟ ᱪᱮᱫ ᱱᱮᱢᱟᱪᱟᱨ ᱠᱟᱱᱟ, ᱪᱮᱫ ᱵᱟᱸᱠᱷᱮᱲ ᱠᱟᱱᱟ? ᱟᱵᱚᱣᱟᱜ ᱢᱚᱱᱮ ᱠᱟᱜ ᱢᱮ ᱱᱚᱜᱼᱚᱭ ᱜᱚᱡ ᱜᱩᱨ ᱞᱮᱱᱠᱷᱟᱱ ᱪᱮᱫ ᱦᱩᱭᱩᱜᱼᱟ, ᱚᱠᱚᱭᱟᱜ ᱜᱚᱡ ᱜᱩᱨ ᱯᱳᱭᱞᱳ ᱦᱩᱭ ᱞᱮᱱᱟ, ᱱᱚᱣᱟ ᱨᱮᱱᱟᱜ ᱛᱮᱞ ᱱᱟᱦᱟᱱ ᱵᱷᱟᱸᱰᱟᱱ ᱪᱮᱫ ᱠᱟᱱᱟ, ᱚᱠᱚᱭᱟᱜ ᱛᱮᱞ ᱱᱟᱦᱟᱱ ᱯᱳᱭᱞᱳ ᱦᱩᱭ ᱞᱮᱱᱟ, ᱤᱸᱫᱟᱹᱱ ᱥᱤᱝ ᱢᱟᱸᱫᱟᱱ ᱥᱤᱝ ᱨᱮᱱ ᱟᱯᱟᱛ ᱛᱮᱫᱟᱜ ᱜᱚᱡ ᱨᱮ ᱞᱤᱴᱟᱹ ᱜᱮ ᱟᱹᱜᱩᱣᱟᱹᱱ ᱞᱮᱱᱟ᱾ ᱱᱚᱣᱟ ᱠᱟᱛᱷᱟ ᱠᱚ ᱛᱮᱦᱮᱧ ᱠᱚᱰᱚᱨ ᱠᱟᱛᱮ ᱤᱧᱦᱚᱸ ᱱᱚᱣᱟ ᱚᱞ ᱪᱮᱥᱴᱟ ᱠᱟᱹᱫᱟᱹᱧ ᱚᱞ ᱨᱮᱱᱟᱜ᱾ ᱱᱚᱜᱼᱚ ᱱᱚᱣᱟ ᱠᱚ ᱥᱤᱥᱴᱮᱢ ᱠᱚᱜᱮ ᱛᱮᱜᱮ ᱠᱟᱥᱴᱚᱢᱟᱨᱤ, ᱱᱚᱣᱟ ᱨᱮᱱᱟᱜ ᱵᱟᱯᱞᱟ ᱨᱮᱱᱟᱜ ᱢᱤᱫᱴᱟᱝ ᱠᱟᱥᱴᱚᱢᱟᱨᱤ ᱞᱚ ᱠᱟᱱᱟ᱾ ᱮᱠᱫᱚᱢ᱾ ᱟᱵᱚᱣᱟᱜ ᱱᱚᱣᱟ ᱠᱟᱛᱷᱟ ᱢᱤᱫᱴᱟᱝ ᱞᱟᱹᱭ ᱫᱚᱦᱚ ᱠᱟᱜ ᱫᱚᱨᱠᱟᱨᱚᱜ ᱠᱟᱱᱟ᱾ ᱟᱵᱚᱣᱟᱜ ᱱᱚᱜᱼᱚᱭ ᱡᱚᱛᱚ ᱠᱷᱚᱱᱟᱜ ᱡᱟᱦᱟᱸ ᱯᱟᱯ ᱠᱟᱹᱢᱤ, ᱱᱚᱣᱟ ᱫᱚ ᱯᱟᱯ ᱠᱟᱹᱢᱤ ᱵᱚᱱ ᱥᱟᱵᱟ᱾ ᱪᱮᱫ ᱯᱟᱯ ᱠᱟᱹᱢᱤ ᱠᱟᱱᱟ? ᱟᱵᱚᱣᱟᱜ ᱠᱟᱹᱨᱤᱵᱟᱹᱥᱤ ᱢᱮᱱᱟᱜᱼᱟ᱾ 12 ᱥᱮᱨᱢᱟ ᱚᱱᱛᱚᱨ ᱨᱮ ᱡᱟᱦᱮᱨ ᱵᱩᱰᱷᱤ ᱞᱤᱴᱟᱹᱭ ᱢᱮᱛᱟᱫᱮ ᱛᱟᱦᱮᱱ, ᱢᱟᱹᱱᱢᱤ ᱡᱚᱛᱚ ᱠᱷᱚᱱ ᱢᱟᱨᱟᱝ ᱡᱟᱦᱟᱸ ᱠᱚ ᱯᱟᱯᱟ, ᱡᱩᱫᱤ ᱠᱚ ᱯᱟᱯ ᱠᱷᱟᱱ ᱫᱚ, ᱡᱩᱫᱤ ᱟᱢ ᱠᱟᱹᱨᱤᱵᱟᱹᱥᱤ ᱠᱚ ᱢᱟᱭᱟᱢ ᱠᱚ ᱮᱢᱟᱢᱟ, ᱱᱚᱣᱟᱢ ᱥᱟᱦᱟᱣ ᱞᱟᱦᱟᱣ ᱠᱷᱟᱱᱤᱧ ᱪᱟᱞᱟᱜᱼᱟ᱾ ᱢᱟᱱᱮ ᱢᱚᱧᱪᱚᱯᱩᱨᱤ ᱨᱮ ᱵᱟᱭ ᱨᱩᱣᱟᱹᱲ ᱠᱟᱱᱟ᱾ ᱯᱨᱚᱛᱤᱜᱽᱜᱟ, ᱱᱩᱱᱟᱹᱜ ᱢᱟᱹᱱᱤᱭᱟᱜ ᱯᱟᱯ, ᱡᱚᱛᱚ ᱠᱷᱚᱱ ᱢᱟᱨᱟᱝ ᱯᱟᱯ, ᱡᱮ ᱜᱟᱹᱭ ᱱᱤᱫᱷᱚᱱ ᱦᱩᱭ ᱫᱟᱲᱮᱭᱟᱜᱼᱟ᱾ ᱛᱟᱦᱚᱞᱮ ᱟᱵᱚ ᱚᱱᱟ ᱥᱮᱨᱢᱟᱴᱤ ᱨᱮ ᱢᱤᱫ ᱫᱷᱟᱣ ᱜᱮ ᱟᱵᱚ 12 ᱥᱮᱨᱢᱟ ᱚᱱᱛᱚᱨ ᱡᱟᱦᱮᱨ ᱛᱷᱟᱱ, ᱱᱤᱛᱚᱜ ᱫᱚ ᱚᱱᱟ ᱫᱚ ᱵᱚᱱᱫᱚ ᱟᱠᱟᱱᱟ, ᱠᱷᱩᱵ ᱛᱷᱚᱲᱟ ᱜᱮ ᱢᱮᱱᱟᱜᱼᱟ᱾ ᱚᱸᱰᱮ ᱠᱟᱹᱨᱤᱵᱟᱹᱪᱷᱤ ᱟᱵᱚᱣᱟᱜ ᱢᱮᱱᱟᱜ ᱛᱟᱵᱚᱱᱟ᱾ ᱱᱚᱣᱟ ᱠᱟᱹᱨᱤᱵᱟᱹᱪᱷᱤ ᱨᱮ ᱡᱟᱦᱟᱸ ᱢᱮᱱᱟᱜ ᱫᱚ, ᱚᱱᱟ ᱦᱤᱥᱟᱹᱵ ᱛᱮ ᱟᱵᱚ ᱫᱚ ᱮᱱᱦᱤᱞᱳᱜ ᱦᱤᱱᱫᱩ ᱵᱟᱠᱚ ᱦᱟᱛᱟᱣ ᱟᱠᱟᱫ ᱵᱚᱱᱟ᱾ ᱱᱚᱣᱟ ᱢᱤᱫᱴᱟᱝ ᱮᱴᱮᱫ ᱠᱟᱱ ᱛᱟᱵᱚᱱᱟ ᱟᱵᱚᱣᱟᱜ᱾ ᱟᱵᱚ ᱥᱩᱠᱨᱤ ᱵᱚᱱ ᱡᱚᱢ ᱠᱚ ᱠᱷᱟᱹᱛᱤᱨ ᱛᱮ, ᱜᱚᱲᱟ ᱨᱮ ᱥᱚᱨᱦᱟᱭ ᱨᱮ ᱥᱩᱠᱨᱤ ᱵᱚᱱ ᱵᱚᱸᱜᱟ ᱠᱚ ᱠᱷᱟᱹᱛᱤᱨ, ᱡᱟ ᱥᱚᱨᱦᱟᱭ ᱠᱟᱛᱷᱟ ᱵᱚᱱ ᱜᱟᱞᱢᱟᱨᱟᱣ ᱛᱚᱨᱟᱭᱮᱫᱟ, ᱟᱵᱚ ᱥᱩᱠᱨᱤ ᱵᱚᱱ ᱵᱚᱸᱜᱟ ᱠᱚᱣᱟ ᱜᱚᱲᱟ ᱨᱮ᱾ ᱟᱵᱚᱣᱟᱜ ᱵᱟᱯᱞᱟ ᱥᱚᱨᱦᱟᱭ ᱨᱮᱱᱟᱜ ᱛᱤᱱᱟᱹᱜ ᱯᱚᱨᱚᱵᱽ ᱢᱮᱱᱟᱜᱼᱟ, ᱢᱤᱫᱴᱟᱝ ᱜᱚᱴ ᱢᱟᱦᱟ ᱢᱮᱱᱟᱜᱼᱟ, ᱢᱤᱫᱴᱟᱝ ᱡᱤᱨᱟᱹᱣ ᱢᱟᱦᱟ ᱢᱮᱱᱟᱜᱼᱟ, ᱵᱟᱝ ᱜᱟᱹᱭ ᱠᱚ ᱡᱤᱨᱟᱹᱣᱟ, ᱛᱟᱨᱯᱚᱨᱮ ᱠᱷᱩᱱᱴᱟᱹᱣ ᱢᱟᱦᱟ ᱢᱮᱱᱟᱜᱼᱟ, ᱫᱤᱥᱚᱢ ᱠᱷᱩᱱᱴᱟᱹᱣ ᱢᱟᱦᱟ ᱢᱮᱱᱟᱜᱼᱟ, ᱱᱚᱣᱟ ᱥᱚᱸᱜᱮ ᱟᱵᱚᱣᱟᱜ ᱞᱮᱥᱟᱲᱦᱮᱫ ᱛᱮ ᱵᱚᱸᱜᱟ ᱠᱟᱱᱟ᱾ ᱚᱱᱟ ᱟᱵᱚ ᱡᱟᱦᱟᱸ ᱡᱤᱨᱟᱹᱣ ᱢᱟᱦᱟ ᱦᱤᱞᱳᱜ ᱟᱵᱚ ᱵᱚᱸᱜᱟᱭᱟᱵᱚᱱ᱾ ᱥᱩᱠᱨᱤ ᱵᱚᱱ ᱮᱱ ᱦᱤᱞᱳᱜ ᱵᱚᱱ ᱵᱚᱸᱜᱟ ᱞᱮᱫ ᱠᱚᱛᱮ ᱛᱩᱲᱩᱠ ᱵᱟᱠᱚ ᱦᱟᱛᱟᱣ ᱟᱠᱟᱫ ᱵᱚᱱᱟ᱾ ᱟᱵᱚᱣᱟᱜ ᱥᱚᱢᱟᱡᱽ ᱵᱮᱵᱚᱥᱛᱷᱟ, ᱟᱵᱚ ᱥᱚᱢᱟᱡᱽ ᱨᱮ ᱫᱚᱦᱚ ᱟᱠᱟᱫᱟ᱾ ᱱᱩᱱᱟᱹᱜ ᱦᱤᱱᱫᱩ ᱠᱚ ᱛᱩᱲᱩᱠ ᱪᱟᱵᱟ ᱟᱠᱟᱫ ᱠᱚᱣᱟ, ᱥᱟᱱᱛᱟᱲ ᱠᱤᱱᱛᱩ ᱵᱟᱠᱚ ᱛᱩᱲᱩᱠ ᱫᱟᱲᱮ ᱟᱠᱟᱫ ᱵᱚᱱᱟ᱾ ᱪᱮᱫᱟᱜ? ᱥᱩᱠᱨᱤ ᱵᱚᱱ ᱵᱚᱸᱜᱟ ᱠᱚᱣᱟ, ᱟᱵᱚᱱ ᱵᱚᱸᱜᱟ ᱥᱩᱠᱨᱤ ᱡᱚᱢᱮ, ᱟᱵᱚ ᱡᱟᱱᱛᱷᱟᱲ ᱨᱮ ᱥᱩᱠᱨᱤ ᱡᱚᱢᱮ᱾ ᱟᱫᱚ ᱚᱱᱠᱟᱱᱟᱜ ᱟᱵᱚ ᱛᱤᱱᱟᱹᱜ ᱱᱚᱣᱟ ᱠᱟᱨᱢᱟ ᱨᱮ ᱠᱟᱛᱷᱟ ᱢᱮᱱᱟᱜ ᱛᱟᱵᱚᱱᱟ᱾ ᱛᱚ ᱱᱚᱜᱼᱚ ᱱᱟ ᱦᱤᱸᱥ ᱨᱮ ᱟᱵᱚ ᱱᱚᱣᱟ ᱱᱤᱭᱟᱹ ᱵᱚᱸᱜᱟ ᱵᱩᱨᱩ ᱨᱮᱱᱟᱜ ᱞᱮᱥᱟᱲᱦᱮᱫ ᱛᱮ ᱥᱮ ᱱᱚᱣᱟ ᱩᱱᱠᱩ ᱥᱚᱨᱠᱟᱨ ᱵᱚᱱ ᱵᱩᱡᱷᱟᱹᱣ ᱫᱟᱲᱮᱭᱟᱠᱚᱣᱟ᱾ ᱟᱨ ᱠᱟᱥᱴᱚᱢᱟᱨᱤ ᱞᱚ ᱟᱵᱚ ᱟᱨᱚ ᱛᱟᱭᱚᱢ ᱫᱟᱨᱟᱢ ᱨᱮ ᱵᱮᱱᱟᱣ ᱨᱮᱱᱟᱜ ᱠᱟᱹᱢᱤ ᱦᱚᱨᱟ ᱟᱹᱰᱤ ᱵᱚᱲᱚ ᱥᱟᱵ ᱟᱠᱟᱫᱟ᱾ ᱥᱚᱨᱠᱟᱨ ᱴᱷᱮᱱ ᱢᱟᱱᱱᱚᱛᱟ ᱟᱹᱜᱩ ᱦᱩᱭᱩᱜᱼᱟ᱾ ᱚᱱᱟ ᱢᱟᱱᱱᱚᱛᱟ ᱵᱚᱱ ᱟᱹᱜᱩ ᱦᱚᱪᱚᱭᱟ᱾ ᱟᱨ ᱱᱚᱜᱼᱚ ᱱᱚᱣᱟ ᱤᱱᱟᱹᱛᱮ ᱥᱟᱱᱟᱢ ᱫᱮᱥ ᱫᱤᱥᱚᱢ ᱨᱮᱜᱮ ᱟᱵᱚ ᱫᱚ ᱥᱚᱨᱠᱟᱨ ᱡᱟᱦᱟᱸᱭ ᱜᱮ ᱯᱟᱞᱴᱟᱜ ᱮ, ᱟᱵᱚᱣᱟᱜ ᱥᱮᱨᱣᱟ ᱵᱟᱝ ᱯᱟᱞᱴᱟᱜ ᱛᱟᱵᱚᱱᱟ᱾ ᱮᱠᱫᱚᱢ, ᱮᱠᱫᱚᱢ᱾ ᱱᱚᱜᱼᱚ ᱱᱚᱣᱟ ᱠᱟᱛᱷᱟ᱾ ᱟᱨ ᱡᱟᱦᱟᱸ ᱱᱚᱰᱮᱧ ᱦᱤᱡᱩᱜᱼᱟ, ᱢᱤᱫᱴᱮᱱ ᱠᱟᱛᱷᱟ ᱡᱟᱦᱟᱸ ᱞᱟᱹᱭ ᱛᱚᱨᱟ ᱠᱮᱫᱟ ᱜᱩᱨᱩ ᱵᱟᱵᱟ, ᱡᱟᱦᱟᱸ ᱫᱚ ᱱᱤᱭᱟᱹ ᱫᱚ ᱟᱭᱢᱟ ᱡᱩᱜᱽ ᱠᱷᱚᱱ, 17 ᱞᱟᱹᱭᱫᱟᱹᱧ, 60-70 ᱦᱟᱡᱟᱨ ᱢᱟᱲᱟᱝ ᱠᱷᱚᱱ ᱜᱮ ᱟᱵᱚ ᱫᱚ ᱪᱤᱨᱟᱪᱚᱨᱤᱛ ᱚᱞᱨᱮᱰᱤ ᱵᱚᱱ ᱦᱮᱡ ᱪᱟᱞᱟᱜ ᱠᱟᱱᱟ ᱵᱚᱱ᱾ ᱦᱟᱱᱛᱮ ᱟᱭᱢᱟ, ᱢᱟᱱᱮ, ᱵᱤᱫᱮᱥᱤ ᱠᱚ ᱦᱮᱡ ᱠᱟᱱᱟ ᱠᱚ, ᱱᱚᱝᱠᱟ ᱠᱚ ᱪᱟᱞᱟᱣ ᱠᱟᱱᱟ, ᱦᱮᱡ ᱠᱟᱱᱟ ᱠᱚ, ᱛᱟᱦᱮᱸ ᱠᱟᱱᱟ ᱠᱚ, ᱚᱫᱚᱞ ᱵᱚᱫᱚᱞ ᱠᱟᱱᱟ ᱠᱤᱪᱷᱩ ᱟᱵᱚ ᱛᱟᱞᱟ ᱨᱮᱜᱮ᱾ ᱠᱤᱱᱛᱩ ᱪᱤᱨᱟᱪᱚᱨᱤᱛ ᱟᱵᱚᱱᱟᱜ ᱨᱤᱛᱤ ᱨᱮᱣᱟᱡᱽ, ᱡᱟᱦᱟᱸ ᱫᱚ ᱱᱚᱜᱼᱚᱭ ᱜᱚᱱᱚᱝ, ᱡᱟᱦᱟᱸ ᱫᱚᱵᱚᱱ ᱢᱮᱛᱟᱜ ᱠᱟᱱᱟ ᱵᱚᱱ, ᱡᱟᱦᱟᱸᱭ ᱵᱟᱹᱪᱩᱨ ᱠᱚ ᱮᱢᱟᱭ ᱠᱟᱱ ᱛᱟᱵᱚᱱᱟ, ᱵᱟᱨᱮ ᱤᱛᱟᱹᱫ ᱵᱚᱱ ᱢᱮᱛᱟ ᱠᱚ ᱠᱟᱱᱟ, ᱱᱤᱭᱟᱹ ᱠᱚᱫᱚ ᱠᱤᱱᱛᱩ ᱪᱤᱨᱟᱪᱚᱨᱤᱛ ᱠᱟᱱ ᱛᱟᱵᱚᱱᱟ, ᱱᱟᱣᱟ ᱫᱚ ᱵᱟᱝ ᱠᱟᱱᱟ᱾ ᱠᱤᱱᱛᱩ ᱛᱮᱦᱮᱧ ᱡᱟᱦᱟᱸ ᱠᱟᱛᱷᱟ ᱠᱟᱥᱴᱚᱢᱟᱨᱤ ᱞᱚ ᱦᱮᱡ ᱮᱱᱟ ᱠᱷᱟᱡ, ᱜᱩᱨᱩᱣᱟᱜ ᱢᱚᱪᱟ ᱛᱟᱞᱟᱛᱮ ᱠᱟᱛᱷᱟ ᱠᱤᱱᱛᱩ ᱡᱚᱛᱷᱟᱛ ᱜᱮᱭᱟ᱾ ᱛᱚᱠᱷᱚᱱ ᱫᱚᱵᱚᱱ ᱢᱮᱛᱟᱜ ᱠᱟᱱ ᱛᱟᱦᱮᱸᱫ ᱛᱷᱩᱛᱤ ᱨᱮ, ᱜᱩᱨᱩ ᱵᱟᱵᱟ ᱡᱟᱦᱟᱸ ᱞᱟᱹᱭ ᱛᱟᱦᱮᱸᱫ ᱥᱮ ᱵᱤᱱᱛᱤ ᱨᱮ, ᱱᱤᱛᱚᱝ ᱛᱟᱦᱚᱞᱮ ᱛᱷᱩᱛᱤ ᱥᱮ ᱯᱩᱛᱷᱤ ᱨᱮ ᱡᱚᱠᱷᱚᱱᱮ ᱮᱢ ᱠᱟᱫ ᱛᱟᱵᱚᱱᱟᱭ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱱᱤᱛᱚᱝ ᱚᱱᱟ ᱯᱩᱛᱷᱤ ᱜᱮ ᱥᱟᱢᱟᱝ ᱫᱚᱨᱠᱟᱨ ᱛᱟᱵᱚᱱ, ᱥᱮ ᱦᱚᱸᱜᱼᱚᱭ ᱧᱮᱞ ᱛᱟᱞᱮ ᱯᱮ, ᱟᱞᱮᱭᱟᱜ ᱦᱚᱸ ᱢᱮᱱᱟᱜ ᱛᱟᱞᱮᱭᱟ ᱯᱩᱛᱷᱤ ᱟᱠᱟᱨ ᱨᱮ᱾ ᱱᱤᱛᱚᱝ ᱟᱹᱰᱤ ᱦᱚᱲ ᱢᱚᱪᱟ ᱛᱮᱵᱚᱱ ᱞᱟᱹᱭ ᱞᱮᱠᱷᱟᱱ ᱫᱚ ᱥᱚᱨᱠᱟᱨ ᱫᱚ ᱵᱟᱭ ᱵᱩᱡᱟ, ᱡᱮ ᱱᱚᱰᱮ ᱯᱩᱞᱤᱥ ᱡᱩᱫᱤᱢ ᱩᱫᱩᱜ ᱟᱭ ᱠᱷᱟᱱ, ᱥᱮ ᱟᱠᱚᱣᱟᱜ ᱰᱚᱠᱩᱢᱮᱱᱴ ᱦᱤᱥᱟᱹᱵ ᱛᱮ ᱱᱤᱛᱚᱝ ᱩᱫᱩᱜ ᱟᱭ ᱠᱷᱟᱱ ᱫᱚ ᱱᱤᱛᱚᱝ ᱢᱚᱪᱟ ᱠᱟᱛᱷᱟ ᱛᱮᱫᱚ ᱵᱟᱝ ᱜᱟᱱᱚᱜᱼᱟ᱾ ᱯᱩᱛᱷᱤ ᱫᱚᱨᱠᱟᱨ, ᱰᱚᱠᱩᱢᱮᱱᱴ ᱨᱮᱠᱚᱨᱰ ᱫᱚᱨᱠᱟᱨ᱾ ᱱᱤᱭᱟᱹ ᱯᱩᱛᱷᱤ ᱨᱮ, ᱱᱤᱭᱟᱹ ᱵᱤᱱᱛᱤ ᱨᱮ, ᱥᱮ ᱱᱤᱭᱟᱹ ᱥᱞᱳᱠ ᱥᱮ ᱱᱤᱭᱟᱹ ᱜᱨᱚᱱᱛᱷᱚ ᱨᱮ ᱪᱮᱫ ᱢᱮᱱᱮᱫ ᱛᱟᱞᱮᱭᱟ, ᱵᱟᱰᱟᱭ ᱡᱚᱝ ᱯᱮ ᱠᱷᱟᱡ᱾ ᱪᱤᱨᱟᱪᱚᱨᱤᱛ ᱠᱟᱱᱟ᱾ ᱱᱤᱭᱟᱹ ᱦᱚᱸ ᱡᱮᱢ ᱚᱞ ᱠᱟᱫ ᱛᱟᱵᱚᱱᱟ ᱯᱩᱛᱷᱤ, ᱱᱤᱛᱚᱝ ᱫᱮᱥ ᱛᱟᱞᱟᱨᱮ, ᱫᱤᱥᱚᱢ ᱛᱟᱞᱟᱨᱮ ᱱᱤᱛᱚᱝ ᱫᱚ ᱚᱱᱟᱜᱮ ᱡᱟᱹᱱᱤᱡ ᱥᱤᱰᱨᱟ ᱞᱮᱠᱟᱛᱮ ᱠᱟᱹᱢᱤ ᱠᱟᱱ ᱛᱟᱵᱚᱱᱟ, ᱥᱮ ᱠᱟᱹᱢᱤ ᱞᱟᱹᱜᱤᱫᱚᱜ ᱠᱟᱱᱟ, ᱠᱟᱹᱢᱤ ᱞᱮᱠᱟᱛᱮ ᱵᱮᱵᱚᱦᱟᱨ ᱫᱚᱨᱠᱟᱨ ᱠᱟᱱ ᱛᱟᱵᱚᱱᱟ᱾ ᱪᱮᱫ ᱮᱢ ᱢᱮᱱᱟ ᱠᱷᱟᱡ? ᱦᱮᱸ, ᱱᱚᱣᱟ ᱫᱚ ᱠᱟᱹᱢᱤ ᱨᱮ ᱵᱮᱵᱚᱦᱟᱨᱚᱜ ᱠᱟᱱᱟ᱾ ᱤᱧ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ, ᱱᱚᱣᱟ ᱵᱟᱝᱞᱟ ᱵᱷᱟᱥᱟᱛᱮ, ᱵᱟᱝᱞᱟ ᱯᱟᱹᱨᱥᱤ ᱛᱮ ᱟᱨ ᱤᱝᱨᱮᱡᱤ ᱯᱟᱹᱨᱥᱤ ᱛᱮᱦᱚᱧ ᱚᱞ ᱠᱟᱫᱟ᱾ ᱱᱚᱣᱟ ᱫᱚ ᱡᱤᱥᱴ ᱠᱟᱱᱟ, ᱱᱚᱣᱟ ᱨᱮᱱᱟᱜ ᱡᱟᱦᱟᱸ ᱥᱟᱨᱢᱚᱨᱢᱚ ᱛᱮ ᱥᱟᱨ ᱠᱟᱛᱷᱟᱧ ᱚᱞ ᱩᱪᱟᱹᱲ ᱠᱟᱫᱟ᱾ ᱟᱫᱚ ᱱᱚᱣᱟ ᱨᱮᱱᱟᱜ ᱪᱮᱫ ᱯᱷᱤᱰᱵᱮᱠ ᱦᱮᱡ ᱟᱠᱟᱱ ᱛᱟᱵᱚᱱᱟ, ᱧᱮᱞ ᱯᱮ᱾ ᱱᱚᱣᱟ ᱵᱟᱝᱞᱟ ᱨᱮᱱᱟᱜ ᱡᱟᱦᱟᱸ ᱦᱤᱸᱥ ᱠᱟᱱᱟ, ᱱᱚᱣᱟ ᱫᱚ ᱥᱟᱶᱛᱟᱞ ᱡᱟᱹᱛᱤ ᱥᱟᱹᱨᱤ ᱫᱷᱚᱨᱚᱢ ᱫᱷᱚᱨᱢᱚ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ, ᱱᱚᱣᱟ ᱵᱳᱭ ᱫᱚ ᱮᱢᱟᱡᱚᱱ ᱛᱮ, ᱯᱷᱞᱤᱯᱠᱟᱨᱴ ᱛᱮ ᱮᱴᱟᱜ ᱫᱮᱥ ᱫᱤᱥᱚᱢ ᱨᱮ ᱪᱟᱞᱟᱜ ᱠᱟᱱᱟ᱾ ᱦᱚᱲ ᱠᱚ, ᱵᱟᱝᱜᱟᱞᱤ, ᱦᱤᱱᱫᱩ, ᱫᱤᱠᱩ ᱠᱚ ᱦᱟᱛᱟᱣ ᱮᱫᱟ, ᱯᱟᱲᱦᱟᱣ ᱮᱫᱟ ᱠᱚ᱾ ᱤᱧ ᱚᱞ ᱠᱟᱹᱫᱟᱹᱧ ᱥᱟᱱᱛᱟᱲ, ᱚᱱᱟ ᱤᱝᱨᱮᱡᱤ ᱚᱱᱩᱵᱟᱫ ᱠᱟᱹᱫᱟᱹᱧ, ᱤᱝᱨᱮᱡᱤ ᱛᱮᱧ ᱚᱞ ᱠᱟᱫᱟ, ᱥᱟᱹᱨᱤ ᱫᱷᱚᱨᱚᱢ Scripture of Santhal Race, the Jomsim Binti. ᱱᱚᱣᱟ ᱯᱩᱛᱷᱤ ᱤᱝᱨᱮᱡᱤ ᱛᱮᱧ ᱚᱞ ᱠᱟᱫᱟ᱾ ᱱᱚᱣᱟ ᱯᱷᱞᱤᱯᱠᱟᱨᱴ ᱨᱮ, ᱮᱢᱟᱡᱚᱱ ᱨᱮ ᱟᱨᱚ ᱪᱟᱞᱟᱜ ᱠᱟᱱᱟ, ᱢᱟᱨᱠᱮᱴᱤᱝ ᱫᱟᱠᱚ ᱱᱩᱠᱩ᱾ ᱱᱚᱣᱟ ᱨᱮ ᱮᱢᱟᱡᱚᱱ ᱨᱮ ᱱᱚᱣᱟ ᱥᱮ ᱯᱷᱞᱤᱯᱠᱟᱨᱴ ᱨᱮ ᱱᱚᱣᱟ ᱥᱟᱹᱨᱤ ᱫᱷᱚᱨᱚᱢ Scripture of Santhal Race, the Jomsim Binti ᱥᱮᱱ ᱯᱷᱚᱞᱮ ᱢᱤᱫᱴᱟᱝ ᱦᱩᱭ ᱠᱟᱱᱟ᱾ ᱱᱤᱛᱚᱜ ᱟᱵᱚ ᱱᱚᱣᱟ ᱥᱳᱥᱟᱞ ᱢᱤᱰᱤᱭᱟ ᱨᱮᱵᱚᱱ ᱧᱮᱞᱟ, AI technology ᱨᱮ ᱩᱱᱠᱩ ᱚᱱᱟ ᱠᱚᱰᱩᱨ ᱠᱟᱛᱮ ᱱᱚᱣᱟ ᱥᱟᱨᱢᱚᱨᱢᱚ ᱠᱟᱛᱷᱟ ᱠᱚ ᱞᱟᱹᱭ ᱫᱟᱠᱚ᱾ ᱢᱟᱱᱮ ᱟᱵᱚᱣᱟᱜ ᱱᱚᱣᱟ ᱥᱟᱹᱨᱤ ᱫᱷᱚᱨᱚᱢ ᱨᱮᱱᱟᱜ ᱠᱟᱛᱷᱟ ᱛᱮᱦᱮᱧ ᱫᱤᱠᱩ ᱥᱚᱢᱟᱡᱽ, ᱦᱤᱱᱫᱩ ᱥᱚᱢᱟᱡᱽ ᱨᱮ ᱥᱮ ᱵᱟᱝᱜᱟᱞᱤ ᱥᱚᱢᱟᱡᱽ ᱨᱮ, ᱵᱤᱥᱥᱚ ᱫᱚᱨᱵᱟᱨ ᱨᱮ ᱮᱴᱟᱜ ᱞᱮᱝᱜᱩᱭᱮᱡᱽ ᱨᱮᱱ ᱦᱚᱲ ᱴᱷᱮᱱ ᱱᱚᱣᱟ ᱠᱟᱛᱷᱟ ᱪᱟᱞᱟᱣ ᱮᱱᱟ᱾ ᱟᱵᱚ ᱱᱚᱜᱼᱚᱭ ᱡᱮ ᱟᱵᱚ ᱢᱤᱫᱴᱟᱝ ᱵᱚᱱ ᱢᱮᱱ ᱫᱟᱵᱚᱱ ᱥᱟᱱᱛᱟᱞ ᱠᱟᱥᱴᱚᱢᱟᱨᱤ ᱞᱚ, ᱟᱹᱰᱤ ᱦᱚᱲ ᱱᱚᱣᱟ ᱠᱟᱛᱷᱟ ᱵᱚᱱ ᱞᱟᱹᱭ ᱞᱟᱹᱜᱤᱫ, ᱯᱨᱚᱛᱤᱥᱴᱷᱟ ᱞᱟᱹᱜᱤᱫᱚᱜ ᱠᱟᱱᱟ, ᱢᱤᱴᱤᱝ ᱫᱟᱵᱚᱱ, ᱜᱟᱞᱢᱟᱨᱟᱣ ᱫᱟᱵᱚᱱ, ᱢᱮᱱᱠᱷᱟᱱ ᱦᱩᱭᱩᱜ ᱠᱟᱱᱟ ᱥᱟᱱᱛᱟᱞ ᱠᱟᱥᱴᱚᱢᱟᱨᱤ ᱞᱚ, ᱚᱠᱟ ᱫᱷᱚᱨᱚᱢ ᱨᱮᱱᱟᱜ ᱥᱟᱱᱛᱟᱞ ᱠᱟᱥᱴᱚᱢᱟᱨᱤ ᱞᱚ? ᱟᱵᱚ ᱫᱚ ᱮᱠᱮᱱ ᱥᱟᱱᱛᱟᱞ, ᱟᱫᱚ ᱢᱟᱱᱮ ᱡᱮ ᱥᱟᱹᱨᱤ ᱫᱷᱚᱨᱚᱢ ᱨᱮᱜᱮ ᱢᱮᱱᱟᱜ ᱵᱚᱱᱟ, ᱚᱱᱠᱟ ᱛᱚ ᱵᱟᱹᱱᱩᱜ ᱵᱚᱱᱟ᱾ ᱡᱟᱦᱟᱸᱭ ᱤᱥᱟᱹᱭ ᱠᱟᱱᱟ, ᱩᱱᱠᱩ ᱦᱚᱸ ᱥᱟᱱᱛᱟᱞ ᱠᱟᱱᱟ ᱠᱚ᱾ ᱡᱟᱦᱟᱸᱭ ᱠᱚ ᱢᱩᱸᱰᱟᱹ ᱫᱷᱚᱨᱚᱢ ᱠᱚ ᱯᱟᱞᱟᱣ ᱮᱫᱟ, ᱩᱱᱠᱩ ᱦᱚᱸ ᱥᱟᱱᱛᱟᱞ ᱠᱟᱱᱟ ᱠᱚ᱾ ᱡᱟᱦᱟᱸᱭ ᱠᱚ ᱦᱤᱱᱫᱩ ᱫᱷᱚᱨᱚᱢ ᱠᱚ ᱯᱟᱞᱟᱣ ᱮᱫᱟ, ᱩᱱᱠᱩ ᱦᱚᱸ ᱥᱟᱱᱛᱟᱞ ᱠᱟᱱᱟ ᱠᱚ᱾ ᱛᱟᱦᱚᱞᱮ ᱱᱤᱛᱚᱜ ᱫᱚ ᱟᱵᱚ ᱱᱚᱣᱟ ᱠᱟᱛᱷᱟ ᱚᱞ ᱦᱩᱭᱩᱜ ᱛᱟᱵᱚᱱᱟ ᱡᱮ ᱥᱟᱹᱨᱤ ᱫᱷᱚᱨᱚᱢ ᱥᱟᱱᱛᱟᱞ ᱠᱟᱥᱴᱚᱢᱟᱨᱤ ᱞᱚ᱾ ᱥᱟᱱᱛᱟᱲᱟᱜ ᱫᱚ ᱥᱟᱹᱨᱤ ᱫᱷᱚᱨᱚᱢ ᱜᱮ ᱫᱷᱚᱨᱚᱢ ᱠᱟᱱᱟ᱾ ᱦᱟᱱᱛᱮ ᱱᱟᱛᱮ ᱚᱪᱚᱜ ᱞᱮᱱᱠᱷᱟᱱ ᱪᱮᱫ ᱦᱩᱭᱩᱜᱼᱟ? ᱥᱮᱱ ᱠᱟᱱᱟ ᱵᱚᱱ ᱦᱟᱱᱛᱮ ᱱᱟᱛᱮ᱾ ᱚᱠᱚᱭ ᱠᱚ ᱵᱤᱫᱤᱱ ᱠᱮᱫ ᱵᱚᱱᱟ, ᱚᱠᱚᱭ ᱠᱚ ᱦᱟᱺᱰᱤ ᱫᱷᱚᱨᱚᱢ ᱠᱮᱫ ᱵᱚᱱᱟ, ᱚᱠᱚᱭ ᱠᱚ ᱢᱟᱨᱟᱝ ᱵᱩᱨᱩ ᱫᱷᱚᱨᱚᱢ ᱠᱮᱫ ᱵᱚᱱᱟ, ᱚᱠᱚᱭ ᱠᱚ ᱢᱟᱹᱭᱞᱟᱹ ᱫᱷᱚᱨᱚᱢ ᱠᱮᱫ ᱵᱚᱱᱟ, ᱱᱚᱣᱟ ᱫᱚ ᱚᱠᱚᱭ ᱫᱷᱚᱨᱚᱢ ᱧᱩᱛᱩᱢᱟᱫ ᱵᱚᱱᱟ? ᱱᱚᱣᱟ ᱫᱚ ᱡᱟᱦᱟᱸᱭ ᱠᱚ ᱮᱴᱟᱜ ᱮᱴᱟᱜ ᱡᱟᱹᱛᱤ ᱦᱚᱲ ᱠᱚ ᱜᱚᱦᱚᱲᱮᱫ ᱵᱚᱱᱟ, ᱵᱟᱵᱚᱱ ᱥᱮᱱ ᱞᱮᱱᱠᱷᱟᱱ ᱫᱚ ᱚᱱᱠᱟ ᱠᱚ ᱮᱜᱮᱨᱟᱫ ᱵᱚᱱᱟ᱾ ᱱᱩᱭ ᱫᱚ ᱢᱟᱹᱭᱞᱟᱹ ᱜᱮᱭᱟᱭ, ᱢᱟᱹᱭᱞᱟᱹ ᱫᱷᱚᱨᱚᱢ᱾ ᱱᱩᱭ ᱫᱚ ᱦᱟᱺᱰᱤᱭ ᱵᱚᱸᱜᱟᱭᱟ, ᱦᱟᱺᱰᱤ ᱫᱷᱚᱨᱚᱢ᱾ ᱱᱩᱭ ᱫᱚ ᱫᱷᱚᱨᱚᱢ ᱵᱟᱹᱱᱩᱜ ᱛᱟᱭᱟ, ᱱᱩᱭ ᱫᱚ ᱵᱤᱫᱤᱱ ᱫᱷᱚᱨᱚᱢ᱾ ᱱᱩᱭ ᱫᱚ ᱵᱚᱞᱮ ᱢᱟᱨᱟᱝ ᱵᱩᱨᱩ ᱥᱮᱵᱟ ᱦᱚᱲ ᱠᱟᱱᱟᱭ, ᱱᱩᱭ ᱫᱚ ᱢᱟᱨᱟᱝ ᱵᱩᱨᱩ ᱫᱷᱚᱨᱚᱢ᱾ ᱚᱱᱠᱟ ᱠᱚ ᱧᱩᱛᱩᱢ ᱟᱵᱚᱱ ᱠᱟᱱᱟ᱾ ᱟᱵᱚ ᱠᱤ ᱚᱱᱠᱟᱱ ᱧᱩᱛᱩᱢᱟᱱ ᱦᱚᱲ ᱠᱟᱱᱟ ᱵᱚᱱ? ᱱᱤᱛᱚᱜ ᱱᱚᱜᱼᱚ ᱱᱟ ᱠᱟᱛᱷᱟ ᱛᱤᱱᱟᱹᱜ ᱜᱟᱞᱚᱪᱚᱜ ᱠᱟᱱᱟ, ᱢᱤᱫᱴᱟᱝ ᱜᱟᱹᱭ ᱢᱤᱦᱩ ᱟᱴᱚᱠ ᱠᱟᱛᱮ ᱛᱤᱱᱟᱹᱜ ᱠᱟᱛᱷᱟ ᱩᱰᱩᱠ ᱦᱤᱡᱩᱜ ᱠᱟᱱᱟ᱾ ᱱᱤᱛᱚᱜ ᱡᱟᱦᱟᱸ ᱰᱤᱡᱤᱴᱟᱞ ᱥᱮᱱᱥᱟᱥ ᱦᱤᱡᱩᱜ ᱠᱟᱱᱟ, ᱟᱵᱚᱣᱟᱜ ᱡᱟᱦᱟᱸ ᱫᱷᱚᱨᱚᱢ ᱨᱮᱱᱟᱜ ᱡᱟᱦᱟᱸ ᱠᱚᱞᱚᱢ ᱨᱮ ᱟᱵᱚ ᱥᱟᱹᱨᱤ ᱫᱷᱚᱨᱚᱢ ᱵᱚᱱ ᱚᱞᱟ, ᱠᱟᱨᱚᱱ ᱥᱟᱹᱨᱤ ᱫᱷᱚᱨᱚᱢ ᱨᱮᱱᱟᱜ ᱜᱮ ᱫᱷᱚᱨᱚᱢ ᱜᱨᱚᱱᱛᱷᱚ ᱫᱚ ᱡᱚᱢᱥᱤᱢ ᱵᱤᱱᱛᱤ ᱢᱮᱱᱟᱜᱼᱟ᱾ ᱥᱟᱱᱛᱟᱲᱤ ᱛᱮ ᱮᱴᱟᱜ ᱚᱠᱟ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱵᱟᱹᱱᱩᱜ ᱟᱱ᱾ ᱛᱟᱦᱚᱞᱮ ᱚᱱᱟ ᱞᱮᱠᱟᱛᱮ ᱟᱵᱚ ᱱᱚᱣᱟ ᱱᱤᱛᱚᱜ ᱫᱚ ᱥᱟᱱᱟᱢ ᱦᱚᱲ ᱜᱮ ᱟᱹᱰᱤ ᱩᱛᱟᱹᱨ ᱠᱟᱛᱷᱟ ᱵᱚᱱ ᱞᱟᱹᱭ ᱛᱚᱨᱟᱣᱟᱜ ᱠᱟᱱᱟ᱾ ᱢᱤᱫᱴᱟᱝ ᱜᱟᱹᱭᱟᱜ ᱱᱚᱣᱟ ᱠᱟᱛᱷᱟ ᱤᱫᱤ ᱠᱟᱛᱮ ᱡᱮ ᱱᱚᱣᱟ ᱡᱟᱦᱟᱸ ᱱᱤᱛᱚᱜ ᱜᱟᱞᱚᱪ ᱦᱤᱡᱩᱜ ᱠᱟᱱᱟ ᱥᱚᱢᱟᱡᱽ ᱛᱟᱞᱟ, ᱫᱮᱥ ᱛᱟᱞᱟ ᱨᱮ, ᱟᱵᱚ ᱞᱟᱹᱭ ᱨᱮᱱᱟᱜ ᱫᱚᱨᱠᱟᱨ ᱢᱮᱱᱟᱜᱼᱟ ᱡᱮ ᱟᱵᱚ ᱥᱟᱹᱨᱤ ᱫᱷᱚᱨᱚᱢ ᱵᱮᱲᱦᱟᱭ ᱛᱮ ᱡᱤᱭᱚᱱ ᱛᱟᱵᱚᱱ, ᱟᱵᱚ ᱚᱠᱚᱭ ᱦᱚᱸ ᱵᱟᱠᱚ ᱡᱚᱴᱮᱫ ᱫᱟᱲᱮᱭᱟᱵᱚᱱᱟ᱾ ᱟᱵᱚᱣᱟᱜ ᱥᱟᱱᱟᱢ ᱠᱟᱛᱷᱟ, ᱥᱮᱨᱣᱟ ᱨᱮᱱᱟᱜ ᱠᱟᱛᱷᱟ, ᱱᱩᱠᱩ ᱫᱤᱠᱩ, ᱦᱤᱱᱫᱩ, ᱛᱩᱲᱩᱠ ᱡᱟᱦᱟᱸ ᱴᱷᱮᱱ ᱜᱮ ᱥᱮᱱ ᱟᱠᱟᱱᱟ, ᱱᱩᱠᱩᱣᱟᱜ ᱥᱚᱢᱟᱡᱽ ᱨᱮᱱᱟᱜ ᱫᱷᱚᱨᱚᱢ ᱨᱮᱱᱟᱜ ᱠᱟᱛᱷᱟ ᱟᱵᱚ ᱴᱷᱮᱱ ᱵᱟᱝ ᱦᱮᱡ ᱟᱠᱟᱱᱟ᱾ ᱡᱟᱦᱟᱸ ᱠᱟᱛᱷᱟ ᱱᱤᱛᱚᱜ ᱱᱩᱭ ᱟᱵᱚ ᱥᱚᱨᱮᱱ ᱥᱤᱯᱟᱹᱦᱤ ᱞᱟᱹᱭ ᱛᱟᱦᱮᱱ ᱫᱚ ᱡᱮ ᱛᱮᱦᱮᱧ ᱠᱷᱚᱱᱟᱜ so far record anthropologically 60,000 years ago, ᱢᱟᱱᱮ ᱟᱵᱚ 60,000 ᱵᱚᱪᱷᱚᱨ ᱞᱟᱦᱟ ᱠᱷᱚᱱᱟᱜ ᱱᱚᱣᱟ ᱨᱮᱱᱟᱜ ᱫᱷᱟᱨᱟᱵᱟᱦᱤᱠ ᱟᱹᱛᱤᱧ ᱦᱮᱡ ᱟᱠᱟᱱᱟ᱾ ᱦᱤᱱᱫᱩ ᱫᱷᱚᱨᱚᱢ ᱨᱮᱱᱟᱜ ᱜᱳ ᱥᱮᱵᱟ ᱫᱚ ᱦᱚᱞᱟ ᱢᱟᱦᱱᱫᱮᱨ ᱦᱮᱡ ᱟᱠᱟᱱᱟ᱾ ᱥᱮ ᱟᱵᱚ ᱡᱟᱦᱟᱸᱭ ᱠᱚ ᱤᱥᱟᱹᱭ ᱠᱚ ᱨᱮᱱᱟᱜ, ᱚᱱᱟ ᱫᱚ ᱦᱚᱞᱟ ᱢᱟᱦᱱᱫᱮᱨ ᱦᱮᱡ ᱟᱠᱟᱱᱟ᱾ ᱥᱮ ᱟᱵᱚ ᱱᱚᱜᱼᱚᱭ ᱱᱚᱣᱟ ᱛᱩᱲᱩᱠ ᱨᱮᱱᱟᱜ ᱫᱚ ᱚᱱᱮ ᱫᱚ ᱢᱚᱦᱚᱢᱢᱚᱫᱽ ᱫᱚ ᱦᱚᱞᱟ ᱢᱟᱦᱱᱫᱮᱨ ᱦᱮᱡ ᱟᱠᱟᱱᱟ, ᱦᱤᱡᱽᱨᱤ ᱦᱮᱡ ᱟᱠᱟᱱᱟ᱾ ᱟᱵᱚ ᱦᱚᱨᱤ ᱵᱚᱞ ᱠᱟᱛᱷᱟ, ᱱᱚᱣᱟ ᱠᱟᱛᱷᱟ ᱦᱤᱱᱫᱩ ᱫᱤᱠᱩ ᱴᱷᱮᱱ ᱦᱮᱡ ᱟᱠᱟᱱᱟ ᱦᱚᱞᱟ ᱢᱟᱦᱱᱫᱮᱨ, ᱪᱳᱭᱛᱚᱱᱱᱚ ᱫᱮᱵ ᱟᱢᱚᱞᱮ ᱪᱚᱞ ᱠᱮᱫᱟ᱾ ᱟᱵᱚ ᱥᱮᱫᱟᱭ ᱠᱷᱚᱱᱟᱜ ᱜᱮ ᱱᱚᱣᱟ ᱫᱚ ᱫᱷᱟᱨᱟᱵᱟᱦᱤᱠ ᱢᱮᱱᱟᱜ ᱛᱟᱵᱚᱱᱟ᱾ ᱟᱵᱚ ᱱᱚᱜᱼᱚ ᱱᱟ ᱠᱟᱛᱮ ᱛᱮᱦᱮᱧ ᱥᱚᱢᱟᱡᱽ ᱛᱟᱞᱟᱨᱮ, ᱫᱮᱥ ᱛᱟᱞᱟ, ᱫᱤᱥᱚᱢ ᱛᱟᱞᱟᱨᱮ ᱢᱟᱹᱡᱷᱤ ᱵᱟᱵᱟ ᱠᱚᱴᱷᱮᱱ ᱱᱮᱦᱚᱨᱤᱧ ᱫᱚᱦᱚᱭᱟ, ᱱᱚᱣᱟ ᱠᱟᱛᱷᱟ ᱟᱵᱚ ᱪᱟᱨᱪᱟᱣ ᱠᱟᱛᱮ ᱥᱚᱢᱟᱡᱽ ᱨᱮ ᱟᱵᱚᱨᱮᱱ ᱯᱚᱝᱲᱟ ᱠᱚ ᱪᱤᱭᱟᱹᱣ ᱫᱚᱦᱚ ᱠᱚ ᱦᱩᱭᱩᱜᱼᱟ ᱟᱨ ᱫᱤᱠᱩ ᱵᱟᱲᱟᱭ ᱦᱚᱪᱚ ᱠᱚ ᱦᱩᱭᱩᱜᱼᱟ, ᱟᱞᱮ ᱫᱚ ᱜᱳ ᱦᱚᱛᱛᱟᱠᱟᱨᱤ ᱦᱚᱲ ᱫᱚᱞᱮ ᱵᱟᱝ ᱠᱟᱱᱟ, ᱜᱳ ᱥᱮᱵᱟᱭᱤᱛ ᱠᱟᱱᱟᱞᱮ᱾ ᱪᱮᱫᱟᱜ ᱵᱟᱝᱢᱟ ᱵᱤᱥᱥᱚ ᱥᱚᱥᱱᱚᱜ ᱨᱮᱫᱚ ᱥᱚᱵᱷᱚᱛᱟ ᱨᱮᱱᱟᱜ ᱠᱨᱚᱢᱚ ᱵᱤᱠᱟᱥ ᱨᱮ ᱰᱟᱹᱝᱨᱤᱭᱟᱜ ᱛᱟᱨᱮᱱ ᱛᱮᱜᱮ ᱥᱚᱵᱷᱚᱛᱟ ᱫᱚ ᱦᱮᱡ ᱟᱠᱟᱱᱟ᱾ ᱟᱵᱚ ᱞᱤᱴᱟᱹ ᱜᱟᱹᱭ ᱰᱟᱹᱝᱨᱤ ᱟᱵᱚ ᱠᱟᱰᱟ ᱮᱢ ᱠᱟᱫ ᱵᱚᱱᱟᱭ ᱯᱤᱛᱚᱞ ᱵᱟᱸᱫᱟ ᱠᱷᱚᱱᱟᱜ᱾ ᱟᱵᱚ ᱱᱩᱛᱮ ᱥᱤ ᱠᱟᱛᱮᱫ, ᱦᱟᱥᱟ ᱪᱟᱥ ᱠᱟᱛᱮᱫ ᱦᱚᱲ ᱠᱚ ᱡᱚᱢ ᱟᱠᱟᱫᱟ᱾ ᱱᱩᱠᱩᱣᱟᱜ ᱱᱟᱦᱮᱞ ᱚᱨᱛᱮ ᱟᱵᱚᱣᱟᱜ ᱯᱷᱚᱥᱚᱞ ᱦᱮᱡ ᱟᱠᱟᱱᱟ᱾ ᱜᱟᱹᱭ ᱰᱟᱹᱝᱨᱤᱭᱟᱜ, ᱟᱵᱚᱣᱟᱜ ᱠᱟᱰᱟᱣᱟᱜ ᱜᱟᱹᱲᱤ ᱛᱮ, ᱚᱨ ᱛᱮ, ᱥᱟᱜᱟᱲ ᱛᱮ ᱫᱤᱥᱚᱢ ᱨᱮ ᱱᱚᱣᱟ ᱨᱮᱱᱟᱜ ᱡᱟᱱ ᱵᱮᱵᱚᱥᱛᱷᱟ ᱪᱚᱞ ᱟᱠᱟᱱᱟ᱾ ᱯᱟᱹᱦᱤᱞ ᱢᱟ ᱱᱚᱣᱟ ᱡᱟᱱ ᱵᱟᱝ ᱛᱟᱦᱮᱸ ᱠᱟᱱᱟ᱾ ᱱᱚᱣᱟ ᱨᱮᱱ ᱟᱵᱚ ᱮᱛᱚᱦᱚᱵ ᱨᱮᱱ ᱦᱚᱲ ᱠᱟᱱᱟ ᱵᱚᱱ᱾ ᱮᱠᱫᱚᱢ᱾ ᱱᱚᱣᱟ ᱠᱟᱛᱷᱟ ᱟᱵᱚ ᱥᱚᱢᱟᱡᱽ ᱨᱮ ᱱᱤᱛᱚᱜ ᱞᱟᱹᱭ ᱨᱮᱱᱟᱜ ᱞᱟᱹᱠᱛᱤ ᱢᱮᱱᱟᱜᱼᱟ᱾ ᱩᱱᱟᱹᱜ ᱢᱟᱨᱮ ᱦᱚᱲ ᱠᱟᱱᱟ ᱵᱚᱱ᱾ ᱮᱠᱫᱚᱢ᱾ ᱡᱟᱦᱟᱸ ᱨᱮᱫᱚ ᱢᱟᱨᱮ ᱦᱚᱲ ᱠᱟᱱᱟ ᱵᱚᱱ, ᱚᱱᱟ ᱠᱷᱟᱹᱛᱤᱨ ᱛᱮ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ᱾ ᱱᱤᱭᱟᱹ ᱨᱤᱛᱤ ᱨᱮᱣᱟᱡᱽ ᱠᱷᱚᱱ ᱵᱚᱱ ᱥᱟᱦᱟ ᱞᱮᱱᱠᱷᱟᱱ, ᱱᱤᱭᱟᱹ ᱛᱷᱩᱛᱤ ᱠᱚ ᱡᱩᱫᱤ ᱢᱚᱪᱟ ᱨᱮᱜᱮ ᱛᱟᱦᱮᱸ ᱞᱮᱱᱠᱷᱟᱱ, ᱛᱟᱦᱚᱞᱮ ᱵᱟᱝ ᱜᱟᱱᱚᱜᱼᱟ᱾ ᱟᱫᱚ ᱯᱩᱛᱷᱤ ᱨᱮ ᱡᱚᱠᱷᱚᱱ ᱦᱮᱡ ᱠᱟᱱᱟ, ᱱᱤᱛᱚᱝ ᱫᱚ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱨᱮ, ᱢᱟᱱᱮ ᱵᱤᱥᱥᱚ ᱟᱹᱫᱤᱵᱟᱹᱥᱤ ᱡᱟᱦᱟᱸ ᱫᱚ ᱟᱹᱫᱤ ᱟᱹᱨᱤᱪᱟᱹᱞᱤ ᱠᱚ ᱟᱵᱚ ᱛᱟᱞᱟᱨᱮ ᱢᱮᱱᱟᱜᱼᱟ᱾ ᱱᱤᱛᱚᱝ ᱟᱴᱚᱠ ᱠᱟᱛᱮ, ᱢᱤᱦᱩ ᱟᱴᱚᱠ ᱠᱟᱛᱮ ᱚᱠᱟ ᱠᱷᱚᱱ ᱚᱠᱟ ᱨᱮᱵᱚᱱ ᱦᱤᱡᱩᱜ ᱠᱟᱱᱟ, ᱚᱠᱟ ᱠᱟᱛᱷᱟ ᱠᱚ ᱨᱟᱠᱟᱵ ᱦᱤᱡᱩᱜ ᱠᱟᱱᱟ, ᱟᱨ ᱚᱠᱟ ᱠᱟᱛᱷᱟ ᱠᱚ ᱯᱩᱛᱷᱤ ᱨᱮ ᱛᱚᱞ ᱠᱟᱛᱮ ᱨᱮᱠᱚᱨᱰ ᱫᱚᱨᱠᱟᱨᱚᱜ ᱠᱟᱱᱟ, ᱚᱱᱟ ᱦᱚᱸ ᱢᱤᱫᱴᱮᱱ ᱢᱤᱫ ᱞᱮᱠᱟ ᱫᱚ ᱠᱟᱹᱢᱤ ᱞᱟᱦᱟ ᱫᱚ ᱞᱟᱦᱟ ᱟᱠᱟᱫ ᱛᱟᱵᱚᱱᱟᱭ ᱢᱟᱹᱱ ᱢᱟᱱᱚᱛᱟᱱ ᱜᱩᱨᱩ ᱵᱟᱵᱟ ᱥᱚᱢᱟᱭ ᱠᱤᱥᱠᱩ᱾ ᱯᱩᱛᱷᱤ ᱜᱮ ᱱᱤᱛᱚᱝ ᱫᱚ ᱨᱮᱠᱚᱨᱰ ᱛᱟᱵᱚᱱ ᱵᱤᱥᱥᱚ ᱟᱹᱫᱤᱵᱟᱹᱥᱤ ᱫᱤᱵᱚᱥ᱾ ᱱᱤᱭᱟᱹ ᱠᱚ ᱡᱩᱫᱤ ᱵᱚᱱ ᱟᱫ ᱞᱮᱠᱷᱟᱱ ᱵᱚᱱ, ᱵᱟᱹᱜᱤ ᱞᱮᱠᱷᱟᱱ ᱵᱚᱱ, ᱵᱤᱥᱥᱚ ᱟᱹᱫᱤᱵᱟᱹᱥᱤ ᱫᱚ ᱛᱟᱦᱚᱞᱮ ᱮᱴᱟᱜ ᱵᱚᱸᱜᱟ ᱠᱚᱣᱟᱜ ᱠᱟᱛᱷᱟ ᱵᱚᱱ ᱨᱚᱲᱟ ᱠᱤ? ᱪᱮᱫ ᱮᱢ ᱢᱮᱱᱟ? ᱠᱷᱟᱴᱚ ᱛᱮ ᱠᱷᱟᱡ ᱢᱩᱪᱟᱹᱫ ᱥᱮᱫ ᱞᱟᱹᱭ ᱦᱮᱸ, ᱢᱩᱪᱟᱹᱫ ᱞᱟᱹᱭᱫᱟᱹᱧ᱾ ᱠᱟᱛᱷᱟ ᱦᱩᱭᱩᱜ ᱠᱟᱱᱟ, ᱱᱚᱜᱼᱚᱭ ᱨᱟᱥᱴᱨᱚ ᱥᱚᱝᱜᱷᱚ ᱠᱷᱚᱱᱟᱜ, ᱞᱤᱜᱽ ᱚᱯᱷ ᱱᱮᱥᱚᱱᱥ, ᱡᱟᱦᱟᱸᱭ ᱫᱚ ᱵᱤᱥᱥᱚ ᱪᱚᱨᱟᱪᱚᱨ ᱨᱮᱱ ᱡᱟᱦᱟᱸ ᱱᱚᱣᱟ ᱨᱮᱱ ᱤᱭᱟᱹ ᱠᱟᱱᱟᱭ, ᱚᱱᱟ ᱥᱚᱝᱥᱛᱷᱟ ᱠᱟᱱᱟᱭ, ᱱᱩᱭᱮ ᱢᱮᱱᱫᱟ ᱤᱱᱰᱤᱡᱤᱱᱟᱥ ᱯᱤᱯᱤᱞᱥ ᱰᱮ 9 ᱟᱜᱚᱥᱴ ᱱᱚᱣᱟ ᱯᱷᱚᱞᱳ ᱟᱯ ᱦᱩᱭᱩᱜᱼᱟ᱾ ᱱᱚᱣᱟ ᱯᱷᱚᱞᱳ ᱟᱯ ᱨᱮᱱᱟᱜ ᱢᱩᱞ ᱠᱟᱨᱚᱱ ᱦᱩᱭᱩᱜ ᱠᱟᱱᱟ ᱡᱮ ᱟᱵᱚ ᱟᱹᱫᱤᱵᱟᱹᱥᱤ ᱨᱮᱜᱮ ᱡᱟᱹᱛᱤᱭᱚ ᱥᱮ ᱢᱟᱱᱚᱵᱚᱛᱟ ᱨᱮᱱᱟᱜ ᱥᱚᱢᱯᱚᱫ ᱫᱚ ᱢᱮᱱᱟᱜᱼᱟ᱾ ᱚᱱᱟᱛᱮ ᱟᱹᱫᱤᱵᱟᱹᱥᱤ ᱫᱚ ᱟᱠᱚ ᱨᱮᱠᱚ ᱛᱟᱦᱮᱸ ᱦᱚᱪᱚᱱ᱾ ᱟᱵᱚ ᱥᱟᱱᱛᱟᱲ ᱦᱚᱲ ᱫᱚ ᱢᱮᱱᱟᱜ ᱵᱚᱱ ᱜᱮᱭᱟ, ᱮᱴᱟᱜ ᱠᱚᱫᱚ ᱦᱟᱱᱛᱮ ᱱᱟᱛᱮ ᱠᱚ ᱟᱠᱚ ᱫᱤᱠᱩ ᱨᱮ ᱵᱟᱹᱱᱩᱜ, ᱟᱠᱚᱣᱟᱜ ᱫᱷᱚᱨᱚᱢ ᱨᱮ ᱵᱟᱹᱱᱩᱜ ᱠᱚᱣᱟ᱾ ᱚᱱᱟᱛᱮ ᱱᱚᱣᱟ ᱟᱹᱫᱤᱵᱟᱹᱥᱤ ᱫᱤᱵᱚᱥ ᱨᱮ ᱥᱟᱱᱟᱢ ᱦᱚᱲ ᱟᱵᱚ ᱡᱟᱹᱛᱤ ᱥᱚᱛᱛᱟ ᱵᱟᱧᱪᱟᱣ ᱨᱮᱱᱟᱜ ᱥᱚᱨᱠᱟᱨ ᱡᱟᱦᱟᱸ ᱨᱮ ᱪᱮᱥᱴᱟᱭᱮᱫᱟᱭ, ᱟᱨ ᱟᱵᱚ ᱱᱚᱰᱮ ᱠᱷᱚᱱ ᱚᱪᱚᱜ ᱠᱟᱛᱮ ᱚᱠᱟᱨᱮ ᱦᱟᱱᱟ ᱱᱟᱣᱟ ᱨᱮᱵᱚᱱ ᱥᱮᱱ ᱪᱟᱵᱟᱜ ᱠᱟᱱᱟ, ᱚᱱᱛᱮ ᱟᱞᱚᱵᱚᱱ ᱥᱮᱱᱚᱜ ᱢᱟ᱾ ᱡᱟᱦᱮᱨ ᱵᱚᱸᱜᱟ ᱦᱚᱲ ᱠᱟᱱᱟ ᱵᱚᱱ, ᱟᱵᱟᱨ ᱡᱟᱦᱮᱨ ᱛᱷᱟᱱ, ᱢᱟᱹᱡᱷᱤ ᱛᱷᱟᱱ, ᱵᱚᱸᱜᱟ ᱵᱩᱨᱩ ᱨᱮᱵᱚᱱ ᱛᱟᱦᱮᱱ ᱢᱟ᱾ ᱱᱚᱜᱼᱚ ᱱᱚᱣᱟ ᱫᱮᱥ ᱫᱤᱥᱚᱢ ᱴᱷᱮᱱ ᱤᱧ ᱫᱚ ᱱᱚᱣᱟ ᱥᱟᱸᱫᱮᱥ ᱤᱧ ᱪᱟᱞ ᱮᱫᱟ, ᱱᱮᱦᱚᱨ ᱡᱚᱦᱟᱨ ᱤᱧ ᱪᱟᱞ ᱮᱫᱟ, ᱱᱚᱜᱼᱚ ᱱᱚᱣᱟ ᱠᱟᱛᱷᱟ᱾ ᱮᱠᱫᱚᱢ᱾ ᱟᱹᱫᱤᱵᱟᱹᱥᱤ ᱥᱟᱱᱛᱟᱞ ᱠᱟᱱᱟ ᱵᱚᱱ, ᱚᱱᱟ ᱟᱹᱨᱤ ᱛᱮ ᱯᱮᱨᱮᱡ ᱟᱠᱟᱱᱟ ᱵᱚᱱ᱾ ᱟᱯᱟᱱ ᱟᱹᱯᱤᱱ ᱴᱷᱟᱶ ᱨᱮ ᱟᱯᱟᱱ ᱟᱹᱯᱤᱱ ᱫᱚ ᱢᱟᱱᱟᱣ ᱫᱟᱵᱚᱱ, ᱚᱠᱚᱭ ᱠᱚᱫᱚ ᱵᱟᱵᱚ ᱢᱟᱱᱟᱣ ᱫᱟᱵᱚᱱ᱾ ᱮᱱᱛᱮ ᱨᱮᱦᱚᱸ ᱱᱤᱭᱟᱹ ᱠᱟᱛᱷᱟ ᱫᱚ ᱱᱤᱛᱚᱜ ᱜᱟᱞᱚᱪ ᱨᱮᱱᱟᱜ ᱠᱟᱱ ᱛᱟᱵᱚᱱᱟ᱾ ᱜᱟᱞᱚᱪ ᱛᱟᱞᱟ ᱛᱮᱜᱮ ᱥᱟᱱᱛᱟᱲ ᱥᱟᱶᱛᱟ ᱫᱚ ᱵᱟᱧᱪᱟᱣ ᱛᱟᱦᱮᱱᱟ᱾ ᱪᱮᱫᱟᱜ ᱥᱮ ᱟᱵᱚᱱᱟᱜ ᱟᱹᱨᱤᱪᱟᱹᱞᱤ ᱟᱵᱚ ᱜᱮᱵᱚᱱ ᱵᱟᱧᱪᱟᱣ ᱫᱟᱲᱮᱭᱟᱜᱼᱟ᱾ ᱫᱤᱠᱩ ᱢᱩᱪᱟᱹᱫ ᱫᱚ ᱵᱟᱭ ᱞᱟᱹᱭ ᱫᱟᱲᱮᱭᱟᱜᱼᱟ, ᱢᱩᱪᱟᱹᱫ ᱵᱟᱭ ᱪᱟᱵᱟ ᱫᱟᱲᱮᱭᱟᱜᱼᱟ᱾ ᱡᱩᱫᱤ ᱟᱢᱟᱜ ᱟᱛᱳ ᱨᱮᱱᱟᱜ ᱟᱢᱟᱜ ᱢᱟᱹᱡᱷᱤ ᱛᱷᱟᱱ ᱥᱮ ᱡᱟᱦᱮᱨ ᱛᱷᱟᱱ ᱡᱩᱫᱤ ᱵᱟᱢ ᱯᱨᱚᱛᱤᱥᱴᱷᱟ ᱫᱟᱲᱮᱭᱟᱜᱼᱟ ᱥᱮ ᱵᱟᱢ ᱥᱛᱷᱟᱯᱚᱱ ᱫᱟᱲᱮᱭᱟᱜᱼᱟ ᱥᱮ ᱵᱟᱢ ᱵᱚᱸᱜᱟ ᱵᱩᱨᱩ ᱫᱮᱵᱟ ᱥᱮᱵᱟ ᱫᱟᱲᱮᱭᱟᱜᱼᱟ, ᱚᱱᱟ ᱫᱚ ᱟᱢᱟᱜ ᱠᱷᱟᱢᱛᱤ ᱠᱟᱱᱟ ᱥᱚᱢᱟᱡᱽ ᱨᱮ᱾ ᱱᱤᱭᱟᱹ ᱫᱚ ᱟᱵᱚ ᱵᱚᱱ ᱢᱩᱪᱟᱹᱫ ᱫᱟ, ᱥᱚᱨᱠᱟᱨ ᱵᱚᱱ ᱫᱚᱥᱮ ᱠᱟᱱᱟ, ᱱᱤᱭᱟᱹ ᱫᱚ ᱡᱷᱚᱛᱚ ᱦᱚᱲ ᱵᱚᱱ ᱩᱫᱩᱜ ᱫᱟ, ᱠᱤᱱᱛᱩ ᱢᱤᱫᱴᱮᱱ ᱠᱟᱹᱴᱩᱵ ᱡᱩᱫᱤ ᱩᱫᱩᱜ ᱟᱵᱚᱱ, ᱢᱟᱱᱮ ᱫᱳᱥᱮ ᱞᱟᱹᱜᱤᱫ ᱵᱚᱱ ᱥᱚᱨᱠᱟᱨ ᱡᱩᱫᱤ ᱱᱚᱝᱠᱟ ᱛᱤ ᱠᱟᱹᱴᱩᱵ ᱩᱫᱩᱜ ᱠᱟᱛᱮ ᱵᱚᱱ ᱩᱫᱩᱜᱟ, ᱢᱟᱱᱮ ᱯᱩᱱᱭᱟ ᱠᱟᱹᱴᱩᱵ ᱠᱤᱱᱛᱩ ᱟᱵᱚ ᱥᱮᱫ ᱟᱹᱪᱩᱨ ᱠᱟᱱᱟ ᱠᱷᱟᱡ᱾ 100ᱴᱤ ᱟᱛᱳ ᱢᱚᱫᱽᱫᱷᱮ ᱡᱩᱫᱤ ᱥᱚᱢᱤᱠᱠᱷᱟᱧ ᱧᱮᱞᱟ, ᱟᱜᱟᱢᱤ ᱫᱚ ᱦᱚᱭᱛᱳ ᱥᱟᱱᱛᱟᱞᱤ ᱴᱩᱰᱮ ᱱᱤᱭᱟᱹ ᱥᱚᱢᱤᱠᱠᱷᱟ ᱨᱮ ᱟᱬᱜᱚᱱᱟᱭ ᱠᱷᱟᱡ, ᱚᱠᱛᱚ ᱱᱟᱹᱯᱤᱛ ᱵᱟᱝ ᱦᱩᱭ ᱠᱟᱱᱟ, ᱦᱩᱭᱩᱜᱼᱟ ᱠᱷᱟᱡ, ᱛᱤᱱᱟᱹᱜ ᱟᱛᱳ ᱨᱮ ᱛᱤᱱᱟᱹᱜ ᱢᱟᱹᱡᱷᱤ ᱛᱷᱟᱱ ᱢᱮᱱᱟᱜ ᱛᱟᱵᱚᱱᱟ? ᱥᱚᱨᱠᱟᱨ ᱵᱟᱭ ᱞᱟᱹᱭ ᱠᱮᱫᱟ ᱡᱮ ᱢᱟᱹᱡᱷᱤ ᱛᱷᱟᱱ ᱟᱞᱚᱢ ᱫᱚᱦᱚᱭ ᱛᱟᱢᱟ, ᱥᱚᱨᱠᱟᱨ ᱟᱞᱚᱭ ᱞᱟᱹᱭ ᱫᱟᱭ ᱡᱮ ᱡᱟᱦᱮᱨ ᱛᱷᱟᱱ ᱟᱞᱚᱢ ᱵᱮᱱᱟᱣᱟ ᱥᱮ ᱟᱞᱚᱢ ᱵᱚᱸᱜᱟ ᱵᱩᱨᱩᱜᱼᱟ, ᱠᱤᱱᱛᱩ ᱥᱟᱱᱛᱟᱲ ᱜᱮ ᱥᱟᱱᱛᱟᱲ ᱟᱛᱳ ᱨᱮ ᱵᱟᱹᱱᱩᱜ ᱛᱟᱵᱚᱱᱟ᱾ ᱛᱟᱦᱚᱞᱮ ᱟᱹᱫᱤᱵᱟᱹᱥᱤ ᱟᱫᱤᱛᱛᱚ, ᱢᱟᱱᱮ ᱟᱹᱫᱤ ᱟᱹᱨᱤᱪᱟᱹᱞᱤ ᱥᱮᱣᱲᱟ ᱟᱵᱚ ᱜᱮᱵᱚᱱ, ᱢᱟᱱᱮ ᱪᱮᱫ ᱵᱚᱱ ᱢᱩᱪᱟᱹᱫ ᱫᱟᱵᱚᱱ᱾ ᱱᱤᱭᱟᱹ ᱡᱚᱱᱱᱮ ᱫᱟᱭᱤ ᱫᱚ ᱟᱵᱚ ᱥᱚᱨᱠᱟᱨ ᱫᱚ ᱵᱟᱝ, ᱥᱚᱨᱠᱟᱨ ᱫᱚ ᱢᱟᱱᱟᱣ ᱯᱟᱞᱟᱣᱟᱭ, ᱩᱱᱤᱭᱟᱭ ᱜᱚᱲᱚᱣᱟᱭᱟᱭ ᱠᱷᱟᱡ᱾ ᱠᱤᱱᱛᱩ ᱜᱚᱲᱚ ᱟᱵᱚ ᱵᱮᱱᱟᱣᱮᱫ ᱛᱮ ᱵᱟᱵᱚ ᱜᱚᱲᱚ ᱫᱟᱲᱮᱭᱟᱜ ᱠᱟᱱᱟ᱾ ᱛᱤᱱ ᱡᱮᱢᱚᱱ ᱢᱤᱦᱩ ᱠᱟᱛᱷᱟ, ᱥᱚᱸᱜᱮ ᱥᱚᱸᱜᱮ 4-5 ᱜᱷᱚᱱᱴᱟ ᱯᱚᱨ ᱟᱲᱟᱜ ᱠᱟᱜ ᱠᱚᱣᱟ ᱠᱚ᱾ ᱟᱵᱚ ᱞᱟᱹᱭ ᱵᱩᱡᱷᱟᱹᱣ ᱠᱟᱫᱟ ᱱᱤᱭᱟᱹ ᱫᱚ ᱟᱹᱨᱤᱪᱟᱹᱞᱤ ᱠᱟᱱᱟ, ᱱᱤᱭᱟᱹ ᱫᱚ ᱠᱳᱱᱳ ᱢᱟᱱᱮ ᱯᱟᱪᱟᱨ ᱥᱮ ᱟᱠᱷᱨᱤᱧ ᱥᱮ ᱵᱮᱵᱽᱥᱟ ᱵᱟᱱᱤᱡᱽᱡᱚ ᱞᱟᱹᱜᱤᱫ ᱫᱚ ᱵᱟᱝ ᱪᱟᱜ ᱠᱟᱱᱟ᱾ ᱱᱤᱭᱟᱹ ᱫᱷᱚᱨᱢᱤᱭᱚ ᱢᱟᱱᱮ ᱢᱚᱱ ᱮᱢ ᱦᱩᱭ ᱠᱟᱱᱟ, ᱚᱱᱟ ᱢᱚᱱ ᱥᱮᱴᱮᱨ ᱦᱚᱴᱚ ᱪᱟᱞᱟᱜ ᱠᱟᱱᱟ ᱠᱚ ᱠᱷᱟᱡ᱾ ᱱᱤᱭᱟᱹ ᱵᱩᱴ ᱵᱟᱰᱟᱭ ᱦᱚᱪᱚ ᱠᱮᱫ ᱠᱚᱣᱟ ᱵᱚᱱ, ᱛᱟᱨᱯᱚᱨ ᱟᱲᱟᱜ ᱠᱮᱫ ᱵᱚᱱᱟ ᱠᱚ᱾ ᱱᱤᱛᱚᱜ ᱦᱚᱸ ᱱᱤᱭᱟᱹ ᱠᱟᱛᱷᱟ ᱜᱟᱞᱚᱪᱚᱜ ᱠᱟᱱᱟ᱾ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ ᱥᱟᱱᱛᱟᱲ ᱥᱟᱶᱛᱟ ᱵᱟᱧᱪᱟᱣ ᱨᱮᱱᱟᱜ ᱠᱟᱹᱢᱤ ᱠᱟᱱ ᱛᱟᱵᱚᱱᱟᱭ᱾ ᱚᱱᱟ ᱠᱷᱟᱹᱛᱤᱨ ᱢᱟᱹᱱ ᱥᱟᱦᱤᱛᱛᱤᱠ ᱦᱤᱥᱟᱹᱵ ᱛᱮ ᱚᱱᱚᱞᱤᱭᱟᱹ ᱥᱮ ᱥᱟᱦᱤᱛᱛᱤᱠ ᱱᱚᱝᱠᱟ ᱵᱮᱠᱠᱷᱟ, ᱱᱚᱝᱠᱟᱱ ᱦᱚᱲᱟᱜ ᱥᱮ ᱱᱚᱝᱠᱟᱱ ᱦᱚᱲ ᱴᱷᱮᱱ ᱜᱮ ᱱᱤᱭᱟᱹ ᱟᱞᱳᱪᱚᱱᱟ ᱞᱟᱹᱜᱤᱫ ᱥᱟᱱᱛᱟᱲ ᱴᱩᱰᱮ ᱥᱮᱴᱮᱨ ᱠᱟᱱᱟᱭ᱾ ᱟᱨ ᱱᱤᱭᱟᱹ ᱡᱚᱛᱷᱟᱛ ᱠᱟᱛᱷᱟ ᱞᱤᱧ ᱟᱨᱛᱤ ᱠᱮᱫᱟᱭ, ᱚᱠᱛᱚ ᱮᱢ ᱠᱟᱫᱟᱭ᱾ ᱚᱱᱟ ᱠᱷᱟᱹᱛᱤᱨ ᱜᱮ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱥᱟᱱᱛᱟᱞᱤ ᱴᱩᱰᱮ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱡᱚᱦᱟᱨ ᱤᱧ ᱪᱟᱞᱟᱭ ᱠᱟᱱᱟ᱾ ᱠᱷᱟᱡ ᱜᱩᱨᱩ ᱵᱟᱵᱟ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾